हाँ, ठीक गया। मैं पहले हिंदी में 5 मिनट बोलूँगा, उसके बाद हम संताली भाषा में अपनी बात को रखेंगे। आसाम की राजधानी गुवाहाटी के इस दिसपुर एरिया में जो सचल परमानेंट धरना स्थल है, आप सभी उपस्थित भाइयों बहनों और पुलिस प्रशासन के प्रतिनिधि, मीडिया के प्रतिनिधि और जो भी लोग यहाँ उपस्थित हैं, हम भारत के आदिवासियों की तरफ से आपको हमारा जोहार, हमारा प्रणाम। सबसे पहले मैं आसाम की पुलिस प्रशासन पर दो बात जरूर रखना चाहूंगा। मुझे बड़ा आश्चर्य हुआ और ऐसा लगा कि आसाम में और पूरे देश में हमारी एक पुलिस प्रशासन की व्यवस्था है। प्रत्येक राज्य में एक डायरेक्टर जनरल ऑफ पुलिस होते हैं और प्रत्येक कमिश्नरी में, कम बेसी क्यों हो रहा है? प्रत्येक कमिश्नरी में, साउंड बढ़ा के रखो, हमको गला खराब हो जाएगा ना। इसको ऑफ करेंगे, इसको ऑफ करेंगे। हाँ, ऑफ करिए, हटा दीजिए इसको। रुको, रुको, रुको। मैं कह रहा हूं कि हमारे देश में एक ही प्रकार की पुलिस और प्रशासन की व्यवस्था पूरे देश में है। तो आसाम में पूरे राज्य के लिए एक डायरेक्टर जनरल ऑफ पुलिस होगा। उसी प्रकार कोई कमिश्नरेट में एक कमिश्नर ऑफ पुलिस होगा। लेकिन आसाम में मुझे लगता है कि दो व्यवस्थाएं चल रही हैं, जिसमें कल शाम से, रात से सुबह तक कोकराझाड़ जिला, चिरांग जिला, सुनितपुर जिला, उदलगुड़ी जिला और तामुलपुर जिला, ये पांच जो जिले हैं, ये आसाम के डीजीपी के अंडर में नहीं है। यहाँ के एसपी जो हैं, सुपरिंटेंडेंट ऑफ पुलिस, ये अंडरग्राउंड ऑर्गेनाइजेशन के अंडर में है और ये देश के लिए खतरा है, सुरक्षा के लिए खतरा है, कानून के लिए खतरा है। मैं इस बात को कल आसाम के राज्यपाल, आसाम के मुख्यमंत्री के पास लिख के भी रखूंगा, मिल के भी बात रखूंगा और भारत देश के माननीय महामहिम राष्ट्रपति, भारत देश के प्रधानमंत्री और भारत देश के गृह मंत्री को भी लिखित सूचना दूंगा। इन पांच जिलों के जो एसपी हैं, वहां की जो पुलिस व्यवस्था है, वो आसाम पुलिस के अधीन नहीं है, वो कोई अंडरग्राउंड ऑर्गेनाइजेशन के अंडर में है। क्यों मैं ऐसा कहता हूं कि आज सुबह गुवाहाटी के जो पुलिस कमिश्नर हैं, हरमीत सिंह जी, हमारे साथ बात किए और उन्होंने जिस प्रकार हमारी चिंताओं को समझा, सहयोग प्रदान किया, उसके लिए हम बहुत कृतज्ञ हैं। I am very thankful to him and his team. लेकिन वो जो पांच जिलों के एसपी हैं, वो निश्चित यहाँ के डीजीपी के अंडर में नहीं है। क्यों मैं ऐसा कहता हूं? हमारे लोगों को गाड़ियों की व्यवस्था की थी, एडवांस दिया था कि हम आसाम जाएंगे, गुवाहाटी जाएंगे, सालखन मुर्मू की बातों को सुनेंगे। चूंकि सालखन मुर्मू भारत देश के आदिवासियों को न्याय और अधिकार दिलाना चाहता है, जो संविधान का मौलिक अधिकार है। और यह अधिकार किससे मिलेगा, कैसे मिलेगा? ये भारत के राष्ट्रपति से मिलेगा, भारत के प्रधानमंत्री से मिलेगा। लेकिन यदि इन पांच जिलों में भारत का संविधान नहीं चलेगा, भारत के राष्ट्रपति और प्रधानमंत्री की व्यवस्था नहीं चलेगी, आसाम के डायरेक्टर जनरल पुलिस की व्यवस्था नहीं चलेगी, तो ये देश के लिए खतरा है, आंतरिक सुरक्षा के लिए खतरा है और ये जो विधि व्यवस्था के लिए खतरा है। इन लोगों ने हमारे आदिवासी भाइयों को बहुत अपमानित किया, गाड़ी नहीं छोड़ा, लोगों को रेल में चढ़ने नहीं दिया। और अभी भी ये जो उदलगुड़ी थाना है, वहां 13 लोगों को अरेस्ट करके रखा है। और उदलगुड़ी थाना के इंचार्ज को पूछा गया, "आप क्यों ऐसा करते हैं?" बोला, "हम किसी की बात नहीं सुनते हैं। मुझे जो पता चला, हमारे बेटा तिलका मुर्मू ने बताया कि पुलिस कमिश्नर साहब यहाँ आए थे और तिलका मुर्मू के सामने उन्होंने उन तीन चार एसपीज को फोन किया, ये आदिवासी सेंगेल अभियान के लोग, सालखन मुर्मू के लोग शांति प्रिय लोग हैं, इनको रोक टोक करना ठीक नहीं है, इनको सभा में आने दिया जाए, गाड़ियों को भी छोड़ा जाए।" लेकिन वो जो उदलगुड़ी थाना का इंचार्ज क्या कहता है, "हम किसी की बात नहीं सुनते हैं।" क्या तुम उग्रवादियों की बात सुनते हो, नक्सलाइट की बात सुनते हो, पाकिस्तान की बात सुनते हो, विदेशियों की बात सुनते हो? एक पुलिस कमिश्नर की भी बात वो नहीं सुनता है, डीजीपी के भी अधीन नहीं है। ऐसा इसलिए हो सकता है, इन पांच जिलों के जो एसपी हैं, सुपरिंटेंडेंट ऑफ पुलिस, ये बेलगाम लोग हैं। इनको देश से, समाज से, आदिवासी से कोई लेना देना नहीं है। तो ये बात मैं इसलिए पहले रखा, ये हम भारत के आदिवासियों के साथ, हमेशा ऐसा ही हुआ है। और मैं ये कह सकता हूं, आज रात को ये गुवाहाटी रेलवे स्टेशन में कुछ पुलिस वालों ने हमारे लोगों का जितना बैनर पोस्टर था, सब छीन लिया था। वहीं पर यदि हमारे लोग उनके खिलाफ में खड़े हो जाते, वहां हंगामा हो सकता था। और ऐसा ही हंगामा 24 नवंबर 2007 को यहीं गुवाहाटी में हुआ, बेलतला में हुआ, और सैकड़ों लोग मारे गए, गोलियों से मारे गए, नदी में फेंके गए, और एक आदिवासी लड़की लक्ष्मी उरांव को नंगा करके इस शहर में घुमाया गया। और जो कुछ गुवाहाटी में हुआ था रात को और उन पांच जिलों में हुआ है, वो 24 नवंबर 2007 की याद दिलाता है। ये दुर्भाग्य है इस देश का। लेकिन आज हमारे पास द्रौपदी मुर्मू हैं, भारत के सर्वोच्च संवैधानिक पद में। हम उनके तक बात को पहुंचाएंगे। हमारे साथ माननीय प्रधानमंत्री नरेंद्र मोदी हैं, हम उनके तक बात को पहुंचाएंगे। और अभी मैडम सुमित्रा मुर्मू ने जो बात कही संताली भाषा में, मैं बताना चाहता हूं। हमें 3:30 बजे रात को फोन किया गया कि गुवाहाटी रेलवे स्टेशन में हमारे लोगों को उनका बैनर पोस्टर छीना जा रहा है, उनको अपमानित किया जा रहा है और उन पांच जिलों से लोगों को आने से रोका जा रहा है। और यदि हमारे लोग भी भड़क जाते, हाथापाई में उतर जाते, तो निश्चित है ये घटना दुर्घटना में तब्दील हो सकती थी और 24 नवंबर 2007 का इतिहास दोहराया जा सकता था। मैंने क्या किया, 4 बजे हमने एक मैसेज बनाया और उस मैसेज को हमने ट्विटर में भारत के राष्ट्रपति को, प्रधानमंत्री को, गृह मंत्री को, आसाम के राज्यपाल को, मुख्यमंत्री को और ये जो गुवाहाटी मेट्रोपॉलिटन डिस्ट्रिक्ट है उसके डीसी, मिस्टर झा जी को और डिप्टी कमिश्नर ऑफ पुलिस, जो हम लोगों को यहाँ सभा या धरना करने का अनुमति दिया है, उनको भेजा और मीडिया को भी भेजा, ये बताने के लिए कि कैसा ये गुवाहाटी है, कैसे ये पुलिस प्रशासन की व्यवस्था है, जो ऐसा नंगा नाच, लॉ ऑफ the land नहीं, जंगल लॉ, जंगल रूल यहाँ लागू कर रहे हैं। और मुझे पक्का मालूम है, दिल्ली से कोई बम्बू आया होगा और उस बम्बू के चलते इन लोग फिर इसके ऊपर में अपना सहयोग की भावना के साथ काम करना शुरू किया है। क्या हम लोग भारत के आदिवासी आदमी नहीं हैं, नागरिक नहीं हैं? क्या भारत का संविधान हमारे लिए नहीं है? आज हम ये सभा क्यों कर रहे हैं कि हम आदिवासियों को क्यों हमारा धर्म का मान्यता नहीं मिलता है? 75 सालों के बाद भी क्यों हमारे लोगों को आसाम में एसटी का दर्जा नहीं मिलता है? 75 सालों के बाद भी क्यों हमारी भाषाओं से पढ़ना, लिखना, सरकारी काम और एम्प्लॉयमेंट या नियोजन नहीं होता है 75 साल के बाद भी? बंगाल, उड़ीसा, आसाम, बंगाल बंगालियों के लिए, उड़ीसा उड़िया, आसाम आसामी। तो हमारा झारखंड प्रांत में हम आदिवासी क्यों मालिक नहीं बन पा रहे हैं? क्यों हमको भिखारी बनाया जाता है? चूंकि वहां भी संविधान कानून लागू नहीं किया जाता है। तो ये सारे चीजों के लिए हम लोग झारखंड, बंगाल, बिहार, उड़ीसा, आसाम में लगातार जनसभाओं को आयोजन किया और दिल्ली में भी किया। 30 जून 2022 को दिल्ली में हम लोगों ने जंतर मंतर में ऐसा ही बहुत बड़ा धरना प्रदर्शन किया। बहुत बारिश हुई और उसके बाद भारत के राष्ट्रपति, प्रधानमंत्री और गृह मंत्री को ज्ञापन दिया। उसके बाद 20 सितंबर को उड़ीसा की राजधानी भुवनेश्वर में ऐसा ही सभा किया। वहां भी पानी गिरा जोर का, लेकिन हम लोगों ने वहां भी अपनी बातों को, अपनी मांगों को रखा। साउंड थोड़ा कम करो। उसी प्रकार क्या हो रहा है? 30 सितंबर को रखो, रखो, इसको रखो ना, वो एडजस्ट करेगा, इसको रखो। Hello, hello, hello. जब एक बार ठीक हो जाएगा तो फिर रोक के रखना है। Hello, hello, hello. हाँ, अभी ठीक है। वहां तक नहीं जा रहा है। पीछे ठीक सुनाई दे रहा है? हाँ, सुनाई दे रहा है, रहने दो, रहने दो। Hello, hello, hello. ᱩᱱᱤ ᱫᱚ ᱱᱤᱛ ᱫᱚ ᱟᱨ ᱟᱞᱚᱯᱮ ᱪᱮᱠᱟᱭᱟ, अभी ठीक है, इसको इधर उधर नहीं करना। मैं ये कह रहा हूं, हम भारत देश के नागरिक हैं, भारत संविधान से चलता है, लेकिन हम आदिवासियों के लिए 75 साल देश की आजादी के बावजूद ना धर्म का मान्यता, ना भाषा की मान्यता, ना एसटी का मान्यता, ना झारखंड आदिवासियों के राज में हमारी मान्यता, ना आदिवासी स्वशासन व्यवस्था में सुधार, ये कुछ भी नहीं हुआ है। उसके बावजूद 30 जून 2022 को हमने दिल्ली के जंतर मंतर में एक बड़ी धरना प्रदर्शन सभा किया। 20 सितंबर को उड़ीसा की राजधानी भुवनेश्वर में किया। 30 सितंबर को बंगाल की राजधानी कलकत्ता में किया। वहां करीब 1 लाख लोग थे। और उसके बाद झारखंड की राजधानी रांची में किया 18 अक्टूबर को। आज 4 नवंबर हम असम की राजधानी गुवाहाटी में कर रहे हैं। फिर 25 नवंबर को हम लोग बिहार की राजधानी पटना में करेंगे। क्यों करते हैं? क्योंकि हम आदिवासी सेंगेल अभियान, सेंगेल का मतलब सशक्तिकरण अभियान, झारखंड, बंगाल, बिहार, उड़ीसा, असम, पांच प्रदेशों में हम आदिवासी भाइयों को जगाने के लिए और बाकी सरकार प्रशासन को जगाने के लिए इन बातों को रखने की कोशिश करते हैं। हमारे लिए आज जितने लोग आए हैं, ये कोई गांव के मंगरू बुधवान नहीं हैं, ये आदिवासी सेंगेल के जागरूक नेता हैं, कार्यकर्ता हैं और अपने खर्चों से आए हैं, तकलीफ के आए हैं, कष्ट के आए हैं, क्योंकि इनको जानकारी है कि सही में भारत के हम आदिवासियों को संविधान के तहत जो मिलना चाहिए न्याय और अधिकार, नहीं मिला है। बाकी पार्टी तो गाड़ी में ढो-ढा के लोगों को लाते हैं, पैसा देके, खाना देके, प्रलोभन देके, मगर ये अपने से आए हैं, कष्ट करके आए हैं। लेकिन गुवाहाटी में और आसाम में यदि पुलिस प्रशासन हम आदिवासियों के साथ दुर्व्यवहार करते हैं, तो मैं कहूंगा, यहाँ की पुलिस प्रशासन द्रौपदी मुर्मू के साथ दुर्व्यवहार किया है, भारत के राष्ट्रपति का अपमान किया है, भारत के संविधान का अपमान किया है। और ऐसे पुलिस प्रशासन के ऊपर में देश को विचार करना होगा। ये देश के लिए काम नहीं करते हैं, ये देश के नागरिकों को अपमानित करते हैं, देश के राष्ट्रपति को अपमानित करते हैं, देश के प्रधानमंत्री को अपमानित करते हैं। तो मैं इन्हीं बातों को हिंदी में थोड़ा बहुत कहना चाहता था, कहा है, लेकिन मैं इसको बहुत ऊंचे लेवल तक ले जाऊंगा। और वो जो पांच जिले हैं, केवल कल और आज की घटना नहीं है, इसके पहले भी हमारे आदिवासी कार्यकर्ताओं को बहुत मारा गया है, बहुत पीटा गया है, और हमेशा ये काम हुआ है वही अंडरग्राउंड के लोगों के कारण। ये विदेशी लोग, आक्रामक लोग, आतंकित लोग, ऐसे हिंसावादी लोगों की ग्रिप में ये पांच जिलों के एसपीज हैं और पुलिस व्यवस्था है। तो मैं इन्हीं शब्दों के साथ हिंदी में अपनी बात को समाप्त करना चाहूँगा। फिर जरूरत पड़ेगा तो लास्ट में मैं थोड़ी बहुत अपनी बात को रखूँगा। ऐसे मैं यहाँ गुवाहाटी के पुलिस कमिश्नर हरमीत सिंह जी और उनके तमाम जो सहयोगी काम करने वालों को धन्यवाद देना चाहता हूँ। और मीडिया वाले भी यहाँ आए। मुझे तो ऐसा लगा, आसाम सरकार से मेरी एक फरियाद है, निवेदन है, अरे धरना प्रदर्शन भारत के नागरिकों का मौलिक अधिकार है अंडर आर्टिकल 19। तो ये धरना प्रदर्शन के लिए आप गुवाहाटी के केंद्र से इतनी दूर भेज दोगे आदमी को, इसका मतलब ये गुवाहाटी में जो सरकार है, इसको लोगों की चिंताओं का चिंता नहीं है। आखिर लोग धरना प्रदर्शन करते हैं तो अपनी तकलीफों को बताते हैं, अपने जो भी मुद्दे हैं उनको हाईलाइट करना चाहते हैं। तो राजधानी के करीब कहीं होता तो अच्छा होगा ना। हम लोगों ने भी मांग किया था कि गुवाहाटी रेलवे स्टेशन के पास एक हाई स्कूल मैदान है जो 3 किलोमीटर में है, हरलूमुख में, वहां हम लोग सभा करते। तो ये जो पुलिस कमिश्नर साहब को इतना बस जुगाड़ करना पड़ा, इतना सारा सुविधा करना पड़ा, फिर लौटने के लिए बसों को तैयार करना पड़ेगा। तो मुझे लगता है, हमारा निवेदन है सरकार से, धरना प्रदर्शन आपकी आंख, नाक, कान को खोलेंगे। जनता की तकलीफों को आप सुनिए और दूर कीजिए। तो हम पांच राज्य के कार्यकर्ता यदि पैदल आना पड़ता, अपने खर्चों पर आना पड़ता, बहुत खर्च करना पड़ता। तो ये व्यवस्था भी ठीक नहीं है। राजधानी के केंद्र में कहीं एक मैदान होना चाहिए, जैसे दिल्ली में जंतर मंतर है, इवन इंग्लैंड में वो लोग एक ऐसी जगह पर ये सब करते हैं ताकि केंद्र जगह में इन भावनाओं को, लोगों की तकलीफों को लोग सुन सके। तो मैं फिर एक बार आज की सभा में आप सभी जो लोग आए हैं, हमारी तरफ से जोहार, धन्यवाद, कष्ट करके आप आ सके हैं। ᱵᱚᱭᱦᱟ ᱟᱨ ᱢᱤᱥᱤ ᱠᱚ, ᱱᱤᱛ ᱫᱚ ᱟᱯᱮ ᱞᱟᱹᱜᱤᱫ ᱤᱧ ᱴᱷᱮᱱ ᱵᱤᱥᱮᱥ ᱜᱟᱞᱢᱟᱨᱟᱣ ᱢᱮᱱᱟᱜᱼᱟ᱾ ᱮᱠᱫᱚᱢ ᱞᱩᱛᱩᱨ ᱵᱤᱫ ᱠᱟᱛᱮ ᱟᱸᱡᱚᱢ ᱯᱮ, ᱢᱚᱱᱮ ᱡᱤᱣᱤ ᱠᱚ ᱠᱮᱴᱮᱡ ᱠᱟᱛᱮ ᱟᱸᱡᱚᱢ ᱯᱮ, ᱟᱨ ᱵᱟᱝᱠᱷᱟᱱ ᱟᱵᱚ ᱢᱟᱵᱚ ᱜᱩᱡᱩᱜ ᱜᱮᱭᱟ, ᱟᱵᱚᱨᱮᱱ ᱜᱤᱫᱽᱨᱟᱹ ᱯᱤᱫᱽᱨᱟᱹ ᱦᱚᱸᱠᱚ ᱜᱩᱡᱩᱜᱼᱟ, ᱟᱫᱚᱜ ᱟᱠᱚ, ᱴᱩᱣᱟᱹᱨᱚᱜᱼᱟ ᱠᱚ᱾ ᱟᱨ ᱱᱚᱣᱟ ᱫᱷᱟᱹᱨᱛᱤ ᱨᱮ, ᱵᱷᱟᱨᱚᱛ ᱫᱤᱥᱚᱢ ᱨᱮ ᱡᱟᱦᱟᱸᱭ ᱢᱟᱱᱣᱟ ᱫᱷᱚᱨᱚᱢ ᱵᱟᱹᱱᱩᱜ, ᱵᱷᱟᱥᱟ ᱵᱟᱹᱱᱩᱜ, ᱦᱟᱥᱟ ᱵᱟᱹᱱᱩᱜ, ᱤᱡᱽᱡᱚᱛ ᱵᱟᱹᱱᱩᱜ, ᱟᱨ ᱟᱵᱟᱫᱤ ᱦᱚᱸ ᱪᱟᱵᱟ ᱤᱫᱤᱜᱼᱟ, ᱨᱳᱡᱽᱜᱟᱨ, ᱱᱚᱠᱨᱤ, ᱪᱟᱥᱵᱟᱥ ᱦᱚᱸ ᱪᱟᱵᱟᱜᱼᱟ, ᱥᱚᱝᱵᱤᱫᱷᱟᱱ ᱨᱮᱭᱟᱜ ᱡᱩᱲᱩ ᱦᱚᱸ ᱨᱮᱡᱚᱜᱼᱟ, ᱤᱱᱟᱹᱠᱷᱟᱱ ᱩᱱᱤ ᱫᱚ ᱦᱚᱲ ᱨᱩᱯ ᱛᱮᱫᱚ ᱡᱤᱣᱤᱫ ᱵᱟᱭ ᱛᱟᱦᱮᱸ ᱫᱟᱲᱮᱭᱟᱜᱼᱟ᱾ ᱟᱵᱚ ᱱᱤᱛ ᱯᱟᱸᱪ ᱨᱟᱡᱽ ᱨᱮ ᱟᱹᱫᱤᱵᱟᱹᱥᱤ ᱥᱮᱸᱜᱮᱞ ᱚᱵᱷᱤᱭᱟᱱ ᱥᱮᱫ ᱠᱷᱚᱱ ᱵᱚ ᱠᱟᱹᱢᱤ ᱠᱟᱱᱟ, ᱞᱮᱠᱤᱱ ᱱᱚᱣᱟ ᱠᱟᱹᱢᱤ ᱨᱮ ᱥᱟᱞᱠᱷᱟᱱ ᱢᱩᱨᱢᱩ, ᱟᱹᱫᱤᱵᱟᱹᱥᱤ ᱥᱮᱸᱜᱮᱞ ᱚᱵᱷᱤᱭᱟᱱ ᱟᱨ ᱱᱚᱣᱟ ᱥᱚᱝᱜᱚᱴᱷᱚᱱ ᱨᱤᱱ ᱟᱯᱮ ᱟᱹᱭᱩᱨᱤᱭᱟᱹ ᱟᱨ ᱠᱟᱹᱢᱤᱭᱟᱹ ᱠᱚᱜᱮ ᱱᱚᱰᱮ ᱯᱮ ᱦᱮᱡ ᱟᱠᱟᱱᱟ᱾ ᱟᱵᱚᱣᱟᱜ ᱟᱹᱛᱩ ᱫᱤᱥᱚᱢ ᱥᱚᱢᱟᱡᱽ ᱨᱤᱱ ᱥᱟᱸᱜᱮ ᱦᱚᱲ ᱫᱚ ᱱᱚᱣᱟ ᱠᱚᱫᱚ ᱵᱟᱠᱚ ᱵᱩᱡᱷᱟᱹᱣ ᱫᱟᱲᱮᱭᱟᱜ ᱠᱟᱱᱟ᱾ ᱠᱟᱨᱚᱱ ᱥᱟᱸᱜᱮ ᱦᱚᱲᱟᱜ ᱮᱡᱮᱱᱰᱟ ᱦᱟᱥᱟ, ᱵᱷᱟᱥᱟ, ᱡᱟᱹᱛᱤ, ᱫᱷᱚᱨᱚᱢ, ᱤᱡᱽᱡᱚᱛ, ᱟᱵᱟᱫᱤ, ᱨᱳᱡᱽᱜᱟᱨ, ᱪᱟᱥᱵᱟᱥ ᱟᱨ ᱥᱚᱝᱵᱤᱫᱷᱟᱱ ᱨᱮᱭᱟᱜ ᱡᱩᱲᱩ ᱫᱚ ᱵᱟᱹᱱᱩᱜᱼᱟ᱾ ᱟᱵᱚᱨᱮᱱ ᱥᱟᱸᱜᱮ ᱦᱚᱲ ᱟᱹᱛᱩ ᱫᱤᱥᱚᱢ ᱨᱮ ᱢᱮᱱᱟᱜ ᱠᱚᱣᱟ, ᱩᱱᱠᱩᱣᱟᱜ ᱮᱡᱮᱱᱰᱟ ᱫᱚ ᱡᱚᱢ ᱢᱮ, ᱧᱩᱭ ᱢᱮ, ᱮᱱᱮᱡ ᱢᱮ, ᱥᱮᱨᱮᱧ ᱢᱮ, ᱨᱟᱹᱥᱠᱟᱹ ᱨᱚᱢᱚᱡᱽ ᱨᱮ ᱛᱟᱦᱮᱱ ᱢᱮ, ᱵᱚᱞ ᱮᱱᱮᱡ ᱢᱮ, ᱰᱨᱟᱢᱟ ᱧᱮᱞ ᱢᱮ, ᱯᱟᱛᱟ ᱨᱮ ᱫᱟᱬᱟᱱ ᱢᱮ, ᱥᱤᱢ ᱛᱩᱯᱩᱫ ᱨᱮ ᱥᱮᱱᱚᱜ ᱢᱮ, ᱢᱟᱱᱮ ᱡᱚᱢ ᱧᱩ, ᱮᱱᱮᱡ ᱥᱮᱨᱮᱧ, ᱨᱟᱹᱥᱠᱟᱹ ᱨᱚᱢᱚᱡᱽ ᱜᱮ ᱮᱡᱮᱱᱰᱟ ᱨᱮ ᱢᱮᱱᱟᱜᱼᱟ᱾ ᱟᱨ ᱩᱱᱠᱩ ᱫᱚ ᱟᱹᱛᱩ ᱟᱹᱛᱩ ᱨᱮ ᱢᱟᱹᱡᱷᱤ ᱯᱟᱨᱜᱟᱱᱟ ᱵᱮᱵᱚᱥᱛᱷᱟ ᱢᱮᱱᱟᱜ ᱨᱮᱦᱚᱸ, ᱚᱠᱟ ᱟᱹᱛᱩ ᱨᱮᱦᱚᱸ ᱵᱟᱠᱚ ᱵᱤᱪᱟᱹᱨ ᱟᱠᱟᱫᱼᱟ ᱛᱮᱦᱮᱧ ᱦᱟᱹᱵᱤᱡ ᱡᱮ ᱟᱵᱚ ᱦᱚᱸ ᱟᱹᱫᱤᱵᱟᱹᱥᱤ ᱢᱟᱱᱣᱟ ᱠᱟᱱᱟ ᱵᱚ, ᱵᱷᱟᱨᱚᱛ ᱫᱤᱥᱚᱢ ᱨᱮᱱ ᱱᱟᱜᱚᱨᱤᱠ ᱠᱟᱱᱟ ᱵᱚ, ᱵᱟᱝᱜᱟᱞᱤ, ᱵᱤᱦᱟᱨᱤ, ᱩᱲᱤᱭᱟ, ᱟᱥᱟᱢᱤᱡ ᱞᱮᱠᱟ ᱟᱵᱚᱣᱟᱜ ᱫᱷᱚᱨᱚᱢ ᱢᱮᱱᱟᱜᱼᱟ᱾ ᱥᱚᱨᱠᱟᱨ ᱪᱮᱫᱟᱜ ᱢᱟᱱᱚᱛ ᱵᱟᱭ ᱮᱢᱟ ᱵᱚᱣᱟ? ᱟᱥᱟᱢ ᱨᱮ ᱞᱟᱠᱷ ᱞᱟᱠᱷ ᱥᱟᱱᱛᱟᱲ, ᱞᱟᱲᱠᱟ, ᱢᱩᱰᱟᱹ, ᱩᱨᱟᱣ ᱦᱚᱸ ᱢᱮᱱᱟᱜ ᱯᱮᱭᱟ, ᱪᱮᱫᱟᱜ ᱮᱥᱴᱤ ᱡᱩᱲᱩ ᱵᱟᱭ ᱮᱢᱟ ᱯᱮᱭᱟ? ᱟᱵᱚᱣᱟᱜ ᱥᱟᱱᱛᱟᱞᱤ ᱯᱟᱹᱨᱥᱤ ᱟᱨ ᱚᱞᱪᱤᱠᱤ ᱢᱮᱱᱟᱜᱼᱟ, ᱪᱮᱫᱟᱜ ᱵᱷᱟᱨᱚᱛ ᱥᱚᱨᱠᱟᱨ, ᱨᱟᱡᱽ ᱥᱚᱨᱠᱟᱨ ᱠᱚ ᱱᱚᱣᱟ ᱵᱟᱠᱚ ᱞᱟᱹᱜᱩᱭᱮᱫᱼᱟ? ᱟᱨ ᱜᱚᱴᱟ ᱫᱤᱥᱚᱢ ᱟᱵᱚᱣᱟᱜ ᱚᱛ ᱦᱟᱥᱟ, ᱵᱟᱹᱫᱽ ᱵᱟᱹᱭᱦᱟᱹᱲ, ᱚᱲᱟᱜ ᱫᱩᱣᱟᱹᱨ ᱢᱮᱱᱟᱜᱼᱟ, ᱪᱮᱫᱟᱜ ᱟᱵᱚ ᱠᱚ ᱨᱮᱡ ᱵᱚᱱ ᱠᱟᱱᱟ? ᱟᱫᱚ ᱱᱚᱣᱟ ᱠᱟᱛᱷᱟ ᱫᱚ ᱟᱹᱛᱩ ᱟᱹᱛᱩ ᱨᱮᱫᱚ ᱵᱟᱭ ᱵᱤᱪᱟᱹᱨᱚᱜ ᱠᱟᱱᱟ᱾ ᱤᱧ ᱛᱷᱚᱲᱟ ᱟᱯᱮ ᱞᱟᱹᱜᱤᱫ ᱱᱚᱣᱟ ᱠᱟᱛᱷᱟ ᱠᱚᱧ ᱞᱟᱹᱭᱮᱜᱼᱟ, ᱛᱮᱦᱮᱧ ᱵᱩᱡᱷᱟᱹᱣ ᱯᱮ᱾ ᱟᱵᱚ ᱛᱟᱞᱟᱨᱮ ᱟᱹᱰᱤᱜᱟᱱ ᱥᱚᱝᱜᱚᱴᱷᱚᱱ ᱢᱮᱱᱟᱜᱼᱟ, ᱟᱹᱰᱤᱜᱟᱱ ᱟᱹᱭᱩᱨᱤᱭᱟᱹ ᱢᱮᱱᱟᱜ ᱠᱚᱣᱟ, ᱟᱹᱰᱤᱜᱟᱱ ᱱᱮᱛᱟ ᱢᱮᱱᱟᱜ ᱠᱚᱣᱟ, ᱮᱢᱮᱞᱮ, ᱮᱢᱯᱤ, ᱢᱚᱱᱛᱨᱤ, ᱢᱩᱠᱷᱭᱚᱢᱚᱱᱛᱨᱤ, ᱩᱱᱠᱩ ᱴᱷᱮᱱ ᱦᱚᱸ ᱱᱚᱣᱟ ᱮᱡᱮᱱᱰᱟ ᱵᱟᱹᱱᱩᱜᱼᱟ᱾ ᱢᱟᱱᱮ ᱟᱹᱛᱩ ᱟᱹᱛᱩ ᱨᱮᱱ ᱦᱚᱲ ᱴᱷᱮᱱ ᱦᱚᱸ ᱦᱟᱥᱟ ᱵᱷᱟᱥᱟ ᱡᱟᱹᱛᱤ ᱫᱷᱚᱨᱚᱢ ᱵᱟᱧᱪᱟᱣ ᱨᱮᱭᱟᱜ ᱮᱡᱮᱱᱰᱟ ᱵᱟᱹᱱᱩᱜᱼᱟ᱾ ᱮᱢᱮᱞᱮ, ᱮᱢᱯᱤ, ᱢᱚᱱᱛᱨᱤ, ᱢᱩᱠᱷᱭᱚᱢᱚᱱᱛᱨᱤ, ᱡᱟᱦᱟᱸ ᱯᱟᱨᱴᱤ ᱨᱮᱱ ᱜᱮ, ᱩᱱᱠᱩ ᱴᱷᱮᱱ ᱦᱚᱸ ᱱᱚᱣᱟ ᱮᱡᱮᱱᱰᱟ ᱵᱟᱹᱱᱩᱜᱼᱟ᱾ ᱥᱟᱢᱟᱡᱤᱠ ᱥᱚᱝᱜᱚᱴᱷᱚᱱ, ᱪᱟᱹᱠᱨᱤᱡᱤᱵᱤ ᱠᱚᱣᱟᱜ ᱥᱚᱝᱜᱚᱴᱷᱚᱱ, ᱟᱹᱫᱤᱵᱟᱹᱥᱤ ᱵᱩᱫᱽᱫᱷᱤᱡᱤᱵᱤ ᱠᱚᱣᱟᱜ ᱥᱚᱝᱜᱚᱴᱷᱚᱱ, ᱟᱹᱫᱤᱵᱟᱹᱥᱤ ᱡᱩᱵᱟ ᱪᱷᱟᱛᱨᱚ ᱠᱚᱣᱟᱜ ᱥᱚᱝᱜᱚᱴᱷᱚᱱ, ᱩᱱᱠᱩ ᱴᱷᱮᱱ ᱦᱚᱸ ᱱᱚᱣᱟ ᱮᱡᱮᱱᱰᱟ ᱵᱟᱹᱱᱩᱜᱼᱟ᱾ ᱟᱫᱚ ᱮᱡᱮᱱᱰᱟ ᱵᱟᱭ ᱛᱟᱦᱮᱱᱟ, ᱢᱟᱱᱮ ᱞᱚᱠᱠᱷᱚ ᱵᱟᱹᱱᱩᱜᱼᱟ᱾ ᱚᱞᱚᱜ ᱯᱟᱲᱦᱟᱜ ᱠᱟᱱᱟᱢ ᱪᱮᱫᱟᱜ? ᱥᱟᱦᱟᱱ ᱥᱟᱠᱟᱢ ᱫᱟᱹᱛᱟᱹᱱᱤ ᱟᱹᱠᱷᱨᱤᱧ ᱪᱮ ᱦᱟᱺᱰᱤ ᱟᱹᱠᱷᱨᱤᱧ ᱦᱟᱥᱟ ᱞᱟ ᱫᱷᱤᱨᱤ ᱯᱚᱥᱟᱜ ᱞᱟᱹᱜᱤᱫ? ᱵᱟᱝᱜᱮ᱾ ᱚᱞ ᱯᱟᱲᱦᱟᱣ ᱠᱟᱛᱮ ᱪᱟᱹᱠᱨᱤ ᱧᱟᱢ ᱢᱮ, ᱰᱟᱠᱛᱚᱨ, ᱤᱧᱡᱤᱱᱤᱭᱟᱨ, ᱚᱯᱷᱤᱥᱟᱨ, ᱯᱨᱚᱯᱷᱮᱥᱚᱨ, ᱩᱠᱤᱞ ᱵᱮᱱᱟᱜ ᱢᱮ᱾ ᱛᱚ ᱞᱚᱠᱠᱷᱚ ᱡᱩᱫᱤ ᱵᱟᱢ ᱵᱮᱱᱟᱣᱟ, ᱤᱱᱟᱹ ᱠᱷᱟᱱ ᱫᱚ ᱚᱞ ᱯᱟᱲᱦᱟᱣ ᱠᱟᱛᱮ ᱦᱚᱸ ᱚᱱᱟ ᱦᱟᱴ ᱯᱟᱛᱟ ᱫᱟᱬᱟᱱ, ᱦᱟᱺᱰᱤ ᱧᱩ, ᱯᱟᱹᱣᱨᱟᱹ ᱧᱩ, ᱫᱟᱢᱯᱟ ᱫᱟᱬᱟᱱ ᱨᱮᱜᱮᱢ ᱛᱟᱦᱮᱱᱟ᱾ ᱟᱨ ᱱᱚᱣᱟ ᱢᱮᱱᱛᱮ ᱜᱮ ᱟᱵᱚᱨᱮᱱ ᱟᱹᱛᱩ ᱫᱤᱥᱚᱢ ᱨᱤᱱ ᱦᱚᱲ ᱦᱚᱸ ᱮᱡᱮᱱᱰᱟ ᱵᱟᱹᱱᱩᱜᱼᱟ, ᱨᱟᱡᱽᱱᱤᱛᱤᱠ ᱨᱤᱱ ᱦᱚᱲ ᱠᱚᱣᱟᱜ ᱦᱚᱸ ᱮᱡᱮᱱᱰᱟ ᱵᱟᱹᱱᱩᱜᱼᱟ, ᱥᱟᱢᱟᱡᱤᱠ ᱥᱚᱝᱜᱚᱴᱷᱚᱱ ᱨᱤᱱ ᱦᱚᱲ ᱠᱚᱣᱟᱜ ᱦᱚᱸ ᱮᱡᱮᱱᱰᱟ ᱵᱟᱹᱱᱩᱜᱼᱟ, ᱟᱨ ᱥᱟᱸᱜᱮ ᱚᱞᱚᱜ ᱯᱟᱲᱦᱟᱜ ᱦᱚᱲ, ᱪᱟᱹᱠᱨᱤᱡᱤᱵᱤ, ᱵᱩᱫᱽᱫᱷᱤᱡᱤᱵᱤ, ᱡᱩᱣᱟ ᱪᱷᱟᱛᱨᱚ ᱠᱚᱣᱟᱜ ᱦᱚᱸ ᱮᱡᱮᱱᱰᱟ ᱵᱟᱹᱱᱩᱜᱼᱟ᱾ ᱟᱫᱚ ᱤᱧ ᱟᱯᱮ ᱱᱚᱣᱟ ᱯᱨᱚᱛᱷᱚᱢ ᱠᱟᱛᱷᱟᱧ ᱵᱩᱡᱷᱟᱹᱣᱮᱫ ᱯᱮᱭᱟ ᱡᱮ ᱟᱵᱚ ᱫᱚᱵᱚ ᱟᱹᱫᱤᱵᱟᱹᱥᱤ ᱠᱟᱱᱟ᱾ ᱟᱹᱫᱤᱵᱟᱹᱥᱤ ᱥᱚᱢᱟᱡᱟᱜ ᱡᱩᱫᱤ ᱦᱟᱥᱟ, ᱵᱷᱟᱥᱟ, ᱡᱟᱹᱛᱤ, ᱫᱷᱚᱨᱚᱢ, ᱤᱡᱽᱡᱚᱛ, ᱟᱵᱟᱫᱤ, ᱨᱳᱡᱽᱜᱟᱨ, ᱪᱟᱥᱵᱟᱥ ᱟᱨ ᱥᱚᱝᱵᱤᱫᱷᱟᱱ ᱨᱮᱭᱟᱜ ᱡᱩᱲᱩ ᱵᱟᱭ ᱵᱟᱧᱪᱟᱜᱼᱟ, ᱤᱱᱟᱹᱠᱷᱟᱱ ᱟᱹᱫᱤᱵᱟᱹᱥᱤ ᱥᱚᱢᱟᱡᱽ ᱵᱟᱭ ᱵᱟᱧᱪᱟᱜᱼᱟ᱾ ᱟᱨ ᱚᱱᱟᱛᱮ ᱛᱮᱦᱮᱧ ᱦᱟᱹᱵᱤᱡ ᱟᱵᱚ ᱟᱹᱫᱤᱵᱟᱹᱥᱤ ᱱᱩᱱᱟᱹᱜ ᱥᱟᱸᱜᱮ ᱦᱚᱲ ᱵᱚ ᱚᱞ ᱯᱟᱲᱦᱟᱣᱮᱱ ᱨᱮᱦᱚᱸ, ᱟᱵᱚ ᱫᱚ ᱠᱳᱱᱳ ᱢᱟᱱ ᱥᱚᱢᱢᱟᱱ ᱤᱡᱽᱡᱚᱛ ᱪᱤᱞᱤ ᱦᱚᱸ ᱵᱟᱠᱚ ᱮᱢᱟᱵᱚ ᱠᱟᱱᱟ᱾ ᱵᱟᱰᱟᱭᱟᱠᱚ ᱫᱤᱠᱩ ᱯᱩᱥᱤ, ᱵᱟᱰᱟᱭᱟᱠᱚ ᱟᱥᱟᱢᱤ, ᱡᱮ ᱟᱹᱫᱤᱵᱟᱹᱥᱤ ᱫᱚ ᱦᱟᱺᱰᱤ ᱯᱟᱹᱨᱣᱟᱹ ᱧᱩ, ᱮᱱᱮᱡ ᱥᱮᱨᱮᱧ, ᱵᱩᱞ ᱢᱟᱛᱟᱞ ᱨᱮᱜᱮ ᱠᱩᱥᱤ ᱠᱚ ᱵᱩᱡᱷᱟᱹᱣᱟ᱾ ᱟᱨ ᱚᱱᱟᱛᱮ ᱱᱚᱜᱼᱚᱭ ᱦᱤᱱᱫᱤ ᱛᱤᱧ ᱞᱟᱹᱭ ᱠᱮᱜᱼᱟ ᱡᱮ ᱟᱥᱟᱢ ᱥᱚᱨᱠᱟᱨ ᱨᱮᱱ ᱯᱩᱞᱤᱥ ᱯᱨᱚᱥᱟᱥᱚᱱ ᱪᱮᱫ ᱞᱮᱠᱟ ᱟᱵᱚ ᱪᱮᱛᱟᱱ ᱨᱮ ᱚᱱᱱᱭᱟᱭ, ᱚᱛᱛᱟᱪᱟᱨ ᱟᱨ ᱥᱳᱥᱟᱱ ᱨᱮᱭᱟᱜ ᱠᱚ ᱠᱟᱹᱢᱤ ᱠᱟᱱᱟ᱾ ᱟᱨᱦᱚᱸ ᱢᱤᱫ ᱫᱷᱟᱣ 24 ᱱᱚᱵᱷᱮᱢᱵᱚᱨ 2007 ᱨᱮᱭᱟᱜ ᱤᱛᱤᱦᱟᱥ ᱟᱨᱦᱚᱸ ᱢᱤᱫ ᱫᱷᱟᱣ ᱠᱚ ᱵᱮᱱᱟᱣ ᱨᱟᱠᱟᱵ ᱥᱟᱱᱟ ᱞᱮᱫ ᱠᱚᱣᱟ᱾ ᱟᱹᱰᱤ ᱢᱟᱨᱟᱝ ᱥᱚᱰᱚᱡᱚᱱᱛᱨᱚ, ᱟᱹᱰᱤ ᱢᱟᱨᱟᱝ ᱥᱚᱰᱚᱡᱚᱱᱛᱨᱚ᱾ ᱞᱮᱠᱤᱱ ᱱᱚᱝᱠᱟᱱ ᱥᱚᱲᱡᱚᱱᱛᱨᱚ ᱠᱚᱫᱚ ᱦᱩᱭ ᱟᱠᱟ ᱛᱟᱦᱮᱱᱟ᱾ ᱡᱩᱫᱤ ᱟᱵᱚ ᱵᱟᱵᱚ ᱡᱩᱢᱤᱫᱚᱜᱼᱟ, ᱮᱡᱮᱱᱰᱟ ᱵᱟᱵᱚ ᱵᱩᱡᱷᱟᱹᱣᱟ, ᱤᱱᱟᱹᱠᱷᱟᱱ ᱱᱚᱝᱠᱟ ᱜᱮᱠᱚ ᱯᱚᱥᱲᱟ ᱵᱚᱣᱟ, ᱱᱚᱝᱠᱟ ᱜᱮᱠᱚ ᱜᱚᱡ ᱵᱚᱣᱟ᱾ ᱟᱫᱚ ᱤᱧ ᱱᱚᱢᱵᱚᱨ 1 ᱠᱟᱛᱷᱟ ᱟᱯᱮᱧ ᱵᱩᱡᱷᱟᱹᱣ ᱠᱮᱫ ᱯᱮᱭᱟ ᱡᱮ ᱮᱡᱮᱱᱰᱟ ᱦᱳᱱᱟ ᱪᱟᱦᱤᱭᱮ᱾ ᱟᱵᱚ ᱛᱟᱞᱟᱨᱮ ᱟᱹᱰᱤ ᱜᱟᱱ ᱦᱚᱲ ᱠᱚ ᱢᱮᱱᱟ, "ᱟᱨᱮ ᱜᱚᱢᱠᱮ, ᱩᱱᱟᱹᱜ ᱰᱷᱮᱨ ᱥᱚᱝᱜᱚᱴᱷᱚᱱ, ᱩᱱᱟᱹᱜ ᱰᱷᱮᱨ ᱱᱮᱛᱟ, ᱟᱯᱮ ᱪᱮᱫᱟᱜ ᱵᱟᱯᱮ ᱢᱤᱫᱚᱜ ᱠᱟᱱᱟ?" ᱱᱚᱣᱟ ᱪᱮᱛᱟᱱ ᱨᱮ ᱟᱯᱮ ᱛᱷᱚᱲᱟᱧ ᱵᱩᱡᱷᱟᱹᱣ ᱯᱮᱭᱟ᱾ ᱵᱟᱝᱜᱟᱞᱤ, ᱵᱤᱦᱟᱨᱤ, ᱩᱰᱤᱭᱟ ᱪᱮ ᱟᱥᱟᱢᱤᱡ, ᱱᱩᱠᱩ ᱢᱤᱫᱴᱟᱝ ᱯᱟᱨᱴᱤ ᱨᱮ ᱵᱟᱹᱱᱩᱜ ᱠᱚᱣᱟ, ᱢᱤᱫᱴᱟᱝ ᱥᱚᱝᱜᱚᱴᱷᱚᱱ ᱨᱮ ᱵᱟᱹᱱᱩᱜ ᱠᱚᱣᱟ, ᱟᱹᱰᱤ ᱜᱟᱱ ᱯᱟᱨᱴᱤ, ᱟᱹᱰᱤ ᱜᱟᱱ ᱥᱚᱝᱜᱚᱴᱷᱚᱱ ᱨᱮ ᱢᱮᱱᱟᱜ ᱠᱚᱣᱟ᱾ ᱡᱮᱭᱥᱮ ᱟᱥᱟᱢ ᱨᱮᱭᱟᱜ ᱨᱟᱡᱽᱱᱤᱛᱤ ᱨᱮ ᱟᱹᱰᱤ ᱜᱟᱱ ᱦᱚᱲ ᱵᱤᱡᱮᱯᱤ ᱯᱟᱨᱴᱤ ᱨᱮ ᱢᱮᱱᱟᱜ ᱠᱚᱣᱟ, ᱟᱹᱰᱤ ᱜᱟᱱ ᱦᱚᱲ ᱠᱚᱝᱜᱨᱮᱥ ᱨᱮ ᱢᱮᱱᱟᱜ ᱠᱚᱣᱟ, ᱟᱹᱰᱤ ᱜᱟᱱ ᱟᱥᱟᱢ ᱜᱚᱬᱚ ᱯᱚᱨᱤᱥᱚᱫᱽ ᱨᱮ ᱢᱮᱱᱟᱜ ᱠᱚᱣᱟ, ᱟᱨ ᱟᱹᱰᱤ ᱞᱮᱠᱟᱱᱟᱜ ᱟᱥᱟᱢᱤᱡ ᱠᱚᱣᱟᱜ ᱥᱚᱝᱜᱚᱴᱷᱚᱱ ᱦᱚᱸ ᱢᱮᱱᱟᱜᱼᱟ᱾ ᱞᱮᱠᱤᱱ ᱟᱥᱟᱢᱤᱡ ᱠᱚᱣᱟᱜ ᱦᱟᱥᱟ, ᱵᱷᱟᱥᱟ, ᱡᱟᱹᱛᱤ, ᱫᱷᱚᱨᱚᱢ ᱟᱨ ᱟᱥᱟᱢᱤᱡ ᱠᱚᱣᱟᱜ ᱢᱟᱹᱱ ᱥᱚᱢᱢᱟᱱ ᱪᱮᱛᱟᱱ ᱨᱮ ᱦᱟᱢᱞᱟ ᱦᱩᱭ ᱞᱮᱱᱠᱷᱟᱱ ᱡᱮᱛᱮ ᱯᱟᱨᱴᱤ ᱨᱤᱱ ᱟᱥᱟᱢᱤᱡ ᱠᱚ ᱢᱤᱫᱚᱜᱼᱟ, ᱡᱮᱛᱮ ᱥᱚᱝᱜᱚᱴᱷᱚᱱ ᱨᱤᱱ ᱟᱥᱟᱢᱤᱡ ᱠᱚ ᱢᱤᱫᱚᱜᱼᱟ᱾ ᱟᱠᱚᱣᱟᱜ ᱦᱟᱥᱟ, ᱵᱷᱟᱥᱟ, ᱟᱠᱚᱣᱟᱜ ᱤᱛᱤᱦᱟᱥ, ᱟᱠᱚᱨᱤᱱ ᱢᱟᱦᱟᱯᱩᱨᱩᱥ ᱟᱨ ᱟᱠᱚᱣᱟᱜ ᱡᱟᱦᱟᱸ ᱤᱛᱤᱦᱟᱥᱤᱠ ᱜᱚᱣᱨᱚᱵ ᱠᱚ ᱢᱮᱛᱟᱜ, ᱡᱮᱭᱥᱮ ᱵᱟᱝᱜᱟᱞᱤ ᱥᱚᱢᱟᱡᱽ ᱨᱤᱱ ᱦᱚᱲ ᱦᱚᱸ ᱡᱮᱛᱮ ᱯᱟᱨᱴᱤ ᱨᱮ ᱢᱮᱱᱟᱜ ᱠᱚᱣᱟ ᱵᱟᱝᱜᱟᱞ ᱨᱮ, ᱥᱤᱯᱤᱮᱢ, ᱠᱚᱝᱜᱨᱮᱥ, ᱵᱤᱡᱮᱯᱤ, ᱛᱨᱤᱱᱚᱢᱩᱞ ᱠᱚᱝᱜᱨᱮᱥ ᱟᱨ ᱟᱹᱰᱤ ᱞᱮᱠᱟᱱᱟᱜ ᱯᱟᱨᱴᱤ, ᱟᱹᱰᱤ ᱞᱮᱠᱟᱱᱟᱜ ᱥᱚᱝᱜᱚᱴᱷᱚᱱ᱾ ᱞᱮᱠᱤᱱ ᱡᱚᱠᱷᱚᱱ ᱜᱮ ᱟᱢᱟᱫᱮᱨ ᱥᱳᱱᱟᱨ ᱵᱟᱝᱞᱟ ᱱᱚᱣᱟ ᱪᱮᱛᱟᱱ ᱨᱮ ᱦᱟᱢᱞᱟ ᱦᱩᱭᱩᱜᱼᱟ, ᱡᱮᱛᱮ ᱵᱟᱝᱜᱟᱞᱤ ᱠᱚ ᱢᱤᱫᱚᱜᱼᱟ᱾ ᱯᱟᱨᱴᱤ ᱵᱷᱮᱜᱟᱨ ᱵᱷᱮᱜᱟᱨ ᱛᱟᱦᱮᱱ ᱨᱮᱦᱚᱸ ᱟᱢᱟᱫᱮᱨ ᱥᱳᱱᱟᱨ ᱵᱟᱝᱞᱟᱭ ᱢᱮᱱᱟ, ᱢᱟᱱᱮ ᱟᱡᱟᱜ ᱵᱷᱟᱥᱟ, ᱥᱚᱝᱥᱠᱨᱤᱛᱤ, ᱜᱚᱣᱨᱚᱵ, ᱟᱡ ᱨᱤᱱ ᱢᱟᱦᱟᱯᱩᱨᱩᱥ, ᱟᱡᱟᱜ ᱤᱛᱤᱦᱟᱥ ᱪᱮᱛᱟᱱ ᱨᱮ ᱚᱱᱟ ᱦᱟᱢᱞᱟ ᱵᱟᱭ ᱵᱚᱨᱫᱟᱥᱛ ᱫᱟᱲᱮᱭᱟᱜᱼᱟ᱾ ᱛᱚ ᱟᱵᱚ ᱟᱹᱫᱤᱵᱟᱹᱥᱤ ᱫᱚ ᱠᱚᱸᱠᱞᱚ ᱞᱮᱠᱟᱱ ᱠᱚ, ᱦᱟᱺᱰᱤ ᱯᱟᱹᱨᱣᱟᱹ ᱯᱤᱪᱷᱟᱹ ᱨᱮᱜᱮ ᱢᱮᱱᱟᱜ ᱵᱚᱱᱟ ᱱᱤᱛ ᱦᱟᱹᱵᱤᱡ᱾ ᱟᱵᱚᱣᱟᱜ ᱫᱷᱚᱨᱚᱢ, ᱟᱵᱚᱣᱟᱜ ᱵᱷᱟᱥᱟ, ᱟᱵᱚᱣᱟᱜ ᱤᱡᱽᱡᱚᱛ, ᱟᱵᱚᱣᱟᱜ ᱱᱚᱣᱟ ᱠᱚ ᱞᱟᱹᱜᱤᱫ ᱵᱟᱵᱚ ᱵᱤᱪᱟᱹᱨᱮᱜᱼᱟ᱾ ᱟᱫᱚ ᱪᱮᱫ ᱵᱚ ᱜᱟᱞᱢᱟᱨᱟᱣ ᱠᱟᱱᱟ? ᱟᱹᱰᱤ ᱥᱟᱸᱜᱮ ᱥᱚᱝᱜᱚᱴᱷᱚᱱ, ᱟᱹᱰᱤ ᱜᱟᱱ ᱱᱮᱛᱟ, ᱟᱯᱮ ᱵᱟᱯᱮ ᱢᱤᱫᱚᱜ ᱠᱟᱱᱟ᱾ ᱟᱨᱮ, ᱮᱡᱮᱱᱰᱟ ᱢᱤᱫ ᱛᱟᱦᱮᱱ ᱠᱷᱟᱱ ᱵᱚ ᱢᱤᱫᱚᱜᱼᱟ᱾ ᱵᱟᱝᱜᱟᱞᱤ, ᱩᱲᱤᱭᱟ, ᱯᱟᱧᱡᱟᱵᱤ, ᱜᱩᱡᱽᱨᱟᱴᱤ ᱠᱚ ᱞᱮᱠᱟ ᱩᱱᱠᱩᱣᱟᱜ ᱮᱡᱮᱱᱰᱟ ᱢᱤᱫ ᱜᱮᱭᱟ᱾ ᱟᱵᱚᱣᱟᱜ ᱮᱡᱮᱱᱰᱟ ᱡᱮᱛᱮ ᱦᱚᱲᱟᱜ ᱵᱚᱦᱚᱜ ᱨᱮ ᱛᱟᱦᱮᱱ ᱫᱚᱨᱠᱟᱨ, ᱟᱹᱫᱤᱵᱟᱹᱥᱤ ᱠᱟᱹᱱᱟᱹᱧ, ᱟᱹᱫᱤᱵᱟᱹᱥᱤ ᱥᱚᱢᱟᱡᱽ ᱵᱟᱧᱪᱟᱣ ᱞᱟᱹᱜᱤᱫ ᱤᱧᱤᱧ ᱡᱳᱜᱽᱫᱟᱱᱟ᱾ ᱟᱨ ᱪᱮᱫ ᱞᱮᱠᱟᱛᱤᱧ ᱡᱳᱜᱽᱫᱟᱱ ᱫᱟᱲᱮᱭᱟᱜᱼᱟ? ᱦᱟᱥᱟ ᱵᱷᱟᱥᱟ ᱡᱟᱹᱛᱤ ᱫᱷᱚᱨᱚᱢ ᱵᱟᱧᱪᱟᱣ ᱠᱟᱹᱢᱤ ᱨᱤᱧ ᱜᱚᱲᱚᱜᱼᱟ᱾ ᱡᱟᱦᱟᱸᱭ ᱥᱚᱝᱜᱚᱴᱷᱚᱱ ᱜᱮ ᱦᱟᱥᱟ ᱵᱷᱟᱥᱟ ᱡᱟᱹᱛᱤ ᱫᱷᱚᱨᱚᱢ ᱨᱮᱭᱟᱜ ᱠᱚ ᱨᱚᱲᱟ ᱠᱚ, ᱠᱟᱹᱢᱤᱭᱟᱠᱚ, ᱤᱧ ᱚᱸᱰᱮᱧ ᱜᱚᱲᱚᱜᱼᱟ, ᱛᱚᱱ ᱢᱚᱱ ᱫᱷᱚᱱ ᱛᱤᱧ ᱜᱚᱲᱚᱜᱼᱟ᱾ ᱤᱱᱟᱹ ᱠᱷᱟᱱ ᱜᱮ ᱥᱚᱢᱟᱡᱽ ᱵᱟᱧᱪᱟᱜᱼᱟ᱾ ᱟᱨ ᱛᱮᱦᱮᱧ ᱱᱚᱣᱟ ᱢᱚᱧᱪᱚ ᱠᱷᱚᱱ ᱤᱧ ᱢᱮᱱ ᱫᱟᱲᱮᱭᱟᱜᱼᱟ ᱡᱮ ᱵᱷᱟᱨᱚᱛ ᱡᱟᱠᱟᱛ ᱨᱮ ᱥᱟᱞᱠᱷᱟᱱ ᱢᱩᱨᱢᱩ ᱟᱨ ᱟᱹᱫᱤᱵᱟᱹᱥᱤ ᱥᱮᱸᱜᱮᱞ ᱚᱵᱷᱤᱭᱟᱱ ᱪᱷᱟᱰᱟ ᱢᱤᱫᱴᱮᱱ ᱦᱚᱸ ᱟᱹᱫᱤᱵᱟᱹᱥᱤ ᱥᱚᱝᱜᱚᱴᱷᱚᱱ ᱵᱟᱹᱱᱩᱜᱼᱟ ᱡᱟᱦᱟᱸᱭ ᱴᱷᱮᱱ ᱱᱚᱣᱟ ᱮᱡᱮᱱᱰᱟ ᱢᱮᱱᱟᱜᱼᱟ᱾ ᱵᱟᱹᱠᱤ ᱥᱚᱝᱜᱚᱴᱷᱚᱱ ᱠᱚᱫᱚ ᱮᱡᱮᱱᱰᱟ ᱞᱮᱥ ᱥᱚᱝᱜᱚᱴᱷᱚᱱ ᱠᱟᱱᱟ, ᱵᱤᱱᱟ ᱮᱡᱮᱱᱰᱟ ᱣᱟᱞᱟ ᱥᱚᱝᱜᱚᱴᱷᱚᱱ᱾ ᱟᱨ ᱚᱱᱟ ᱠᱟᱨᱚᱱ ᱛᱮᱜᱮ ᱡᱷᱟᱲᱠᱷᱚᱸᱰ ᱨᱮ ᱡᱷᱟᱲᱠᱷᱚᱸᱰ ᱢᱩᱠᱛᱤ ᱢᱳᱨᱪᱟ ᱯᱟᱨᱴᱤ, ᱥᱤᱵᱩ ᱥᱚᱨᱮᱱ, ᱦᱮᱢᱟᱱᱛ ᱥᱚᱨᱮᱱ ᱯᱟᱸᱪ ᱵᱟᱨ ᱢᱩᱠᱷᱭᱚᱢᱚᱱᱛᱨᱤ ᱠᱤᱱ ᱵᱮᱱᱟᱣ ᱮᱱᱟ, five times Chief Minister of Jharkhand, useless, good for nothing. ᱵᱮᱠᱟᱨ ᱠᱤᱱ ᱵᱮᱱᱟᱣ ᱮᱱᱟ᱾ ᱱᱩᱠᱤᱱ ᱴᱷᱮᱱ ᱫᱚ ᱥᱟᱱᱛᱟᱞᱤ ᱯᱟᱹᱨᱥᱤ ᱨᱟᱡᱽ ᱯᱟᱹᱨᱥᱤ ᱵᱮᱱᱟᱣ ᱨᱮᱭᱟᱜ ᱮᱡᱮᱱᱰᱟ ᱵᱟᱹᱱᱩᱜᱼᱟ᱾ ᱚᱱᱟᱛᱮ ᱟᱵᱚᱣᱟᱜ 30 ᱮᱯᱨᱤᱞ 2022 ᱥᱟᱱᱛᱟᱞᱤ ᱨᱟᱡᱽ ᱵᱷᱟᱥᱟ ᱨᱮᱞᱤ ᱵᱚ ᱥᱟᱯᱲᱟᱣ ᱞᱟᱜᱼᱟ, ᱟᱨ ᱯᱟᱨᱢᱤᱥᱚᱱ ᱵᱟᱹᱠᱤᱱ ᱮᱢᱟᱫ ᱵᱚᱣᱟ᱾ ᱥᱟᱨᱱᱟ ᱫᱷᱚᱨᱚᱢ ᱠᱳᱰ ᱨᱮᱦᱚᱸ ᱫᱤᱱ ᱠᱤᱱ ᱮᱲᱮ ᱠᱟᱱᱟ, ᱰᱚᱢᱤᱥᱟᱭᱤᱞ ᱨᱮᱦᱚᱸ ᱮᱲᱮ, ᱨᱤᱡᱟᱨᱵᱷᱮᱥᱚᱱ ᱨᱮᱦᱚᱸ ᱮᱲᱮ, ᱱᱚᱠᱨᱤ ᱨᱮᱦᱚᱸ ᱮᱲᱮ, ᱟᱨ CNT SPT ᱠᱟᱹᱱᱩᱱ ᱨᱟᱹᱯᱩᱫ ᱨᱮᱦᱚᱸ ᱱᱩᱠᱤᱱ ᱜᱮ ᱫᱚᱥᱤᱫᱟᱨ᱾ ᱚᱱᱟ ᱥᱟᱞᱟᱜ ᱛᱮ ᱵᱤᱨ ᱵᱟᱱᱴᱟ ᱥᱤᱫᱩ ᱢᱩᱨᱢᱩ, ᱱᱩᱭᱤᱡ ᱵᱚᱝᱥᱚᱡᱽ ᱨᱤᱱᱤᱡ ᱨᱟᱢᱮᱥᱣᱚᱨ ᱢᱩᱨᱢᱩ 12 ᱡᱩᱱ 2020 ᱥᱟᱞ ᱨᱮᱠᱚ ᱢᱟᱨᱰᱟᱨ ᱠᱮᱫᱮᱭᱟ᱾ CBI ᱡᱟᱸᱪ ᱵᱟᱭ ᱦᱩᱭ ᱞᱟᱜᱼᱟ᱾ ᱪᱮᱫᱟᱜ ᱵᱟᱭ ᱦᱩᱭ ᱞᱟᱜᱼᱟ? ᱱᱩᱭ ᱜᱚᱜᱚᱡ ᱠᱚᱫᱚ, ᱢᱟᱱᱮ ᱨᱟᱢᱮᱥᱣᱚᱨ ᱢᱩᱨᱢᱩ ᱜᱚᱜᱚᱡ ᱠᱚᱫᱚ, ᱨᱟᱢᱮᱥᱣᱚᱨ ᱢᱩᱨᱢᱩ ᱟᱡ ᱵᱟᱹᱦᱩ ᱚᱞ ᱠᱟᱛᱮ ᱛᱷᱟᱱᱟ ᱨᱮ ᱮᱢ ᱠᱮᱜᱼᱟᱭ ᱡᱮ ᱢᱤᱫᱴᱟᱝ ᱢᱩᱥᱚᱞᱢᱟᱱ ᱧᱩᱛᱩᱢ ᱱᱩᱭᱮ ᱜᱚᱡ ᱟᱠᱟᱫ ᱫᱮᱭᱟ᱾ ᱟᱫᱚ JMM party ᱫᱚ ᱱᱤᱛ ᱢᱩᱥᱚᱞᱢᱟᱱ ᱟᱨ ᱠᱷᱨᱤᱥᱴᱟᱱ ᱠᱚᱣᱟᱜ ᱵᱷᱳᱴ ᱛᱮ ᱜᱟᱹᱫᱤ ᱦᱟᱛᱟᱣᱮᱫᱼᱟᱭ᱾ ᱟᱨ ᱢᱩᱥᱚᱞᱢᱟᱱ ᱠᱷᱨᱤᱥᱴᱟᱱᱟᱜ ᱵᱷᱳᱴ ᱛᱮᱜᱮ ᱜᱟᱹᱫᱤ ᱧᱟᱢᱮᱫ ᱠᱷᱟᱱᱮ, ᱟᱵᱚ ᱥᱟᱨᱱᱟ ᱫᱷᱚᱨᱚᱢ ᱣᱟᱞᱟ ᱥᱟᱱᱛᱟᱲ ᱞᱟᱲᱠᱟ ᱢᱩᱰᱟᱹ ᱳᱨᱟᱸᱣ ᱵᱷᱩᱢᱤᱡᱽ ᱫᱚ ᱵᱮᱠᱟᱨ ᱜᱮᱭᱟ ᱵᱚ᱾ ᱢᱮᱱᱮ ᱱᱩᱠᱩᱣᱟᱜ ᱵᱷᱳᱴ ᱢᱟ ᱦᱟᱺᱰᱤ ᱛᱤᱧ ᱧᱟᱢᱮᱫ ᱜᱮᱭᱟ᱾ ᱟᱨ ᱦᱟᱺᱰᱤ ᱥᱟᱞᱟᱜ ᱛᱮ ᱰᱟᱝᱨᱟ ᱡᱤᱞ ᱟᱨ ᱥᱩᱠᱨᱤ ᱡᱤᱞ᱾ ᱟᱨ ᱟᱹᱫᱤᱵᱟᱹᱥᱤ ᱠᱚᱠᱞᱚ ᱥᱮᱛᱟ ᱥᱩᱠᱨᱤ ᱞᱮᱠᱟ ᱢᱮᱱᱟᱜ ᱵᱚᱣᱟ, ᱵᱷᱳᱴ ᱠᱚ ᱦᱟᱛᱟᱣᱮᱜᱼᱟ ᱟᱵᱚ ᱜᱚᱜᱚᱡ ᱞᱟᱹᱜᱤᱫ ᱜᱮ᱾ ᱱᱚᱜᱼᱚᱭ ᱠᱩᱨᱢᱤ ᱢᱟᱦᱟᱛᱚ ᱨᱮᱭᱟᱜ ᱠᱟᱛᱷᱟ ᱨᱟᱠᱟᱵ ᱮᱱᱟ᱾ ᱠᱩᱨᱢᱤ ᱢᱟᱦᱟᱛᱚ ᱨᱮᱞ ᱠᱚ ᱡᱟᱢ ᱠᱮᱜᱼᱟ 20 ᱥᱤᱛᱚᱢᱵᱚᱨ ᱠᱷᱚᱱ 25 ᱛᱟᱹᱨᱤᱠᱷ ᱦᱟᱹᱵᱤᱡ ᱵᱟᱝᱜᱟᱞ ᱨᱮᱭᱟᱜ ᱡᱷᱟᱲᱜᱨᱟᱢ ᱥᱩᱨ ᱨᱮ᱾ ᱟᱨᱦᱚᱸ ᱠᱚ ᱢᱮᱱᱮᱜᱼᱟ ᱞᱮ ᱡᱟᱢᱟ, हम लोग को आदिवासी बनना है। तो कौन बनने के लिए आप लोग को ऑक्सीजन दे रहा है? जेएमएम पार्टी लिख के दिया है कि सब कुर्मी को आदिवासी बनाना है। ᱢᱟᱱᱮ ᱡᱮᱮᱢᱮᱢ ᱯᱟᱨᱴᱤ, ᱦᱮᱢᱟᱱᱛ ᱥᱚᱨᱮᱱ, ᱥᱤᱵᱩ ᱥᱚᱨᱮᱱ ᱜᱮ ᱚᱞ ᱠᱟᱛᱮ ᱵᱷᱟᱨᱚᱛ ᱥᱚᱨᱠᱟᱨ ᱠᱚ ᱮᱢᱟᱭ ᱠᱟᱱᱟ, ᱡᱮᱛᱮ ᱠᱩᱬᱵᱤ ᱫᱚ ᱟᱹᱫᱤᱵᱟᱹᱥᱤ ᱠᱚ ᱵᱮᱱᱟᱜ ᱢᱟ᱾ ᱟᱨ ᱠᱩᱬᱵᱤ ᱠᱚ ᱟᱹᱫᱤᱵᱟᱹᱥᱤ ᱟᱠᱟᱱ ᱠᱷᱟᱱ, ᱟᱵᱚ ᱥᱟᱱᱛᱟᱲ ᱞᱟᱲᱠᱟ, ᱢᱩᱰᱟᱹ, ᱩᱨᱟᱣ, ᱢᱟᱦᱞᱮ ᱟᱨ ᱵᱷᱩᱢᱤᱡ ᱠᱚᱫᱚ ᱩᱭᱦᱟᱹᱨ ᱯᱮ, ᱯᱷᱟᱸᱥᱤ ᱠᱟ ᱯᱷᱟᱱᱫᱟ, ᱢᱟᱱᱮ ᱦᱚᱴᱚᱜ ᱨᱮ ᱵᱟᱵᱮᱨ ᱛᱚᱞ ᱠᱟᱛᱮ ᱠᱚ ᱟᱠᱟ ᱠᱮᱫ ᱵᱚ ᱞᱮᱠᱟ᱾ ᱟᱫᱚ ᱱᱩᱠᱩ ᱠᱩᱬᱵᱤ ᱵᱚ ᱟᱹᱫᱤᱵᱟᱹᱥᱤ ᱠᱚᱣᱟ ᱪᱮ ᱵᱟᱝᱜᱮ? ᱪᱮᱫ ᱯᱮ ᱢᱮᱱᱮᱜᱼᱟ? ᱵᱟᱝᱜᱮ᱾ ᱟᱨ ᱥᱤᱵᱩ ᱥᱚᱨᱮᱱ, ᱦᱮᱢᱟᱱᱛ ᱥᱚᱨᱮᱱ ᱫᱚᱠᱤᱱ ᱢᱮᱱᱮᱜᱼᱟ ᱵᱚ ᱟᱹᱫᱤᱵᱟᱹᱥᱤ ᱠᱚᱣᱟ, ᱴᱷᱤᱠᱮᱜᱼᱟ ᱠᱤᱱ? ᱵᱟᱝᱜᱮ᱾ ᱟᱫᱚ ᱵᱟᱵᱚ ᱧᱮᱞ ᱩᱨᱩᱢ ᱠᱚᱣᱟ ᱛᱚ᱾ ᱟᱫᱚ ᱡᱮᱮᱢᱮᱢ ᱠᱟᱛᱷᱟ ᱫᱚ ᱱᱚᱣᱟ ᱢᱮᱱᱛᱮᱧ ᱨᱟᱠᱟᱵ ᱠᱮᱜᱼᱟ, ᱱᱩᱠᱩᱣᱟᱜ ᱥᱟᱹᱨᱤᱜᱮ ᱟᱹᱰᱤ ᱢᱟᱨᱟᱝ ᱯᱟᱨᱴᱤ ᱠᱟᱱᱟ, ᱟᱹᱰᱤ ᱜᱟᱱ ᱮᱢᱮᱞᱮ ᱮᱢᱯᱤ ᱢᱮᱱᱟᱜ ᱠᱚᱣᱟ, ᱵᱟᱯ ᱵᱮᱴᱟ ᱯᱟᱸᱪ ᱵᱟᱨ ᱠᱤᱱ ᱢᱩᱠᱷᱭᱚᱢᱚᱱᱛᱨᱤᱭᱮᱱᱟ, ᱞᱮᱠᱤᱱ ᱟᱯᱮ ᱞᱟᱹᱜᱤᱫ ᱛᱮᱫᱚ ᱵᱟᱝᱜᱮ, ᱢᱩᱥᱚᱞᱢᱟᱱ ᱟᱨ ᱠᱷᱨᱤᱥᱴᱟᱱ ᱠᱚ ᱞᱟᱹᱜᱤᱫ᱾ ᱟᱯᱮ ᱞᱟᱹᱜᱤᱫ ᱛᱮᱫᱚ ᱵᱚᱰᱚᱡ ᱦᱟᱺᱰᱤ, ᱛᱟᱝ ᱦᱟᱺᱰᱤ ᱟᱨ ᱰᱟᱝᱨᱟ ᱡᱤᱞ ᱟᱨ ᱥᱩᱠᱨᱤ ᱡᱤᱞ᱾ ᱚᱱᱟᱜᱮ ᱡᱚᱢ ᱯᱮ, ᱧᱩᱭ ᱯᱮ ᱟᱨ ᱫᱚᱱ ᱫᱚᱱ ᱛᱮ ᱫᱚᱱ ᱜᱩᱡᱩᱜ ᱯᱮ᱾ ᱤᱧ ᱱᱚᱣᱟ ᱠᱟᱛᱷᱟ ᱟᱯᱮᱧ ᱵᱩᱡᱷᱟᱹᱣᱮᱫ ᱯᱮᱭᱟ ᱡᱮ ᱟᱵᱚᱣᱟᱜ ᱥᱚᱢᱟᱡᱽ ᱨᱮ ᱟᱹᱰᱤᱜᱟᱱ ᱱᱮᱛᱟ, ᱟᱹᱰᱤᱜᱟᱱ ᱯᱟᱨᱴᱤ, ᱟᱹᱰᱤᱜᱟᱱ ᱥᱚᱝᱜᱚᱴᱷᱚᱱ, ᱟᱹᱰᱤᱜᱟᱱ ᱵᱩᱫᱽᱫᱷᱤᱡᱤᱵᱤ ᱦᱚᱸ ᱢᱮᱱᱟᱜ ᱠᱚᱣᱟ, ᱟᱭᱮᱮᱥ ᱟᱭᱯᱤᱮᱥ ᱦᱚᱸ ᱢᱮᱱᱟᱜ ᱠᱚᱣᱟ, ᱢᱟᱨᱟᱝ ᱢᱟᱨᱟᱝ ᱚᱯᱷᱤᱥᱟᱨ ᱠᱚ ᱨᱤᱴᱟᱭᱟᱨ ᱟᱠᱟᱱᱟ, ᱞᱮᱠᱤᱱ ᱩᱱᱠᱩ ᱴᱷᱮᱱ ᱦᱚᱸ ᱮᱡᱮᱱᱰᱟ ᱵᱟᱹᱱᱩᱜᱼᱟ᱾ ᱟᱨ ᱡᱮᱛᱮ ᱠᱚ ᱡᱟᱣᱨᱟᱜᱼᱟ, ᱡᱮᱭᱥᱮ ᱵᱷᱩᱵᱽᱱᱮᱥᱚᱨ ᱠᱚᱴᱚᱠ ᱨᱮ ᱟᱹᱰᱤᱜᱟᱱ ᱨᱤᱴᱟᱭᱟᱨᱰ ᱥᱟᱱᱛᱟᱲ ᱚᱯᱷᱤᱥᱟᱨ ᱢᱟᱨᱟᱝ ᱢᱟᱨᱟᱝ ᱵᱤᱞᱰᱤᱝ ᱠᱚ ᱵᱮᱱᱟᱣ ᱟᱠᱟᱫᱼᱟ᱾ ᱟᱨ ᱚᱠᱟᱨᱮ ᱡᱚᱢ ᱧᱩ, ᱮᱱᱮᱡ ᱥᱮᱨᱮᱧ, ᱯᱟᱛᱟ ᱦᱩᱭᱩᱜᱼᱟ, ᱡᱮᱛᱮ ᱠᱚ ᱡᱟᱣᱨᱟᱜᱼᱟ᱾ ᱱᱤᱛ ᱞᱩᱜᱩ ᱵᱩᱨᱩ ᱨᱮ ᱱᱟᱦᱟᱜ ᱠᱚ ᱡᱟᱣᱨᱟᱜᱼᱟ, ᱜᱟᱹᱰᱤ ᱠᱚ ᱨᱤᱡᱟᱨᱵᱷ ᱠᱟᱛᱮ ᱦᱚᱲ ᱠᱚ ᱥᱮᱱᱚᱜᱼᱟ᱾ ᱪᱮᱫ ᱞᱟᱹᱜᱤᱫ ᱞᱩᱜᱩ ᱵᱩᱨᱩ? ᱯᱟᱛᱟ ᱦᱩᱭᱩᱜᱼᱟ ᱚᱸᱰᱮ ᱫᱚ᱾ ᱫᱷᱚᱨᱚᱢ ᱫᱚ ᱵᱟᱝᱜᱮ, ᱯᱟᱛᱟ, ᱠᱚᱲᱟ ᱠᱩᱲᱤ ᱧᱟᱯᱟᱢ᱾ ᱟᱫᱚ ᱟᱵᱚ ᱟᱹᱫᱤᱵᱟᱹᱥᱤ ᱫᱚ ᱤᱧᱟᱹᱜ ᱦᱤᱥᱟᱹᱵ ᱛᱮᱫᱚ ᱥᱮᱛᱟ ᱥᱩᱠᱨᱤ ᱠᱟᱱ ᱜᱮᱭᱟ ᱵᱚ, ᱦᱚᱲ ᱫᱚ ᱟᱹᱣᱨᱤ ᱵᱚ ᱡᱚᱱᱚᱢᱚᱜᱼᱟ᱾ ᱟᱫᱚ ᱤᱧ ᱟᱯᱮ ᱦᱚᱲ ᱵᱮᱱᱟᱣ ᱥᱟᱱᱟᱧ ᱠᱟᱱᱟ᱾ ᱦᱚᱲ ᱵᱮᱱᱟᱜ ᱥᱟᱱᱟᱭᱮᱫ ᱯᱮᱭᱟ ᱪᱮ ᱵᱟᱝ ᱜᱮ? ᱵᱮᱱᱟᱜ ᱟᱵᱚ, ᱵᱟᱠᱷᱟᱱ ᱟᱵᱚᱨᱮᱱ ᱜᱤᱫᱽᱨᱟᱹ ᱯᱤᱫᱽᱨᱟᱹ ᱦᱚᱸ ᱥᱮᱛᱟ ᱥᱩᱠᱨᱤ ᱞᱮᱠᱟ ᱜᱮᱠᱚ ᱛᱟᱦᱮᱱᱟ᱾ ᱟᱫᱚ ᱮᱡᱮᱱᱰᱟ ᱨᱮᱭᱟᱜ ᱠᱟᱛᱷᱟᱧ ᱵᱩᱡᱷᱟᱹᱣᱟᱫ ᱯᱮᱭᱟ ᱡᱮ ᱡᱟᱵ ᱛᱟᱠ ᱦᱟᱥᱟ ᱵᱷᱟᱥᱟ ᱡᱟᱹᱛᱤ ᱫᱷᱚᱨᱚᱢ ᱤᱡᱽᱡᱚᱛ ᱟᱵᱟᱫᱤ ᱨᱳᱡᱽᱜᱟᱨ ᱪᱟᱥᱵᱟᱥ ᱟᱨ ᱥᱚᱝᱵᱤᱫᱷᱟᱱ ᱨᱮᱭᱟᱜ ᱡᱩᱲᱩ ᱵᱟᱵᱚ ᱵᱟᱧᱪᱟᱣᱟ, ᱟᱹᱫᱤᱵᱟᱹᱥᱤ ᱥᱚᱢᱟᱡᱽ ᱜᱩᱡᱩᱜᱼᱟ᱾ ᱛᱚ 1 ᱱᱚᱢᱵᱚᱨ ᱠᱟᱛᱷᱟ ᱦᱩᱭᱱᱟ ᱮᱡᱮᱱᱰᱟ᱾ 2 ᱱᱚᱢᱵᱚᱨ ᱠᱟᱛᱷᱟ ᱫᱚ ᱦᱩᱭᱩᱜ ᱠᱟᱱᱟ ᱡᱩᱢᱤᱫ᱾ ᱡᱩᱢᱤᱫ ᱫᱚ ᱪᱮᱫ ᱠᱚ ᱢᱮᱛᱟᱜᱼᱟ? ᱯᱟᱛᱟ ᱨᱮ ᱦᱚᱲ ᱠᱚ ᱡᱟᱣᱨᱟᱜᱼᱟ, ᱦᱟᱴ ᱨᱮ ᱦᱚᱲ ᱠᱚ ᱡᱟᱣᱨᱟᱜᱼᱟ, ᱞᱩᱜᱩ ᱵᱩᱨᱩ ᱨᱮᱠᱚ ᱡᱟᱣᱨᱟᱜᱼᱟ, ᱟᱨ ᱱᱚᱛᱮ ᱚᱱᱟ ᱢᱤᱫᱱᱟᱯᱩᱨ ᱚᱠᱟᱨᱮ ᱯᱟᱛᱟ ᱦᱩᱭᱩᱜᱼᱟ? ᱥᱤᱞᱫᱟᱹ ᱯᱟᱛᱟ, ᱪᱮᱫ ᱠᱚ ᱧᱩᱛᱩᱢ ᱟᱠᱟᱫᱼᱟ? ᱯᱟᱴᱟᱵᱤᱸᱫᱷᱟᱹ᱾ ᱱᱚᱣᱟ ᱯᱟᱛᱟ ᱠᱚᱨᱮ ᱵᱟᱵᱟ ᱥᱮᱛᱟ ᱥᱩᱠᱨᱤ ᱠᱚ ᱡᱟᱣᱨᱟᱜᱼᱟ ᱟᱹᱣᱲᱤ ᱜᱮ᱾ ᱡᱟᱣᱨᱟᱜᱼᱟ ᱪᱮ ᱠᱚ ᱵᱟᱝ ᱜᱮ? ᱤᱧ ᱫᱚ ᱱᱩᱠᱩ ᱫᱚ ᱥᱮᱛᱟ ᱥᱩᱠᱨᱤ ᱜᱤᱧ ᱢᱮᱛᱟ ᱠᱚᱣᱟ, ᱦᱚᱲ ᱫᱚᱠᱚ ᱵᱟᱝ ᱠᱟᱱᱟ᱾ ᱚᱸᱰᱮ ᱡᱟᱣᱨᱟ ᱠᱟᱛᱮ ᱫᱚ ᱪᱮᱫ ᱫᱷᱚᱨᱚᱢ ᱡᱩᱲᱩᱢ ᱧᱟᱢᱟ? ᱪᱮ ᱵᱷᱟᱥᱟ ᱡᱩᱲᱩ, ᱪᱮ ᱦᱟᱥᱟ ᱡᱩᱲᱩ, ᱪᱮ ᱱᱚᱠᱨᱤ ᱡᱩᱲᱩ? ᱚᱱᱮ ᱠᱚᱲᱟ ᱠᱩᱲᱤ ᱧᱟᱯᱟᱢ, ᱥᱮᱛᱟ ᱥᱩᱠᱨᱤ ᱦᱚᱸᱛᱚ ᱚᱱᱠᱟ ᱠᱚ ᱧᱟᱯᱟᱢᱟ᱾ ᱧᱟᱯᱟᱢᱟ ᱪᱮ ᱠᱚ ᱵᱟᱝ ᱜᱮ? ᱞᱮᱠᱤᱱ ᱟᱵᱚᱨᱮᱱ ᱦᱚᱲ ᱫᱚ ᱠᱳᱴ ᱠᱚ ᱴᱟᱭ ᱠᱚ ᱞᱟᱜᱟᱣ ᱠᱟᱛᱮ ᱠᱚ ᱥᱮᱱᱚᱜᱼᱟ, ᱥᱮᱱᱚᱜᱼᱟ ᱪᱮ ᱠᱚ ᱵᱟᱝ ᱜᱮ? ᱟᱨ ᱥᱮᱛᱟ ᱥᱩᱠᱨᱤ ᱫᱚ ᱞᱟᱢᱴᱟ ᱜᱮᱠᱚ ᱧᱟᱯᱟᱢᱟ᱾ ᱟᱫᱚ ᱴᱟᱭ ᱠᱚ, ᱠᱳᱴ ᱠᱚ, ᱡᱚᱛᱟ ᱠᱚ, ᱜᱟᱹᱰᱤ ᱠᱚ ᱞᱟᱜᱟᱣ ᱠᱟᱛᱮᱢ ᱥᱮᱱᱚᱜ ᱨᱮᱦᱚᱸ, ᱟᱢᱟᱜ ᱴᱟᱨᱜᱮᱴ ᱢᱟ ᱚᱱᱟ ᱥᱮᱛᱟ ᱥᱩᱠᱨᱤᱭᱟᱜ ᱜᱮᱛᱚ᱾ ᱟᱨ ᱟᱹᱰᱤ ᱜᱟᱱ ᱧᱩ ᱵᱩᱞ ᱠᱟᱛᱮ ᱠᱚ ᱜᱚᱞᱴᱟᱣ ᱠᱚᱜᱼᱟ, ᱯᱷᱳᱴᱳ ᱨᱮᱦᱚᱸ ᱠᱚ ᱦᱤᱡᱩᱜ ᱠᱟᱱᱟ ᱥᱳᱥᱟᱞ ᱢᱤᱰᱤᱭᱟ ᱨᱮ᱾ ᱟᱫᱚ ᱤᱧ ᱫᱩᱧ ᱢᱮᱱᱟ, ᱟᱵᱚᱣᱟᱜ ᱫᱩᱨᱵᱷᱟᱜᱽᱭᱚ ᱠᱟᱱᱟ, ᱤᱧ ᱦᱚᱸᱧ ᱟᱹᱫᱤᱵᱟᱹᱥᱤ ᱠᱟᱱᱟ, ᱥᱟᱱᱛᱟᱲ ᱠᱟᱹᱱᱟᱹᱧ, ᱱᱚᱜᱼᱚᱭ ᱥᱟᱱᱛᱟᱲ ᱛᱤᱧ ᱨᱚᱲᱮᱫᱼᱟ, ᱚᱱᱟ ᱥᱠᱩᱞ ᱠᱚᱞᱮᱡᱽ ᱨᱮᱜᱮᱧ ᱯᱟᱲᱦᱟᱣ ᱞᱮᱱᱟ᱾ ᱟᱨ ᱦᱩᱰᱤᱧ ᱡᱚᱦᱚᱜ ᱫᱚ ᱵᱟᱥᱠᱮ ᱫᱟᱠᱟ ᱢᱩᱱᱜᱟᱹ ᱟᱲᱟᱜ ᱤᱧ ᱡᱚᱢᱮᱫ ᱛᱟᱦᱮᱸᱫ, ᱟᱨ ᱦᱟᱺᱰᱤ ᱦᱚᱸᱧ ᱧᱩᱭᱮᱫ ᱛᱟᱦᱮᱸᱫ᱾ ᱤᱧ ᱵᱟᱵᱟ ᱦᱟᱺᱰᱤ ᱵᱚᱸᱜᱟᱭ ᱛᱟᱦᱮᱸᱫ ᱫᱚᱭ, ᱟᱨ ᱤᱧ ᱜᱮ ᱯᱷᱩᱲᱩᱜ ᱯᱷᱩᱲᱩᱜ ᱤᱧ ᱮᱢᱟᱭᱟ, ᱫᱩᱞ ᱤᱫᱤᱭᱟᱠᱚᱣᱟᱭ ᱵᱚᱸᱜᱟ ᱠᱚ᱾ ᱮᱱᱟ ᱛᱤᱱᱟᱹᱜ ᱮ ᱫᱩᱞᱟ ᱮᱸᱜᱟᱛᱮ ᱥᱟᱨᱮᱲᱚᱜ ᱠᱟᱱ ᱫᱚ᱾ ᱟᱨ ᱛᱟᱭᱚᱢ ᱵᱚᱸᱜᱟ ᱵᱟᱫ ᱫᱚᱭ ᱢᱤᱛᱟᱹᱧᱟ, "ᱢᱟ, ᱤᱧ ᱦᱚᱧ ᱧᱩᱭᱟ, ᱟᱢ ᱦᱚᱸᱞᱟᱝ ᱧᱩᱭᱟ᱾" ᱟᱫᱚᱧ ᱢᱮᱱᱟ, ᱱᱚᱣᱟ ᱧᱩ ᱨᱮᱭᱟᱜ ᱫᱷᱟᱱᱫᱟ ᱱᱚᱰᱮ ᱪᱟᱞᱟᱜ ᱠᱟᱱᱟ᱾ ᱤᱧ ᱵᱟᱵᱟ ᱤᱧ ᱢᱮᱛᱟᱫᱮᱭᱟ, ᱤᱧ ᱵᱟᱵᱟᱧ ᱢᱮᱛᱟᱭ ᱠᱟᱱᱟ, ᱤᱧ ᱱᱚᱣᱟ ᱵᱚᱸᱜᱟ ᱨᱮ ᱵᱟᱹᱧ ᱜᱚᱲᱚᱜᱼᱟ᱾ ᱵᱚᱸᱜᱟ ᱦᱚᱸ ᱵᱟᱠᱚ ᱧᱩ ᱫᱟᱲᱮᱭᱟᱜ ᱠᱟᱱᱟ, ᱩᱱᱟᱹᱜ ᱮᱢ ᱪᱚᱰᱚᱨ ᱟᱠᱚ ᱠᱟᱱᱟ, ᱥᱟᱨᱮᱲᱚᱜ ᱠᱟᱱᱟ᱾ ᱟᱨ ᱤᱱᱟᱹ ᱛᱟᱭᱚᱢ ᱟᱢᱜᱮᱢ ᱧᱩᱭᱟ ᱟᱨ ᱤᱧ ᱦᱚᱸᱢ ᱧᱩ ᱦᱚᱪᱚᱧ ᱠᱟᱱᱟ᱾ ᱟᱨ ᱧᱩ ᱞᱮᱠᱷᱟᱱ ᱵᱚᱦᱚᱜ ᱛᱷᱚᱲᱟ ᱨᱩᱠᱩᱜ ᱠᱟᱱᱟ᱾ ᱤᱧ ᱢᱮᱱᱟᱹᱧ, ᱩᱦᱩ, ᱱᱚᱣᱟ ᱵᱚᱸᱜᱟ ᱦᱚᱸᱠᱚ ᱵᱩᱞᱩᱜ ᱠᱷᱟᱱ ᱪᱚᱝ᱾ ᱚᱱᱟᱛᱮ ᱡᱮᱛᱮ ᱵᱚᱸᱜᱟ ᱜᱮ ᱩᱱᱟᱹᱜ ᱥᱟᱞ ᱠᱷᱚᱡ ᱵᱚ ᱵᱚᱸᱜᱟᱣᱟᱫ ᱠᱚᱣᱟ, ᱵᱟᱠᱚ ᱡᱩᱢᱤᱫ ᱫᱟᱲᱮᱭᱟᱫ ᱵᱚᱣᱟ᱾ ᱦᱟᱥᱟ ᱵᱷᱟᱥᱟ ᱡᱟᱹᱛᱤ ᱫᱷᱚᱨᱚᱢ ᱵᱟᱠᱚ ᱵᱟᱧᱪᱟᱣ ᱫᱟᱲᱮᱭᱟᱫ ᱵᱚᱣᱟ᱾ ᱟᱹᱫᱤᱵᱟᱹᱥᱤ ᱥᱮᱛᱟ ᱥᱩᱠᱨᱤ ᱞᱮᱠᱟ ᱜᱮᱠᱚ ᱫᱚᱦᱚ ᱠᱮᱫ ᱵᱚᱣᱟ᱾ ᱟᱨ ᱱᱩᱠᱩ ᱵᱚᱸᱜᱟ ᱚᱠᱚᱭ ᱦᱚᱸ ᱵᱟᱠᱚ ᱞᱟᱹᱭ ᱠᱮᱜᱼᱟ ᱟᱹᱫᱤᱵᱟᱹᱥᱤ ᱡᱩᱢᱤᱫᱚᱜ ᱯᱮ᱾ ᱪᱮᱠᱚ ᱞᱟᱹᱭ ᱟᱠᱟᱜᱼᱟ? ᱚᱠᱚᱭ ᱦᱚᱸ ᱵᱟᱠᱚ ᱞᱟᱹᱭ ᱠᱮᱜᱼᱟ ᱦᱟᱥᱟ ᱵᱷᱟᱥᱟ ᱡᱟᱹᱛᱤ ᱫᱷᱚᱨᱚᱢ ᱵᱟᱧᱪᱟᱣ ᱯᱮ᱾ ᱱᱩᱠᱩ ᱫᱚ ᱟᱵᱚᱨᱤᱱ ᱵᱚᱸᱜᱟ ᱠᱚᱧ ᱟᱸᱡᱚᱢ ᱠᱚᱣᱟ, ᱱᱟᱭᱠᱮ ᱠᱚ, ᱢᱟ ᱜᱚᱸᱥᱟᱭ, ᱢᱟᱨᱟᱝ ᱵᱩᱨᱩ, ᱢᱚᱬᱮ ᱠᱚ, ᱛᱩᱨᱩᱭ ᱠᱚ, ᱞᱤᱴᱟᱹ ᱜᱚᱸᱥᱟᱭ, ᱡᱚᱢ ᱯᱮ, ᱧᱩᱭ ᱯᱮ ᱟᱨ ᱟᱞᱮᱭᱟᱜ ᱞᱟᱡ ᱦᱟᱹᱥᱩ ᱵᱚᱦᱚᱜ ᱦᱟᱹᱥᱩ ᱠᱚ ᱟᱞᱚ ᱦᱩᱭᱩᱜ ᱢᱟ᱾ ᱚᱱᱟ ᱠᱚᱜᱮ ᱛᱚ᱾ ᱛᱚ ᱞᱟᱡ ᱦᱟᱹᱥᱩ ᱵᱚᱦᱚᱜ ᱦᱟᱹᱥᱩ ᱞᱟᱹᱜᱤᱫ ᱫᱚ ᱱᱮᱛᱟᱨ ᱫᱚ ᱰᱟᱠᱛᱚᱨ ᱢᱮᱱᱟᱜ ᱠᱚᱣᱟ, ᱢᱮᱱᱟᱜ ᱠᱚᱣᱟ ᱪᱮ ᱵᱟᱝ? ᱪᱮ ᱵᱚᱸᱜᱟᱭ ᱴᱷᱤᱠ ᱢᱮᱭᱟ ᱞᱟᱡ ᱦᱟᱹᱥᱩ ᱵᱚᱦᱚᱜ ᱦᱟᱹᱥᱩ? ᱞᱟᱡ ᱠᱚ ᱯᱚᱥᱟᱜ ᱩᱛᱟᱹᱨᱚᱜᱼᱟ᱾ ᱚᱱᱟ ᱢᱮᱱᱛᱮ ᱱᱚᱣᱟ ᱯᱷᱟᱞᱛᱩ ᱫᱷᱟᱱᱫᱟ ᱨᱮᱜᱮ ᱟᱵᱚ ᱵᱚ ᱡᱷᱟᱹᱞᱤ ᱛᱷᱟᱹᱞᱤ ᱟᱠᱟᱱᱟ᱾ ᱱᱚᱰᱮ ᱠᱷᱚᱡ ᱚᱰᱚᱠᱚᱜ ᱦᱩᱭᱩᱜᱼᱟ᱾ ᱛᱚ ᱡᱩᱢᱤᱫ ᱢᱟᱱᱮ ᱫᱚ ᱦᱩᱭᱩᱜ ᱠᱟᱱᱟ, ᱱᱚᱜᱼᱚᱭ ᱡᱮ ᱛᱮᱦᱮᱧ ᱵᱚ ᱡᱟᱣᱨᱟ ᱟᱠᱟᱱᱟ, ᱱᱚᱣᱟ ᱫᱚ ᱡᱩᱢᱤᱫ ᱠᱟᱱᱟ᱾ ᱪᱮᱫ ᱞᱟᱹᱜᱤᱫ? ᱦᱟᱥᱟ ᱵᱷᱟᱥᱟ ᱡᱟᱹᱛᱤ ᱫᱷᱚᱨᱚᱢ ᱞᱟᱹᱜᱤᱫ ᱵᱚ ᱡᱟᱣᱨᱟ ᱟᱠᱟᱱᱟ᱾ ᱪᱮ आदिवासी को उसका सरना धर्म कोड देना होगा, आदिवासी को उसको एसटी का जुड़ू देना होगा, आदिवासी को उसका भाषा का मान्यता देना होगा। ᱱᱚᱣᱟ ᱠᱟᱱᱟ ᱡᱩᱢᱤᱫ, ᱱᱚᱣᱟ ᱞᱟᱹᱜᱤᱫ ᱡᱟᱣᱨᱟ᱾ ᱱᱚᱰᱮ ᱫᱚ ᱯᱟᱛᱟ ᱟᱨ ᱦᱟᱴ ᱴᱟᱺᱰᱤ ᱞᱮᱠᱟ ᱫᱚ ᱵᱟᱵᱚ ᱦᱮᱡ ᱟᱠᱟᱱᱟ᱾ ᱟᱯᱮ ᱟᱹᱰᱤ ᱠᱚᱥᱴᱚ ᱠᱟᱛᱮ ᱯᱮ ᱦᱮᱡ ᱟᱠᱟᱱᱟᱧ ᱵᱟᱰᱟᱭᱟ, ᱞᱮᱠᱤᱱ ᱟᱵᱚᱣᱟᱜ ᱥᱚᱢᱟᱡᱽ, ᱟᱹᱫᱤᱵᱟᱹᱥᱤ ᱥᱚᱢᱟᱡᱟᱜ ᱦᱟᱥᱟ ᱵᱷᱟᱥᱟ ᱡᱟᱹᱛᱤ ᱫᱷᱚᱨᱚᱢ ᱵᱟᱧᱪᱟᱣ ᱞᱟᱹᱜᱤᱫ ᱟᱯᱮᱭᱟᱜ ᱢᱚᱱᱮ ᱨᱮ ᱡᱟᱦᱟᱸ ᱫᱩᱞᱟᱹᱲ ᱢᱮᱱᱟᱜᱼᱟ, ᱨᱟᱹᱥᱠᱟᱹ ᱢᱮᱱᱟᱜᱼᱟ, ᱜᱚᱨᱚᱵᱽ ᱢᱮᱱᱟᱜᱼᱟ, ᱚᱱᱟ ᱞᱟᱹᱜᱤᱫ ᱵᱚ ᱡᱟᱣᱨᱟᱜ ᱠᱷᱟᱱ ᱫᱚᱵᱚ ᱡᱩᱢᱤᱫᱚᱜᱼᱟ᱾ ᱟᱫᱚ ᱱᱤᱛ ᱤᱧᱤᱧ ᱵᱟᱰᱟᱭᱟ, ᱯᱩᱨᱟᱹ ᱵᱷᱟᱨᱚᱛ ᱥᱟᱞᱠᱷᱟᱱ ᱢᱩᱨᱢᱩ ᱫᱚ ᱟᱹᱰᱤᱜᱟᱱ ᱦᱚᱲ ᱵᱟᱠᱚ ᱠᱩᱥᱤᱭᱟᱭ ᱠᱟᱱᱟ, ᱵᱤᱨᱳᱫᱷᱮ ᱠᱟᱱᱟ ᱠᱚ᱾ ᱞᱮᱠᱤᱱ ᱩᱱᱠᱩ ᱵᱤᱨᱳᱫᱷ ᱣᱟᱞᱟ ᱫᱚ ᱤᱧ ᱫᱩᱧ ᱢᱮᱱᱟ ᱠᱚ ᱠᱟᱬᱟ ᱜᱮᱭᱟ᱾ ᱪᱮᱫᱟᱜ ᱤᱧ ᱢᱮᱱᱟ ᱠᱟᱬᱟ ᱜᱮᱭᱟ ᱠᱚ? ᱡᱟᱦᱟᱸ ᱛᱤᱱᱟᱹᱜ ᱠᱚ ᱵᱤᱨᱳᱫᱷ ᱠᱟᱱᱟ, ᱩᱱᱠᱩ ᱴᱷᱮᱱ ᱫᱚ ᱮᱡᱮᱱᱰᱟ ᱵᱟᱹᱱᱩᱜᱼᱟ, ᱢᱮᱫ ᱵᱟᱹᱱᱩᱜᱼᱟ, ᱦᱟᱥᱟ ᱵᱷᱟᱥᱟ ᱡᱟᱹᱛᱤ ᱫᱷᱚᱨᱚᱢ ᱨᱮᱭᱟᱜ ᱠᱟᱛᱷᱟ ᱵᱟᱹᱱᱩᱜᱼᱟ᱾ ᱠᱟᱹᱢᱤ ᱵᱟᱹᱱᱩᱜᱼᱟ᱾ ᱥᱟᱞᱠᱷᱟᱱ ᱢᱩᱨᱢᱩ ᱪᱮᱫᱟᱜ ᱠᱚ ᱵᱤᱨᱳᱫᱷᱮ ᱠᱟᱱᱟ? ᱠᱟᱨᱚᱱ ᱥᱟᱞᱠᱷᱟᱱ ᱢᱩᱨᱢᱩᱭ ᱢᱮᱱᱮᱜᱼᱟ, ᱫᱮᱞᱟ ᱵᱚᱱ ᱡᱩᱢᱤᱫᱚᱜᱼᱟ ᱦᱟᱥᱟ ᱵᱷᱟᱥᱟ ᱵᱟᱧᱪᱟᱣ ᱞᱟᱹᱜᱤᱫ᱾ ᱟᱨ ᱡᱩᱢᱤᱫᱚᱜ ᱞᱟᱹᱜᱤᱫ ᱫᱚ ᱱᱩᱠᱩ ᱵᱩᱞ ᱢᱟᱛᱟᱞ ᱦᱚᱲ ᱫᱚ ᱵᱟᱠᱚ ᱜᱟᱱᱚᱜᱼᱟ᱾ ᱵᱩᱞ ᱢᱟᱛᱟᱞ ᱫᱚ ᱠᱟᱛᱷᱟ ᱜᱮ ᱵᱟᱭ ᱟᱸᱡᱚᱢᱟ, ᱪᱮᱫ ᱞᱮᱠᱟᱨᱮ ᱡᱩᱢᱤᱫᱚᱜᱼᱟᱭ? ᱤᱱᱟᱹᱠᱷᱟᱱ ᱤᱧᱤᱧ ᱢᱮᱱᱮᱜᱼᱟ, ᱱᱚᱣᱟ ᱦᱟᱺᱰᱤ ᱯᱟᱹᱨᱣᱟᱹ ᱪᱚᱰᱚᱨ ᱠᱚᱵᱚ ᱵᱚᱱᱫᱚᱭᱟ, ᱵᱩᱞᱩᱜ ᱵᱚ ᱵᱚᱱᱫᱚᱭᱟ, ᱱᱚᱜᱼᱚᱭ ᱵᱟᱠᱷᱮᱬ ᱨᱮᱦᱚᱸ ᱵᱚ ᱢᱮᱱ ᱠᱮᱜᱼᱟ, ᱟᱨ ᱵᱮᱨᱮᱞ ᱫᱟᱜ ᱛᱮᱵᱚ ᱠᱟᱹᱢᱤᱭᱟ ᱥᱮᱨᱣᱟ ᱞᱮᱠᱟᱛᱮ, ᱵᱟᱯᱞᱟ, ᱵᱷᱟᱸᱰᱟᱱ, ᱪᱷᱩᱛ, ᱪᱷᱟᱹᱴᱭᱟᱹᱨ᱾ ᱟᱨ ᱟᱯᱮ ᱱᱚᱣᱟ ᱠᱟᱹᱢᱤ ᱯᱮ ᱮᱦᱚᱵ ᱠᱮᱜᱼᱟ, ᱟᱫᱚ ᱱᱩᱠᱩ ᱵᱩᱞ ᱢᱟᱛᱟᱞ ᱠᱚ ᱚᱱᱟ ᱠᱚ ᱵᱤᱨᱳᱫᱮᱜᱼᱟ᱾ ᱵᱤᱨᱳᱫ ᱦᱚᱪᱚᱣᱟᱱ ᱠᱚ᱾ ᱵᱷᱟᱨᱚᱛ ᱨᱮᱭᱟᱜ ᱥᱚᱝᱵᱤᱫᱷᱟᱱ ᱨᱮ ᱢᱮᱱᱟᱜᱼᱟ, ᱱᱚᱣᱟ ᱵᱩᱞ ᱢᱟᱛᱟᱞ ᱠᱚ ᱪᱟᱵᱟᱛᱮ ᱦᱩᱭᱩᱜᱼᱟ᱾ ᱟᱨ ᱟᱵᱚ ᱡᱩᱫᱤ ᱵᱩᱞ ᱢᱟᱛᱟᱞ ᱵᱟᱵᱚ ᱪᱟᱵᱟᱭᱟ, ᱚᱸᱰᱮ ᱜᱮᱵᱚ ᱛᱷᱟᱹᱞᱤ ᱠᱚᱜᱼᱟ, ᱛᱟᱭᱚᱢ ᱪᱟᱵᱟᱜ ᱟᱵᱚ, ᱜᱚᱡ ᱪᱟᱵᱟᱜ ᱟᱵᱚ, ᱱᱚᱣᱟ ᱦᱩᱭᱩᱜ ᱠᱟᱱᱟ᱾ ᱛᱚ ᱡᱩᱢᱤᱫ ᱢᱟᱱᱮ ᱫᱚ ᱟᱵᱚᱣᱟᱜ ᱮᱡᱮᱱᱰᱟ ᱞᱟᱹᱜᱤᱫ ᱜᱟᱞᱢᱟᱨᱟᱣ, ᱠᱟᱹᱢᱤ ᱟᱨ ᱛᱟᱲᱟᱢ᱾ ᱚᱱᱠᱟᱜᱮ ᱤᱧ ᱡᱟᱦᱟᱸᱭ ᱠᱚ ᱵᱤᱨᱳᱫᱤᱧ ᱠᱟᱱᱟ, ᱤᱧᱤᱧ ᱢᱮᱱᱮᱜᱼᱟ, ᱟᱨᱮ ᱢᱟᱨᱮ ᱮᱡᱮᱱᱰᱟ ᱡᱟᱦᱟᱸ ᱢᱮᱱᱟᱜᱼᱟ ᱵᱚ ᱪᱟᱵᱟᱭᱟ᱾ ᱢᱟᱨᱮ ᱮᱡᱮᱱᱰᱟ ᱫᱚ ᱪᱮᱫ? ᱨᱩᱢᱩᱜ ᱵᱩᱞᱩᱜ, ᱰᱟᱸᱰᱚᱢ ᱵᱟᱨᱚᱱ, ᱰᱟᱹᱱ ᱯᱟᱱᱛᱮ, ᱦᱤᱥᱟᱹ ᱥᱩᱭᱟᱹ, ᱟᱹᱫᱤᱵᱟᱹᱥᱤ ᱢᱚᱦᱤᱞᱟ ᱵᱤᱨᱳᱫᱷᱤ ᱢᱟᱱᱚᱥᱤᱠᱛᱟ, ᱟᱨ ᱠᱷᱟᱹᱞᱤ ᱟᱯᱱᱟ ᱟᱯᱱᱤ ᱞᱟᱡ ᱟᱨ ᱯᱚᱨᱤᱵᱟᱨ ᱞᱟᱹᱜᱤᱫ ᱡᱤᱣᱤᱫ ᱛᱟᱦᱮᱱ᱾ ᱟᱨ ᱟᱹᱛᱩ ᱟᱹᱛᱩ ᱨᱮ ᱢᱩᱨᱩᱠ ᱵᱩᱞ ᱢᱟᱛᱟᱞ ᱢᱟᱹᱡᱷᱤ ᱯᱟᱨᱜᱟᱱᱟ ᱵᱚ ᱫᱚᱦᱚ ᱠᱟᱠᱚᱣᱟ, ᱡᱟᱦᱟᱸᱭ ᱥᱚᱝᱵᱤᱫᱷᱟᱱ ᱠᱟᱹᱱᱩᱱ ᱵᱟᱠᱚ ᱵᱩᱡᱷᱟᱹᱣᱟ ᱟᱨ ᱡᱟᱦᱟᱸᱭ ᱦᱟᱥᱟ ᱵᱷᱟᱥᱟ ᱡᱟᱹᱛᱤ ᱫᱷᱚᱨᱚᱢ ᱨᱮᱭᱟᱜ ᱮᱡᱮᱱᱰᱟ ᱪᱮᱛᱟᱱ ᱨᱮ ᱵᱟᱠᱚ ᱜᱟᱞᱢᱟᱨᱟᱣᱟ ᱟᱹᱛᱩ ᱨᱮ᱾ ᱱᱚᱣᱟ ᱠᱚ ᱤᱧ ᱵᱚᱫᱚᱞ ᱥᱟᱱᱟᱧ ᱠᱟᱱᱟ᱾ ᱟᱨ ᱱᱚᱣᱟ ᱵᱚᱫᱚᱞᱚᱜ ᱠᱟᱱᱟ᱾ ᱱᱚᱣᱟ ᱵᱟᱭ ᱵᱚᱫᱚᱞ ᱞᱮᱱᱠᱷᱟᱱ ᱟᱵᱚ ᱵᱟᱵᱚ ᱡᱩᱢᱤᱫ ᱫᱟᱲᱮᱭᱟᱜᱼᱟ᱾ ᱱᱚᱣᱟ ᱜᱮ ᱥᱚᱢᱟᱡᱽ ᱥᱩᱫᱷᱟᱹᱨ᱾ ᱟᱨ ᱥᱚᱢᱟᱡᱽ ᱥᱩᱫᱷᱟᱹᱨ ᱠᱟᱱᱟ, ᱤᱝᱨᱮᱡᱽ ᱮ ᱵᱩᱡᱷᱟᱹᱣ ᱠᱮᱫ ᱠᱚᱣᱟ᱾ ᱟᱨ ᱤᱝᱨᱮᱡᱽ ᱠᱚ ᱵᱩᱡᱷᱟᱹᱣ ᱪᱮ ᱠᱚᱲᱟᱭ ᱜᱚᱡ ᱞᱮᱱᱠᱷᱟᱱ ᱟᱡ ᱵᱟᱹᱦᱩ ᱪᱮᱫᱟᱜ ᱵᱚ ᱰᱷᱟᱠᱟ ᱜᱚᱡᱮᱭᱟ? ᱡᱩᱫᱤ ᱪᱮ ᱠᱚᱲᱟᱭ ᱜᱚᱡ ᱞᱮᱱᱠᱷᱟᱱ ᱟᱡ ᱵᱟᱹᱦᱩ ᱪᱮᱫᱟᱜ ᱵᱚ ᱰᱷᱟᱠᱟ ᱜᱚᱡᱮᱭᱟ? ᱡᱩᱫᱤ ᱟᱹᱠᱤᱱᱟᱜ ᱚᱲᱟᱜ ᱨᱮ ᱵᱟᱨᱭᱟ ᱪᱮ ᱯᱮᱭᱟ ᱦᱩᱰᱤᱧ ᱜᱤᱫᱽᱨᱟᱹ ᱢᱮᱱᱟᱜ ᱠᱚᱣᱟ, ᱛᱚ ᱠᱚᱲᱟ ᱮᱠᱥᱤᱰᱮᱱᱴ ᱛᱮ ᱜᱚᱡ ᱮᱱᱟᱭ, ᱟᱡ ᱟᱭᱳ ᱪᱮ ᱟᱡ ᱜᱚᱜᱚ ᱢᱮᱱᱟᱭᱟ ᱛᱚ ᱜᱤᱫᱽᱨᱟᱹᱭ ᱧᱮᱞ ᱦᱟᱨᱟ ᱠᱚᱣᱟ᱾ ᱩᱱᱤ ᱦᱚᱸ ᱥᱮᱸᱜᱮᱞ ᱨᱮᱢ ᱰᱷᱟᱠᱟ ᱜᱚᱡ ᱠᱟᱭ ᱠᱷᱟᱱ ᱩᱱᱠᱩ ᱜᱤᱫᱽᱨᱟᱹ ᱫᱚ ᱚᱠᱚᱭ ᱧᱮᱞ ᱠᱚᱣᱟ? ᱛᱚ ᱤᱝᱨᱮᱡᱽ ᱠᱚ ᱢᱮᱱ ᱠᱮᱜᱼᱟ, ᱠᱟᱹᱱᱩᱱ ᱵᱚ ᱵᱮᱱᱟᱣᱟ᱾ 1829 ᱢᱟᱥᱤᱭᱟᱹ ᱨᱮ ᱠᱟᱹᱱᱩᱱ ᱵᱮᱱᱟᱣ ᱮᱱᱟ, ᱥᱟᱛᱤ ᱫᱚᱦᱚ ᱯᱨᱚᱛᱷᱟ ᱵᱚᱱᱫᱚ ᱮᱱᱟ᱾ ᱟᱵᱚᱣᱟᱜ ᱥᱚᱢᱟᱡᱽ ᱨᱮᱦᱚᱸ ᱚᱱᱠᱟ ᱜᱮ ᱱᱚᱣᱟ ᱨᱩᱢᱩᱜ ᱵᱩᱞᱩᱜ, ᱰᱟᱸᱰᱚᱢ ᱵᱟᱨᱚᱱ, ᱰᱟᱹᱱ ᱯᱟᱱᱛᱮ, ᱦᱤᱥᱟᱹ ᱥᱩᱭᱟᱹ ᱠᱚᱫᱚ ᱥᱟᱛᱤ ᱯᱨᱚᱛᱷᱟ ᱠᱟᱱᱟ, ᱜᱟᱭᱨ ᱠᱟᱱᱩᱱᱤ ᱠᱨᱤᱢᱤᱱᱟᱞ ᱮᱠᱥᱚᱱ ᱠᱟᱱᱟ᱾ ᱱᱚᱣᱟ ᱵᱚᱱᱫᱚ ᱟᱵᱚ ᱵᱚᱱᱫᱚᱭᱟ, ᱥᱚᱝᱵᱤᱫᱷᱟᱱᱮ ᱢᱮᱱᱮᱜᱼᱟ ᱵᱚᱱᱫᱚ ᱛᱮ ᱦᱩᱭᱩᱜᱼᱟ᱾ ᱦᱚᱲ ᱠᱚᱠᱚ ᱵᱤᱨᱳᱫᱷ ᱫᱟᱲᱮᱭᱟᱜᱼᱟ, ᱱᱩᱠᱩ ᱠᱟᱬᱟ ᱦᱚᱲ ᱠᱚ, ᱡᱟᱦᱟᱸᱭ ᱥᱚᱢᱟᱡᱽ ᱞᱟᱹᱜᱤᱫ ᱵᱟᱠᱚ ᱵᱤᱪᱟᱹᱨ ᱫᱟᱲᱮᱭᱟᱜ ᱠᱟᱱᱟ᱾ ᱟᱨ ᱱᱚᱝᱠᱟᱱ ᱠᱟᱬᱟ ᱦᱚᱲ ᱠᱚ ᱟᱹᱰᱤᱜᱟᱱ ᱚᱞ ᱯᱟᱲᱦᱟᱣ ᱦᱚᱲ ᱢᱮᱱᱟᱜ ᱠᱚᱣᱟ, ᱪᱟᱹᱠᱨᱤᱡᱤᱵᱤ, ᱵᱩᱫᱽᱫᱷᱤᱡᱤᱵᱤ, ᱡᱩᱵᱟ ᱪᱷᱟᱛᱨᱚ ᱠᱚᱦᱚᱸ᱾ ᱱᱩᱠᱩ ᱡᱮᱦᱮᱛᱩ ᱥᱚᱢᱟᱡᱽ ᱵᱟᱧᱪᱟᱣ ᱞᱟᱹᱜᱤᱫ ᱫᱚ ᱱᱤᱛ ᱦᱟᱹᱵᱤᱡ ᱵᱟᱠᱚ ᱠᱟᱹᱢᱤ ᱟᱠᱟᱫ, ᱵᱟᱠᱚ ᱵᱤᱪᱟᱹᱨ ᱟᱠᱟᱫ ᱛᱮ ᱱᱩᱠᱩ ᱠᱚ ᱵᱤᱨᱳᱫᱷᱮᱜᱼᱟ᱾ ᱞᱮᱠᱤᱱ ᱟᱯᱮ ᱵᱚᱛᱚᱨᱚᱜ ᱨᱮᱭᱟᱜ ᱵᱟᱹᱱᱩᱜᱼᱟ᱾ ᱢᱟᱱ ᱞᱤᱭᱟ ᱱᱚᱛᱮ ᱨᱮ 1 ᱞᱟᱠᱷ ᱠᱟᱬᱟ ᱦᱚᱲ ᱢᱮᱱᱟᱜ ᱠᱚᱣᱟ, ᱟᱨ ᱱᱚᱛᱮ ᱨᱮ ᱢᱤᱫ ᱦᱚᱲ ᱜᱮ ᱢᱮᱫ ᱟᱹᱱᱤᱡ, ᱛᱚ ᱠᱟᱬᱟ ᱠᱚ ᱫᱟᱲᱮᱭᱟᱜᱼᱟ ᱪᱮ ᱢᱮᱫ ᱟᱹᱱᱤᱡ? ᱢᱟᱥᱮ ᱞᱟᱹᱭ ᱯᱮ᱾ ᱢᱮᱫ ᱟᱹᱱᱤᱡ ᱜᱮ ᱫᱟᱲᱮᱭᱟᱜᱼᱟᱭ᱾ ᱩᱱᱠᱩ ᱠᱟᱬᱟ ᱢᱟ ᱧᱮᱞ ᱜᱮ ᱵᱟᱠᱚ ᱧᱮᱞ ᱧᱟᱢ ᱫᱟᱲᱮᱭᱟᱜᱼᱟ᱾ ᱟᱫᱚ ᱟᱵᱚ ᱛᱟᱞᱟ ᱨᱮᱦᱚᱸ ᱴᱷᱤᱠᱟᱹᱭ ᱯᱮ, ᱡᱟᱦᱟᱸ ᱛᱤᱱᱟᱹᱜ ᱠᱚ ᱵᱤᱨᱳᱫᱷᱮᱜᱼᱟ, ᱱᱩᱠᱩ ᱫᱚᱠᱚ ᱠᱟᱬᱟ ᱜᱮᱭᱟ᱾ ᱴᱷᱤᱠ ᱪᱮ ᱵᱟᱝ ᱜᱮ? ᱟᱯᱮ ᱢᱮᱛᱟ ᱠᱚᱯᱮ, ᱟᱯᱮ ᱫᱚ ᱠᱟᱬᱟ ᱢᱟᱱᱣᱟ ᱠᱟᱱᱟ ᱯᱮ᱾ ᱟᱨ ᱢᱟᱱᱣᱟ ᱵᱟᱝ ᱢᱮᱱ ᱥᱟᱱᱟ ᱯᱮ ᱠᱷᱟᱱ ᱢᱮᱛᱟ ᱠᱚᱯᱮ, ᱠᱟᱬᱟ ᱥᱮᱛᱟ ᱥᱩᱠᱨᱤ ᱠᱟᱱᱟ ᱯᱮ᱾ ᱢᱮᱱ ᱦᱩᱭᱩᱜᱼᱟ, ᱱᱩᱠᱩ ᱦᱚᱴᱚᱨ ᱠᱚ ᱦᱩᱭᱩᱜᱼᱟ, ᱥᱚᱥᱚ ᱠᱚ ᱦᱩᱭᱩᱜᱼᱟ, ᱟᱨ ᱵᱟᱝᱠᱷᱟᱱ ᱟᱵᱚ ᱠᱚ ᱥᱚᱥᱚ ᱦᱚᱪᱚ ᱵᱚᱱᱟ᱾ ᱠᱟᱛᱷᱟ ᱯᱮ ᱵᱩᱡᱷᱟᱹᱣᱮᱫᱼᱟ ᱪᱮ ᱵᱟᱝ? ᱟᱵᱚ ᱱᱩᱠᱩ ᱠᱟᱬᱟ ᱢᱟᱱᱣᱟ ᱥᱮᱛᱟ ᱥᱩᱠᱨᱤ ᱞᱮᱠᱟᱱ ᱠᱚ ᱡᱩᱫᱤ ᱵᱟᱵᱚ ᱥᱚᱥᱚ ᱠᱚᱣᱟ, ᱵᱟᱵᱚ ᱦᱚᱴᱚᱨ ᱠᱚᱣᱟ, ᱵᱟᱵᱚ ᱠᱩᱴᱟᱹᱢ ᱠᱚᱣᱟ, ᱤᱱᱟᱹᱠᱷᱟᱱ ᱱᱩᱠᱩ ᱯᱩᱞᱤᱥ ᱟᱵᱚ ᱠᱚ ᱠᱩᱴᱟᱹᱢ ᱠᱚᱣᱟ᱾ ᱴᱷᱤᱠ ᱪᱮ ᱵᱟᱝ ᱜᱮ? ᱟᱨ ᱱᱚᱝᱠᱟᱱ ᱠᱚ ᱪᱟᱞᱛᱮ ᱜᱮ ᱟᱵᱚᱣᱟᱜ ᱫᱩᱨᱜᱚᱛᱤ ᱦᱩᱭᱩᱜ ᱠᱟᱱᱟ, ᱚᱯᱚᱢᱟᱱ ᱦᱩᱭᱩᱜ ᱠᱟᱱᱟ᱾ ᱟᱫᱚ ᱟᱯᱮ ᱠᱚ ᱟᱹᱰᱤ ᱟᱹᱰᱤᱧ ᱥᱟᱨᱦᱟᱣ ᱯᱮᱭᱟ ᱡᱮ ᱤᱧ ᱯᱮ ᱜᱚᱲᱚᱣᱟᱹᱧ ᱠᱟᱱᱟ, ᱢᱟᱱᱮ ᱥᱚᱢᱟᱡᱽ ᱯᱮ ᱜᱚᱲᱚᱣᱟᱜ ᱠᱟᱱᱟ᱾ ᱟᱨ ᱟᱯᱮ ᱠᱚ ᱟᱹᱰᱤ ᱥᱟᱨᱦᱟᱣ ᱡᱮ ᱠᱚᱥᱴᱚ ᱠᱟᱛᱮ ᱦᱚᱸ ᱱᱚᱣᱟ ᱟᱹᱰᱤ ᱟᱸᱴ ᱠᱟᱹᱢᱤ ᱠᱟᱱᱟ᱾ ᱩᱭᱦᱟᱹᱨ 100 ᱥᱟᱞ ᱢᱟᱲᱟᱝ ᱦᱤᱱᱫᱩ ᱥᱚᱢᱟᱡᱽ ᱨᱮ ᱱᱚᱣᱟ ᱠᱚ ᱥᱩᱫᱷᱟᱹᱨ ᱠᱮᱜᱼᱟ, ᱚᱱᱟᱛᱮ ᱛᱮᱦᱮᱧ ᱠᱚ ᱞᱟᱦᱟᱭᱮᱱᱟ᱾ ᱟᱵᱚ 200 ᱥᱟᱞ ᱵᱚ ᱛᱟᱭᱚᱢ ᱟᱠᱟᱱᱟ᱾ ᱟᱨ ᱚᱱᱟᱛᱮ ᱟᱹᱰᱤ ᱞᱮᱠᱟᱱᱟᱜ ᱥᱚᱢᱚᱥᱥᱟ ᱦᱤᱡᱩᱜ ᱠᱟᱱᱟ᱾ ᱛᱚ ᱯᱮᱭᱟ ᱡᱤᱱᱤᱥ ᱟᱯᱮ ᱵᱩᱡᱷᱟᱹᱣ ᱯᱮ, ᱯᱟᱹᱦᱤᱞᱟ ᱮᱡᱮᱱᱰᱟ, ᱫᱩᱥᱨᱟ ᱡᱩᱢᱤᱫ, ᱟᱨ ᱛᱤᱥᱨᱟ ᱥᱚᱢᱟᱡᱽ ᱥᱩᱫᱷᱟᱹᱨ᱾ ᱟᱵᱚ ᱥᱚᱢᱟᱡᱽ, ᱟᱵᱚ ᱛᱟᱞᱟ ᱨᱮᱦᱚᱸ ᱱᱚᱣᱟ ᱥᱩᱫᱷᱟᱹᱨ ᱠᱟᱹᱢᱤ ᱞᱟᱹᱠᱛᱤᱜ ᱠᱟᱱᱟ᱾ ᱱᱤᱛ ᱫᱚ ᱟᱵᱚ ᱪᱮᱫ ᱵᱚ ᱠᱟᱹᱢᱤ ᱞᱮᱠᱷᱟᱱ ᱞᱟᱜᱮ ᱵᱚ ᱡᱩᱢᱤᱫᱚᱜᱼᱟ ᱟᱨ ᱞᱟᱜᱮ ᱵᱚ ᱡᱤᱛᱠᱟᱹᱨᱚᱜᱼᱟ? ᱚᱱᱟ ᱨᱮᱭᱟᱜ ᱯᱷᱚᱨᱢᱩᱞᱟ ᱤᱧ ᱛᱷᱚᱲᱟ ᱟᱯᱮᱧ ᱞᱟᱹᱭ ᱟᱯᱮᱭᱟ᱾ ᱟᱨ ᱛᱮᱦᱮᱧ ᱱᱚᱣᱟ ᱥᱚᱵᱷᱟ ᱨᱮ, ᱫᱷᱟᱨᱱᱟ ᱨᱮ ᱦᱩᱭ ᱫᱟᱲᱮᱭᱟᱜᱼᱟ ᱠᱤᱪᱷᱩ ᱜᱟᱱ ᱡᱟᱦᱟᱸᱭ ᱟᱹᱫᱤᱵᱟᱹᱥᱤ ᱥᱮᱸᱜᱮᱞ ᱚᱵᱷᱤᱭᱟᱱ ᱥᱟᱞᱟᱜ ᱵᱟᱝ ᱠᱚ ᱡᱚᱲᱟᱣ ᱟᱠᱟᱱᱟ, ᱜᱟᱛᱮ ᱟᱠᱟᱱᱟ, ᱩᱱᱠᱩ ᱦᱚᱸᱠᱚ ᱟᱸᱡᱚᱢ ᱢᱟ᱾ ᱦᱮᱸ? ᱟᱨ ᱡᱟᱦᱟᱸᱭ ᱠᱚ ᱯᱨᱚᱛᱷᱚᱢ ᱵᱟᱨ ᱯᱮ ᱦᱮᱡ ᱟᱠᱟᱱᱟ, ᱢᱟ ᱫᱷᱮᱭᱟᱱ ᱛᱮ ᱟᱸᱡᱚᱢ ᱯᱮ᱾ ᱤᱧ ᱥᱟᱞᱠᱷᱟᱱ ᱢᱩᱨᱢᱩ ᱟᱹᱫᱤᱵᱟᱹᱥᱤ ᱥᱮᱸᱜᱮᱞ ᱚᱵᱷᱤᱭᱟᱱ ᱥᱮᱫ ᱠᱷᱚᱡ ᱯᱟᱸᱪ ᱨᱟᱡᱽ, ᱡᱷᱟᱲᱠᱷᱚᱸᱰ, ᱵᱟᱝᱜᱟᱞ, ᱵᱤᱦᱟᱨ, ᱩᱲᱤᱥᱥᱟ, ᱟᱥᱟᱢ ᱟᱨ ᱱᱚᱣᱟ ᱵᱟᱦᱟᱨ ᱦᱚᱸ ᱵᱟᱝᱞᱟᱫᱮᱥ, ᱱᱮᱯᱟᱞ, ᱵᱷᱩᱴᱟᱱ ᱨᱮ ᱟᱹᱫᱤᱵᱟᱹᱥᱤ ᱥᱮᱸᱜᱮᱞ ᱚᱵᱷᱤᱭᱟᱱ ᱢᱟᱱᱮ ᱟᱹᱫᱤᱵᱟᱹᱥᱤ ᱥᱚᱥᱚᱠᱛᱤᱠᱚᱨᱚᱱ ᱚᱵᱷᱤᱭᱟᱱ᱾ ᱟᱹᱫᱤᱵᱟᱹᱥᱤᱭᱟᱜ ᱵᱮᱴᱨᱤ ᱰᱟᱣᱩᱱ ᱟᱠᱟᱱᱟ᱾ ᱡᱮᱭᱥᱮ ᱱᱚᱣᱟ ᱯᱷᱳᱱ ᱨᱮᱭᱟᱜ ᱵᱮᱴᱨᱤ ᱰᱟᱣᱩᱱ ᱞᱮᱱᱠᱷᱟᱱ ᱟᱨᱦᱚᱸ ᱵᱚ ᱨᱤᱪᱟᱨᱡᱽ ᱮᱜᱼᱟ᱾ ᱛᱚ ᱟᱯᱮ ᱟᱹᱫᱤᱵᱟᱹᱥᱤ ᱠᱚᱣᱟᱜ ᱵᱮᱴᱨᱤ ᱫᱚ ᱰᱷᱮᱨ ᱰᱟᱣᱩᱱ ᱜᱮᱭᱟ, ᱚᱱᱟᱛᱤᱧ ᱪᱟᱨᱡᱽ ᱨᱩᱣᱟᱹᱲᱮᱫ ᱯᱮᱭᱟ, ᱵᱩᱡᱷᱟᱹᱣᱮᱫᱼᱟ ᱯᱮ? ᱟᱨ ᱤᱧᱟᱹᱜ ᱦᱤᱥᱟᱹᱵ ᱛᱮᱫᱚ ᱟᱹᱫᱤᱵᱟᱹᱥᱤ ᱥᱚᱢᱟᱡᱽ ᱫᱚᱭ ᱜᱚᱡ ᱟᱠᱟᱱᱟ᱾ ᱚᱠᱚᱭ ᱫᱚ ᱜᱚᱡ ᱦᱚᱲᱮᱢ ᱢᱮᱛᱟᱭᱟ ᱜᱚᱡ ᱥᱚᱢᱟᱡᱽ? ᱡᱟᱦᱟᱸᱭᱟᱜ ᱫᱷᱚᱨᱚᱢ ᱵᱟᱹᱱᱩᱜᱼᱟ᱾ ᱡᱮᱭᱥᱮ ᱥᱮᱛᱟ, ᱥᱮᱛᱟᱢ ᱢᱮᱛᱟᱭᱟ, "ᱟᱨᱮ ᱥᱮᱛᱟ, ᱟᱢ ᱵᱟᱵᱟᱣᱟᱜ ᱪᱮᱫ ᱧᱩᱛᱩᱢ?" ᱞᱟᱹᱭ ᱫᱟᱲᱮᱭᱟᱜᱼᱟ ᱥᱮᱛᱟ? ᱵᱟᱭ ᱞᱟᱹᱭ ᱫᱟᱲᱮᱭᱟᱜᱼᱟ᱾ ᱟᱨᱦᱚᱸᱢ ᱢᱮᱛᱟᱭᱟ, "ᱟᱢᱟᱜ ᱵᱷᱟᱥᱟ ᱪᱮᱫ?" ᱵᱟᱭ ᱞᱟᱹᱭ ᱫᱟᱲᱮᱭᱟᱜᱼᱟ᱾ ᱟᱨᱦᱚᱸᱢ ᱢᱮᱛᱟᱭᱟ, "ᱪᱮᱫᱟᱜ ᱭᱟ ᱞᱟᱢᱴᱟ ᱜᱮᱢ ᱫᱟᱬᱟᱱ ᱠᱟᱱᱟ?" ᱟᱫᱚᱭ ᱢᱮᱱᱟ, "ᱥᱮᱛᱟ ᱠᱟᱹᱱᱟᱹᱧ ᱛᱚ ᱜᱚᱢᱠᱮ, ᱤᱧ ᱫᱚ ᱞᱟᱢᱴᱟ ᱜᱤᱧ ᱫᱟᱬᱟᱱᱟ᱾" ᱟᱫᱚ ᱪᱮᱫᱟᱜ ᱮᱢ ᱞᱟᱢᱴᱟ ᱜᱮᱭᱟ? ᱫᱷᱚᱨᱚᱢ ᱛᱟᱹᱧ ᱵᱟᱹᱱᱩᱜ, ᱵᱷᱟᱥᱟ ᱛᱟᱹᱧ ᱵᱟᱹᱱᱩᱜ, ᱤᱡᱽᱡᱚᱛ ᱛᱟᱹᱧ ᱵᱟᱹᱱᱩᱜ᱾ ᱟᱫᱚ ᱟᱵᱚ ᱠᱚᱣᱟᱜ ᱦᱚᱸ ᱱᱤᱛ ᱫᱷᱚᱨᱚᱢ ᱵᱟᱹᱱᱩᱜᱼᱟ, ᱥᱚᱨᱠᱟᱨ ᱵᱟᱭ ᱢᱟᱱᱟᱣ ᱟᱠᱟᱫ, ᱵᱷᱟᱥᱟ ᱦᱚᱸ ᱵᱟᱭ ᱢᱟᱱᱟᱣᱮᱫᱼᱟ, ST ᱦᱚᱸ ᱵᱟᱭ ᱢᱟᱱᱟᱣᱮᱫᱼᱟ, ᱦᱟᱥᱟ ᱦᱚᱸᱭ ᱨᱮᱡ ᱵᱚᱱ ᱠᱟᱱᱟ, ᱤᱡᱽᱡᱚᱛ ᱦᱚᱸᱠᱚ ᱨᱮᱡ ᱵᱚᱱ ᱠᱟᱱᱟ᱾ ᱜᱚᱴᱟ ᱫᱤᱥᱚᱢ ᱟᱹᱫᱤᱵᱟᱹᱥᱤ ᱠᱚ ᱯᱚᱥᱲᱟᱭᱮᱫ ᱵᱚᱣᱟ᱾ ᱚᱱᱟ ᱨᱮᱭᱟᱜ ᱢᱟᱱᱮ ᱫᱚ ᱪᱮᱫ? ᱟᱵᱚ ᱢᱟᱱᱣᱟ ᱪᱮ ᱦᱚᱲ ᱞᱮᱠᱷᱟ ᱨᱮ ᱵᱟᱹᱱᱩᱜ ᱵᱚᱣᱟ᱾ ᱚᱱᱟ ᱞᱟᱹᱜᱤᱫ ᱱᱤᱛ ᱦᱟᱹᱵᱤᱡ ᱵᱟᱵᱚ ᱵᱤᱪᱟᱹᱨᱮᱜᱼᱟ᱾ ᱟᱨ ᱟᱵᱚ ᱥᱟᱸᱜᱮ ᱟᱹᱫᱤᱵᱟᱹᱥᱤ ᱥᱴᱩᱰᱮᱱᱴ ᱠᱚ, ᱡᱩᱵᱟ ᱪᱷᱟᱛᱨᱚ ᱠᱚᱧ ᱧᱮᱞ ᱠᱚᱣᱟ, ᱱᱚᱣᱟ ᱪᱮᱛᱟᱱ ᱨᱮ ᱠᱟᱹᱡ ᱦᱚᱸ ᱫᱩᱞᱟᱹᱲ ᱵᱟᱹᱱᱩᱜᱼᱟ᱾ ᱵᱚᱞ ᱠᱚ ᱮᱱᱮᱡᱼᱟ ᱥᱮᱛᱟᱜ ᱠᱷᱚᱡ ᱟᱹᱭᱩᱵ, ᱡᱟᱦᱟᱸ ᱛᱤᱱᱟᱹᱜ ᱮ ᱥᱤᱛᱩᱝ ᱨᱮᱦᱚᱸ, ᱩᱫᱽᱜᱟᱹᱨ ᱛᱮᱠᱚ ᱵᱟᱞ ᱵᱟᱞᱟᱣ ᱪᱟᱵᱟᱜᱼᱟ, ᱞᱮᱠᱤᱱ ᱚᱱᱟ ᱨᱚᱦᱚᱲ ᱦᱟᱨᱛᱟ ᱛᱷᱟᱹᱭᱟᱹ ᱨᱮᱜᱮ ᱠᱚ ᱛᱟᱦᱮᱱᱟ᱾ ᱤᱧ ᱞᱟᱹᱭ ᱟᱯᱮ ᱠᱟᱹᱱᱟᱹᱧ, ᱟᱢ ᱡᱤᱵᱚᱱ ᱵᱷᱳᱨ ᱜᱮᱥᱮ ᱨᱚᱦᱚᱲ ᱦᱟᱨᱛᱟᱢ ᱛᱷᱟᱹᱭᱟᱹᱭᱟ, ᱛᱟᱭᱚᱢ ᱟᱢ ᱯᱟᱹᱨᱤ ᱠᱚ ᱛᱷᱟᱹᱭᱟᱹ ᱢᱮᱭᱟ᱾ ᱫᱤᱠᱩ ᱯᱟᱹᱨᱤ ᱟᱢ ᱠᱚ ᱛᱷᱟᱹᱭᱟᱹ ᱢᱮᱭᱟ, ᱮᱸᱜᱟᱢᱮᱢ ᱟᱹᱫᱤᱵᱟᱹᱥᱤ, ᱦᱤᱡᱩᱜ ᱢᱮ ᱛᱚ, ᱠᱚᱞᱥᱟ ᱞᱮᱢ ᱜᱮ᱾ ᱟᱫᱚ ᱟᱵᱚ ᱫᱚ ᱜᱚᱡ ᱥᱚᱢᱟᱡᱽ ᱠᱟᱱᱟ ᱵᱚ᱾ ᱤᱧ ᱟᱯᱮ ᱠᱚ ᱱᱚᱣᱟ ᱜᱚᱡ ᱠᱷᱚᱡ ᱡᱤᱣᱤᱫ ᱵᱮᱱᱟᱣ ᱥᱟᱱᱟᱧ ᱠᱟᱱᱟ, ᱟᱨ ᱟᱯᱮ ᱯᱮ ᱜᱚᱲᱚᱣᱟᱹᱧ ᱠᱟᱱᱟ, ᱟᱵᱚ ᱵᱚ ᱡᱤᱣᱤᱫᱚᱜ ᱜᱮᱭᱟ᱾ ᱟᱨ ᱡᱤᱣᱤᱫᱚᱜ ᱛᱮ ᱦᱩᱭ ᱟᱵᱚᱣᱟ᱾ ᱟᱵᱚ ᱛᱟᱞᱟᱨᱮ ᱱᱩᱭ ᱥᱤᱫᱩ ᱢᱩᱨᱢᱩ, ᱵᱤᱨᱥᱟ ᱢᱩᱱᱰᱟ ᱠᱚ ᱛᱟᱦᱮᱸ ᱟᱠᱟᱱᱟ, ᱤᱝᱨᱮᱡᱽ ᱥᱟᱞᱟᱜ ᱠᱚ ᱛᱩᱯᱩᱫ ᱞᱮᱱᱟ ᱟᱨ ᱠᱚ ᱡᱤᱛᱠᱟᱹᱨ ᱞᱮᱱᱟ᱾ ᱩᱱᱠᱩ ᱫᱚ ᱵᱟᱠᱚ ᱚᱞ ᱯᱟᱲᱦᱟᱣ ᱞᱮᱱᱟ, MLA, MP ᱦᱚᱸ ᱵᱟᱠᱚ ᱛᱟᱦᱮᱸ ᱠᱟᱱᱟ, ᱢᱮᱱᱠᱷᱟᱱ ᱟᱠᱚᱣᱟᱜ ᱦᱟᱥᱟ ᱵᱷᱟᱥᱟ ᱡᱟᱹᱛᱤ ᱫᱷᱚᱨᱚᱢ ᱨᱮᱭᱟᱜ ᱫᱩᱞᱟᱹᱲ ᱛᱟᱦᱮᱸ ᱠᱟᱱᱟ, ᱡᱤᱣᱤ ᱠᱚ ᱮᱢ ᱠᱮᱜᱼᱟ᱾ ᱤᱧ ᱫᱚ ᱡᱤᱣᱤ ᱟᱨ ᱢᱟᱭᱟᱝ ᱫᱚ ᱵᱟᱹᱧ ᱠᱚᱭᱮᱫ ᱯᱮᱭᱟ᱾ ᱪᱮᱫ ᱤᱧ ᱢᱮᱱᱮᱜᱼᱟ? ᱟᱯᱮ ᱤᱧ ᱜᱚᱲᱚᱣᱟᱹᱧ ᱯᱮ, ᱤᱧ ᱟᱯᱮᱧ ᱡᱤᱛᱠᱟᱹᱨ ᱯᱮᱭᱟ᱾ ᱠᱷᱟᱹᱞᱤ ᱜᱚᱲᱚᱣᱟᱹᱧ ᱯᱮ, ᱢᱟᱭᱟᱝ ᱠᱚᱫᱚ ᱟᱞᱚᱯᱮ ᱞᱤᱸᱜᱤᱭᱟ᱾ ᱟᱨ ᱚᱲᱟᱜ ᱫᱩᱣᱟᱹᱨ ᱠᱚᱦᱚᱸ ᱟᱞᱚᱯᱮ ᱵᱟᱹᱜᱤᱭᱟᱜᱼᱟ᱾ ᱯᱚᱨᱤᱵᱟᱨ ᱦᱚᱸ ᱧᱮᱞ ᱠᱚᱯᱮ, ᱯᱮᱲᱟ ᱠᱚ ᱜᱟᱛᱮ ᱠᱚᱦᱚᱸ ᱧᱮᱞ ᱠᱚᱯᱮ, ᱞᱮᱠᱤᱱ ᱥᱚᱢᱟᱡᱽ ᱦᱚᱸ ᱧᱮᱞ ᱯᱮ᱾ ᱪᱮᱫ ᱞᱮᱠᱟ? ᱡᱮᱭᱥᱮ ᱟᱢᱟᱜ ᱚᱲᱟᱜ ᱨᱮ ᱵᱟᱨᱭᱟ ᱜᱤᱫᱽᱨᱟᱹ ᱢᱮᱱᱟᱜ ᱠᱤᱱᱟ, ᱤᱱᱟᱹᱠᱷᱟᱱ ᱫᱟᱠᱟ ᱯᱮ ᱤᱥᱤᱱ ᱡᱚᱦᱚᱜ ᱟᱯᱮ ᱯᱮ ᱵᱟᱰᱟᱭᱟ ᱡᱮ ᱛᱤᱱᱟᱹᱜ ᱪᱟᱣᱞᱮ ᱞᱚᱞᱚ ᱫᱟᱜ ᱨᱮ ᱮᱢ ᱦᱩᱭᱩᱜᱼᱟ᱾ ᱛᱚ ᱩᱭᱦᱟᱹᱨ ᱯᱮ, ᱵᱟᱨᱭᱟ ᱜᱤᱫᱽᱨᱟᱹ ᱟᱨ ᱵᱟᱨ ᱦᱚᱲ ᱞᱟᱹᱜᱤᱫ ᱡᱟᱦᱟᱸ ᱛᱤᱱᱟᱹᱜ ᱪᱟᱣᱞᱮ ᱫᱟᱠᱟ ᱤᱥᱤᱱ ᱡᱚᱦᱚᱜ ᱯᱮ ᱮᱢᱮᱜᱼᱟ, ᱥᱚᱢᱟᱡᱽ ᱦᱚᱸ ᱢᱤᱫᱴᱟᱝ ᱜᱤᱫᱽᱨᱟᱹ ᱠᱟᱱᱟᱭ᱾ ᱢᱟᱱᱮ ᱩᱭᱦᱟᱹᱨ ᱯᱮ, ᱵᱟᱨᱭᱟ ᱜᱤᱫᱽᱨᱟᱹ ᱡᱟᱭᱜᱟ ᱨᱮ ᱯᱮᱭᱟ ᱜᱤᱫᱽᱨᱟᱹ ᱞᱟᱹᱜᱤᱫ ᱟᱯᱮ ᱫᱟᱠᱟ ᱯᱮ ᱤᱥᱤᱱᱟ᱾ ᱛᱚ ᱩᱱᱤ ᱥᱚᱢᱟᱡᱽ ᱫᱚ ᱱᱤᱛ ᱫᱚ ᱫᱟᱠᱟ ᱵᱟᱵᱚ ᱮᱢᱟᱭ ᱠᱟᱱᱟ, ᱵᱟᱵᱚ ᱜᱚᱲᱚᱣᱟᱭ ᱠᱟᱱᱟ, ᱚᱱᱟᱛᱮ ᱜᱩᱡᱩᱜ ᱠᱟᱱᱟᱭ, ᱡᱚᱢ ᱜᱮ ᱵᱟᱭ ᱧᱟᱢᱮᱜᱼᱟ᱾ ᱜᱤᱫᱽᱨᱟᱹ ᱠᱤᱱ ᱡᱚᱢᱮᱜᱼᱟ, ᱟᱹᱵᱤᱱ ᱦᱚᱸᱵᱤᱱ ᱡᱚᱢᱮᱜᱼᱟ, ᱞᱮᱠᱤᱱ ᱥᱚᱢᱟᱡᱽ ᱫᱚ ᱵᱟᱵᱚ ᱮᱢᱟᱭ ᱠᱟᱱᱟ᱾ ᱛᱚ ᱥᱚᱢᱟᱡᱽ ᱢᱤᱫ ᱦᱚᱲ ᱠᱟᱱᱟᱭ ᱟᱵᱚ ᱛᱟᱞᱟᱨᱮ, ᱟᱨ ᱥᱚᱢᱟᱡᱽ ᱮ ᱟᱫ ᱞᱮᱱᱠᱷᱟᱱ ᱟᱵᱚᱣᱟᱜ ᱡᱟᱹᱛᱤ ᱯᱟᱹᱨᱤᱥ ᱠᱚ ᱟᱫᱚᱜᱼᱟ᱾ ᱢᱩᱨᱢᱩ, ᱴᱩᱰᱩ, ᱥᱚᱨᱮᱱ, ᱱᱚᱣᱟ ᱫᱚ ᱟᱵᱚᱣᱟᱜ ᱯᱚᱨᱤᱵᱟᱨᱤᱠ ᱠᱷᱟᱱᱫᱟᱱᱤ ᱥᱚᱢᱯᱚᱛᱤ ᱫᱚ ᱵᱟᱝ ᱠᱟᱱᱟ, ᱱᱚᱣᱟ ᱫᱚ ᱥᱚᱢᱟᱡᱽ ᱨᱮᱭᱟᱜ ᱥᱚᱢᱯᱚᱛᱤ ᱠᱟᱱᱟ᱾ ᱥᱟᱱᱛᱟᱞ ᱡᱟᱹᱛᱤ ᱨᱮᱭᱟᱜ ᱠᱟᱥᱴ ᱥᱟᱨᱴᱤᱯᱷᱤᱠᱮᱴ, ᱡᱟᱹᱛᱤ ᱯᱨᱚᱢᱟᱬ ᱯᱚᱛᱨᱚ ᱵᱚ ᱦᱟᱛᱟᱣᱮᱜᱼᱟ, ᱱᱚᱣᱟ ᱫᱚ ᱥᱚᱢᱟᱡᱽ ᱨᱮᱭᱟᱜ ᱠᱟᱱᱟ᱾ ᱥᱚᱢᱟᱡᱽ ᱨᱮᱭᱟᱜ ᱠᱟᱨᱚᱱ ᱛᱮ MLA, MP ᱨᱮ, ᱯᱚᱧᱪᱟᱭᱮᱛ ᱤᱞᱮᱠᱥᱚᱱ ᱨᱮ ᱵᱷᱟᱜᱽ ᱵᱚ ᱦᱟᱛᱟᱣᱮᱜᱼᱟ, ᱱᱚᱣᱟ ᱫᱚ ᱥᱚᱢᱟᱡᱽ ᱨᱮᱭᱟᱜ ᱡᱩᱲᱩ ᱠᱟᱱᱟ᱾ ᱥᱚᱢᱟᱡᱽ ᱨᱮᱭᱟᱜ ᱡᱩᱲᱩ ᱧᱟᱢ ᱠᱟᱛᱮ ᱟᱵᱚ ᱵᱚ ᱚᱞ ᱯᱟᱲᱦᱟᱜ ᱠᱟᱱᱟ, ᱱᱚᱠᱨᱤ ᱪᱟᱹᱠᱨᱤ ᱵᱚ ᱧᱟᱢᱮᱜᱼᱟ, MLA MP ᱵᱚ ᱵᱮᱱᱟᱜ ᱠᱟᱱᱟ᱾ ᱛᱚ ᱩᱱᱤ ᱥᱚᱢᱟᱡᱽ ᱮ ᱢᱮᱱᱮᱜᱼᱟ, ᱤᱧ ᱜᱩᱡᱩᱜ ᱠᱟᱱᱟ᱾ ᱟᱵᱚᱨᱮᱱ ᱜᱚᱜᱚ ᱵᱟᱵᱟ ᱠᱚ ᱦᱟᱲᱟᱢᱚᱜᱼᱟ ᱠᱚ, ᱨᱩᱣᱟᱹᱜ ᱟᱠᱚ, ᱜᱩᱡᱩᱜ ᱟᱨ ᱴᱷᱟᱶ ᱛᱮᱠᱚ ᱥᱮᱴᱮᱨᱚᱜᱼᱟ᱾ ᱚᱠᱚᱭ ᱧᱮᱞ ᱠᱚᱣᱟᱭ? ᱟᱢ ᱟᱨ ᱤᱧ ᱧᱮᱞᱛᱮ ᱦᱩᱭᱩᱜᱼᱟ᱾ ᱛᱮᱦᱮᱧ ᱥᱚᱢᱟᱡᱽ ᱦᱚᱸ ᱚᱱᱠᱟ ᱜᱮ ᱟᱵᱚ ᱧᱮᱞ ᱦᱩᱭᱩᱜᱼᱟ᱾ ᱟᱫᱚ ᱱᱚᱣᱟ ᱞᱟᱹᱜᱤᱫ ᱟᱹᱫᱤᱵᱟᱹᱥᱤ ᱥᱮᱸᱜᱮᱞ ᱚᱵᱷᱤᱭᱟᱱ ᱫᱚ ᱠᱟᱹᱢᱤ ᱵᱮᱱᱟᱣ ᱟᱠᱟᱫᱼᱟᱭ, ᱮᱠᱥᱚᱱ ᱯᱞᱟᱱ, ᱡᱮ ᱵᱷᱟᱨᱚᱛ ᱨᱮᱭᱟᱜ ᱯᱟᱸᱪ ᱨᱟᱡᱽ ᱨᱮᱵᱚ ᱠᱟᱹᱢᱤ ᱠᱟᱱᱟ, ᱯᱨᱟᱭ 50 ᱡᱤᱞᱟᱹ ᱨᱮᱵᱚ ᱠᱟᱹᱢᱤ ᱠᱟᱱᱟ ᱟᱨ 250 ᱵᱞᱚᱠ ᱨᱮᱵᱚ ᱠᱟᱹᱢᱤ ᱠᱟᱱᱟ᱾ ᱡᱮᱭᱥᱮ ᱥᱚᱨᱠᱟᱨ ᱨᱤᱱ ᱵᱮᱵᱚᱥᱛᱷᱟ ᱠᱚ ᱵᱮᱱᱟᱣ ᱟᱠᱟᱫᱼᱟ, ᱯᱨᱚᱛᱮᱠ ᱵᱞᱚᱠ ᱨᱮ ᱢᱤᱫᱴᱟᱝ BDOᱭ ᱛᱟᱦᱮᱱᱟ, ᱵᱞᱚᱠ ᱰᱮᱵᱷᱞᱚᱯᱢᱮᱱᱴ ᱚᱯᱷᱤᱥᱟᱨ᱾ ᱤᱧᱤᱧ ᱵᱤᱪᱟᱹᱨ ᱠᱮᱜᱼᱟ ᱡᱮ ᱟᱵᱚ ᱦᱚᱸ ᱯᱨᱚᱛᱮᱠ ᱵᱞᱚᱠ ᱨᱮ ᱢᱤᱫᱴᱟᱝ ᱥᱮᱸᱜᱮᱞ BDO ᱵᱚ ᱵᱮᱱᱟᱣᱮᱭᱟ᱾ ᱥᱚᱨᱠᱟᱨᱤ BDO ᱫᱚ ᱡᱳᱡᱚᱱᱟ ᱢᱮᱱᱟᱜᱼᱟ, ᱴᱟᱠᱟ ᱯᱩᱭᱥᱟᱹ ᱦᱟᱹᱴᱤᱧ ᱨᱮᱭᱟᱜ, ᱨᱟᱥᱚᱱ ᱠᱟᱨᱰ, ᱵᱨᱤᱫᱷᱟ ᱯᱮᱱᱥᱚᱱ, ᱢᱟᱱᱨᱮᱜᱟ ᱠᱟᱹᱢᱤ, ᱟᱨ ᱟᱹᱰᱤ ᱞᱮᱠᱟᱱᱟᱜ ᱨᱳᱰ ᱨᱟᱥᱛᱟ ᱵᱮᱱᱟᱣ ᱨᱮᱭᱟᱜ, ᱪᱟᱯᱟᱠᱟᱞ ᱠᱚ, ᱪᱮᱠ ᱰᱮᱢ ᱠᱚ, ᱮᱢᱟᱱ ᱛᱮᱱ ᱠᱚ ᱵᱮᱱᱟᱣᱟ᱾ ᱛᱚ ᱟᱵᱚᱭᱤᱡ ᱥᱮᱸᱜᱮᱞ BDO ᱪᱮᱫ ᱮ ᱵᱮᱱᱟᱣᱟ? ᱟᱵᱚᱭᱤᱡ ᱥᱮᱸᱜᱮᱞ BDO ᱦᱚᱸ ᱯᱟᱸᱪᱴᱤ ᱡᱳᱡᱚᱱᱟ ᱮᱢ ᱟᱠᱟᱣᱟᱫᱮᱭᱟ᱾ ᱡᱮᱛᱮ ᱵᱞᱚᱠ ᱨᱮ ᱯᱟᱸᱪᱴᱤ ᱢᱮᱜᱟ ᱯᱨᱚᱡᱮᱠᱴ᱾ ᱯᱟᱹᱦᱤᱞᱟ ᱡᱮ ᱥᱮᱸᱜᱮᱞ ᱥᱟᱸᱫᱮᱥ ᱮ ᱦᱟᱹᱴᱤᱧ ᱢᱟ᱾ ᱟᱫᱚ ᱱᱚᱣᱟ ᱥᱮᱸᱜᱮᱞ ᱠᱤᱛᱟᱹᱵ ᱨᱮ ᱥᱮᱸᱜᱮᱞ ᱥᱟᱸᱫᱮᱥ ᱢᱮᱱᱟᱜᱼᱟ᱾ ᱢᱤᱫᱴᱟᱝ ᱯᱮᱡᱽ ᱯᱷᱳᱴᱳ ᱠᱚᱯᱤ ᱠᱟᱛᱮ ᱯᱮ ᱚᱰᱚᱠ ᱞᱮᱠᱷᱟᱱ, 100 ᱯᱮᱡᱽ ᱯᱮ ᱯᱷᱳᱴᱳ ᱠᱚᱯᱤ ᱞᱮᱠᱷᱟᱱ, 100 ᱦᱚᱲ ᱥᱮᱸᱜᱮᱞ ᱥᱟᱸᱫᱮᱥ ᱯᱮ ᱮᱢ ᱫᱟᱲᱮᱭᱟᱠᱚᱣᱟ ᱡᱮ ᱟᱹᱫᱤᱵᱟᱹᱥᱤ ᱥᱮᱸᱜᱮᱞ ᱚᱵᱷᱤᱭᱟᱱ ᱪᱮᱫ ᱮ ᱠᱟᱹᱢᱤ ᱠᱟᱱᱟ᱾ ᱛᱚ ᱥᱮᱸᱜᱮᱞ ᱥᱟᱸᱫᱮᱥ ᱡᱮᱛᱮ ᱵᱞᱚᱠ ᱨᱮ ᱥᱟᱸᱜᱮ ᱛᱮ ᱥᱟᱸᱜᱮ ᱦᱚᱲ ᱟᱵᱚ ᱦᱟᱹᱴᱤᱧ ᱟᱠᱚ ᱫᱚᱨᱠᱟᱨ᱾ ᱤᱱᱟᱹ ᱠᱷᱟᱱ ᱩᱱᱠᱩ ᱟᱵᱚᱣᱟᱜ ᱱᱮᱛᱟ, ᱱᱤᱛᱤ, ᱨᱚᱱᱱᱤᱛᱤ ᱨᱮᱭᱟᱜ ᱠᱟᱛᱷᱟ ᱠᱚ ᱵᱩᱡᱷᱟᱹᱣ ᱫᱟᱲᱮᱭᱟᱜᱼᱟ᱾ ᱫᱩᱥᱨᱟ ᱯᱨᱚᱡᱮᱠᱴ ᱫᱚ ᱪᱮᱫ ᱠᱟᱱᱟ? ᱯᱩᱨᱟᱹ ᱵᱞᱚᱠ ᱨᱮ ᱡᱟᱦᱟᱸ ᱛᱤᱱᱟᱹᱜ ᱥᱟᱱᱛᱟᱲ ᱟᱹᱛᱩ ᱪᱮ ᱴᱚᱞᱟ ᱢᱮᱱᱟᱜᱼᱟ, ᱵᱟᱨᱭᱟ ᱠᱚᱲᱟ ᱟᱨ ᱠᱩᱲᱤ ᱡᱟᱦᱟᱸᱭ ᱠᱚᱞᱮᱡᱽ ᱨᱮᱠᱤᱱ ᱯᱟᱲᱦᱟᱜ ᱠᱟᱱᱟ ᱵᱟᱠᱷᱟᱱ ᱠᱤᱱ ᱯᱟᱲᱦᱟᱣ ᱟᱠᱟᱜᱼᱟ, ᱟᱹᱛᱩ ᱨᱮ ᱥᱟᱸᱜᱮ ᱦᱚᱲ ᱵᱩᱞ ᱢᱟᱛᱟᱞ ᱠᱚ ᱦᱩᱭ ᱫᱟᱲᱮᱭᱟᱜᱼᱟ, ᱞᱮᱠᱤᱱ ᱠᱚᱢ ᱥᱮ ᱠᱚᱢ ᱵᱟᱨ ᱦᱚᱲ, ᱢᱤᱫᱴᱟᱝ ᱠᱚᱲᱟ ᱟᱨ ᱠᱩᱲᱤ ᱟᱵᱚ ᱵᱚ ᱧᱟᱢ ᱚᱰᱚᱠ ᱠᱤᱱᱟ, ᱴᱨᱮᱱᱤᱝ ᱠᱤᱱᱟ ᱵᱚ, ᱡᱮ ᱟᱯᱮ ᱟᱹᱛᱩ ᱫᱚ ᱱᱤᱛ ᱫᱚ ᱵᱩᱞ ᱢᱟᱛᱟᱞ ᱦᱚᱲ ᱠᱚᱣᱟᱜ ᱛᱤᱨᱮ ᱢᱮᱱᱟᱜᱼᱟ, ᱚᱱᱟᱛᱮ ᱰᱟᱸᱰᱚᱢ ᱵᱟᱨᱚᱱ ᱰᱟᱹᱱ ᱯᱟᱱᱛᱮ ᱠᱚ ᱪᱟᱞᱟᱜ ᱠᱟᱱᱟ᱾ ᱛᱚ ᱫᱮᱞᱟ ᱵᱚᱱ ᱱᱚᱣᱟ ᱧᱩᱛ ᱨᱮ ᱢᱮᱱᱟᱜ ᱟᱹᱛᱩ ᱟᱹᱵᱤᱱ ᱵᱟᱨ ᱦᱚᱲ ᱢᱳᱢᱵᱟᱛᱤ ᱞᱮᱠᱟ ᱵᱚ ᱴᱨᱮᱱᱤᱝ ᱵᱤᱱᱟ, ᱟᱹᱛᱩ ᱵᱚ ᱥᱩᱫᱷᱟᱹᱨᱟ᱾ ᱛᱚ ᱱᱚᱣᱟ ᱦᱩᱭᱱᱟ ᱫᱚᱥᱟᱨ ᱠᱟᱹᱢᱤ᱾ ᱛᱮᱥᱟᱨ ᱠᱟᱹᱢᱤ ᱦᱩᱭᱩᱜ ᱠᱟᱱᱟ ᱟᱵᱚᱣᱟᱜ ᱱᱚᱣᱟ ᱥᱚᱢᱟᱡᱽ ᱵᱟᱧᱪᱟᱣ ᱞᱟᱹᱜᱤᱫ ᱜᱚᱲᱚ᱾ ᱛᱚ ᱟᱹᱛᱩ ᱨᱮ ᱡᱮᱛᱮ ᱦᱚᱲ ᱜᱮᱵᱚ ᱢᱮᱛᱟ ᱠᱚᱣᱟ, ᱰᱷᱮᱨ ᱫᱚ ᱵᱟᱝᱟ, ᱢᱟᱹᱦᱤᱱᱟ ᱨᱮ 10 ᱴᱟᱠᱟ ᱜᱮ ᱮᱢ ᱜᱚᱲᱚᱜ ᱯᱮ᱾ ᱛᱚ 100 ᱦᱚᱲ 10 ᱴᱟᱠᱟ ᱠᱚ ᱮᱢ ᱜᱚᱲᱚ ᱞᱮᱱᱠᱷᱟᱱ ᱯᱨᱚᱛᱮᱠ ᱵᱞᱚᱠ ᱨᱮ 1000 ᱴᱟᱠᱟ ᱧᱟᱢᱚᱜᱼᱟ, ᱡᱟᱣᱨᱟᱜᱼᱟ᱾ ᱟᱨ ᱚᱱᱟ 1000 ᱴᱟᱠᱟ ᱫᱚ ᱥᱴᱮᱴ ᱵᱮᱝᱠ ᱚᱯᱷ ᱤᱱᱰᱤᱭᱟ ᱫᱤᱞᱞᱤ ᱨᱮ ᱡᱳᱛᱤ ᱢᱩᱨᱢᱩᱣᱟᱜ ᱮᱠᱟᱣᱩᱱᱴ ᱨᱮᱠᱚ ᱵᱷᱮᱡᱟᱭᱮᱫᱼᱟ, ᱥᱤᱫᱷᱟᱹ ᱚᱸᱰᱮ ᱥᱮᱱᱚᱜᱼᱟ, ᱤᱱᱟᱹᱠᱷᱟᱱ ᱵᱟᱭ ᱟᱫᱚᱜᱼᱟ᱾ ᱱᱚᱣᱟ ᱛᱤᱥᱨᱟ ᱡᱳᱡᱚᱱᱟ ᱠᱟᱱᱟ᱾ 4 ᱱᱚᱢᱵᱚᱨ ᱡᱳᱡᱚᱱᱟ ᱫᱚ ᱦᱩᱭᱩᱜ ᱠᱟᱱᱟ, ᱱᱮᱛᱟᱨ ᱱᱚᱝᱠᱟᱱᱟᱜ ᱯᱷᱳᱱ ᱡᱮᱛᱮ ᱦᱚᱲ ᱴᱷᱮᱱ ᱢᱮᱱᱟᱜᱼᱟ, ᱠᱚ ᱢᱮᱛᱟᱜᱼᱟ ᱥᱢᱟᱨᱴ ᱯᱷᱳᱱ᱾ ᱱᱚᱣᱟ ᱨᱮ ᱥᱤᱸᱜᱟᱹᱲ ᱧᱤᱫᱟᱹ 8 ᱵᱟᱡᱟ ᱠᱷᱚᱱ 10 ᱵᱟᱡᱮ ᱤᱧᱤᱧ ᱧᱮᱞ ᱧᱟᱢᱚᱜᱼᱟ᱾ ᱟᱨ ᱯᱩᱨᱟᱹ ᱵᱷᱟᱨᱚᱛ ᱨᱤᱱ, ᱵᱤᱫᱮᱥ ᱨᱤᱱ, ᱟᱨ ᱟᱵᱚᱨᱤᱱ ᱦᱚᱲ ᱚᱠᱚᱭ ᱠᱮᱨᱟᱞ ᱨᱮ, ᱵᱚᱢᱵᱟᱭ ᱨᱮ, ᱫᱤᱞᱞᱤ ᱨᱮ, ᱦᱟᱭᱫᱨᱟᱵᱟᱫᱽ, ᱪᱮᱱᱱᱟᱭ ᱨᱮᱠᱚ ᱠᱟᱹᱢᱤ ᱠᱟᱱᱟ, ᱩᱱᱠᱩ ᱦᱚᱸ ᱱᱚᱣᱟ ᱨᱮᱠᱚ ᱡᱚᱲᱟᱜ ᱠᱟᱱᱟ᱾ ᱢᱟᱱᱮ ᱤᱧ ᱦᱚᱸᱧ ᱧᱮᱞ ᱧᱟᱢᱚᱜᱼᱟ, ᱤᱧᱟᱹᱜ ᱠᱟᱛᱷᱟ ᱦᱚᱸᱯᱮ ᱟᱸᱡᱚᱢ ᱫᱟᱲᱮᱭᱟᱜᱼᱟ᱾ ᱡᱟᱦᱟᱸᱭ ᱠᱚ ᱱᱚᱣᱟ ᱨᱮᱯᱮ ᱵᱚᱞᱚᱱᱟ, ᱟᱯᱮ ᱦᱚᱸᱯᱮ ᱧᱮᱞ ᱧᱟᱢᱚᱜᱼᱟ, ᱟᱯᱮᱭᱟᱜ ᱠᱟᱛᱷᱟ ᱦᱚᱸᱵᱚ ᱟᱸᱡᱚᱢ ᱫᱟᱲᱮᱭᱟᱜᱼᱟ᱾ ᱱᱚᱣᱟ ᱨᱮ ᱵᱚᱞᱚᱱ ᱞᱟᱹᱜᱤᱫ ᱟᱭᱰᱤ ᱱᱚᱢᱵᱚᱨ ᱟᱨ ᱯᱟᱥ ᱠᱳᱰ ᱞᱟᱹᱠᱛᱤᱜᱼᱟ, ᱯᱩᱭᱥᱟᱹ ᱫᱚ ᱵᱟᱭ ᱞᱟᱹᱠᱛᱤᱜᱼᱟ᱾ ᱛᱚ ᱢᱟ ᱟᱭᱰᱤ ᱱᱚᱢᱵᱚᱨ ᱟᱨ ᱯᱟᱥ ᱠᱳᱰ ᱚᱞ ᱯᱮ, ᱡᱟᱦᱟᱸᱭ ᱚᱞ ᱥᱟᱱᱟ ᱯᱮᱭᱟ᱾ ᱟᱯᱮ ᱡᱮᱛᱮ ᱦᱚᱲ ᱱᱚᱣᱟ ᱨᱮ ᱵᱚᱞᱚᱱ ᱯᱮ᱾ ᱤᱧ ᱡᱟᱦᱟᱸ ᱛᱤᱱᱟᱹᱜ ᱠᱟᱛᱷᱟ ᱱᱤᱛᱤᱧ ᱞᱟᱹᱭᱮᱜᱼᱟ, ᱫᱤᱱ ᱜᱮ ᱥᱤᱸᱜᱟᱹᱲ 8 ᱵᱟᱡᱮ, ᱱᱤᱛ 2.5 ᱥᱟᱞ ᱦᱩᱭᱮᱱᱟ, 2 ᱥᱟᱞ 6 ᱢᱟᱹᱦᱱᱟᱹ ᱜᱟᱱ, ᱢᱤᱫ ᱫᱤᱱ ᱦᱚᱸ ᱵᱟᱹᱧ ᱪᱷᱩᱴᱤ ᱟᱠᱟᱫᱼᱟ᱾ ᱫᱤᱱ ᱜᱮ ᱱᱚᱣᱟ ᱥᱤᱸᱜᱟᱹᱲ ᱡᱩᱢ ᱢᱤᱴᱤᱝ 8 ᱵᱟᱡᱮ ᱠᱷᱚᱱ 10 ᱵᱟᱡᱮ ᱪᱟᱞᱟᱜ ᱠᱟᱱᱟ᱾ ᱥᱮᱛᱟᱜ ᱦᱚᱸ ᱱᱮᱛᱟ ᱠᱚᱣᱟᱜ ᱡᱩᱢ ᱢᱤᱴᱤᱝ ᱵᱤᱢᱚ ᱢᱩᱨᱢᱩᱣᱟᱜ ᱡᱩᱢ ᱟᱭᱰᱤ ᱨᱮ ᱥᱮᱛᱟᱜ 8 ᱵᱟᱡᱮ ᱠᱷᱚᱱ 10 ᱵᱟᱡᱮ ᱪᱟᱞᱟᱜ ᱠᱟᱱᱟ᱾ ᱛᱚ ᱱᱚᱣᱟ ᱨᱮ ᱵᱚᱞᱚᱱ ᱞᱟᱹᱜᱤᱫ ᱟᱭᱰᱤ ᱱᱚᱢᱵᱚᱨ ᱫᱚ ᱦᱩᱭᱩᱜ ᱠᱟᱱᱟ 2346872305᱾ ᱟᱨ ᱢᱤᱫ ᱫᱷᱟᱣ ᱤᱧ ᱞᱟᱹᱭᱮᱜᱼᱟ, 6872305᱾ ᱟᱨ ᱯᱟᱥᱣᱟᱨᱰ ᱫᱚ ᱦᱩᱭᱩᱜ ᱠᱟᱱᱟ small asa.asa᱾ Password ᱫᱚ ᱦᱩᱭᱩᱜ ᱠᱟᱱᱟ small asa.asa᱾ ᱛᱚ ᱯᱩᱱᱭᱟᱹ ᱠᱟᱹᱢᱤᱧ ᱞᱟᱹᱭᱟᱫ ᱯᱮᱭᱟ᱾ ᱯᱟᱹᱦᱤᱞᱟ ᱥᱮᱸᱜᱮᱞ ᱥᱟᱸᱫᱮᱥ ᱦᱟᱹᱴᱤᱧ ᱨᱮᱭᱟᱜ, ᱫᱚᱥᱟᱨ ᱟᱹᱛᱩ ᱟᱹᱛᱩ ᱨᱮ ᱢᱤᱫᱴᱟᱝ ᱠᱚᱲᱟ ᱟᱨ ᱠᱩᱲᱤ ᱧᱟᱢ ᱚᱰᱚᱠ ᱠᱤᱱ ᱨᱮᱭᱟᱜ, ᱛᱮᱥᱟᱨ 10 ᱴᱟᱠᱟ ᱠᱟᱛᱮ ᱦᱚᱲ ᱜᱚᱲᱚ ᱵᱚ ᱠᱷᱚᱡᱽ ᱠᱚᱣᱟ, 4 ᱱᱟᱢᱵᱟᱨ ᱱᱚᱣᱟ ᱡᱩᱢ ᱢᱤᱴᱤᱝ ᱨᱮᱵᱚ ᱥᱮᱞᱮᱫᱚᱜᱼᱟ, ᱟᱨ 5 ᱱᱟᱢᱵᱟᱨ ᱫᱚ ᱦᱩᱭᱩᱜ ᱠᱟᱱᱟ ᱟᱹᱛᱩ ᱫᱤᱥᱚᱢ ᱨᱮ ᱥᱮᱸᱜᱮᱞ ᱥᱚᱢᱟᱡᱽ ᱵᱮᱱᱟᱣ ᱨᱟᱠᱟᱵ ᱨᱮᱭᱟᱜ᱾ ᱱᱚᱣᱟ ᱪᱮᱫ ᱠᱟᱱᱟ ᱛᱷᱚᱲᱟᱧ ᱵᱩᱡᱷᱟᱹᱣ ᱯᱮᱭᱟ᱾ ᱨᱟᱡᱟ ᱨᱟᱢ ᱢᱳᱦᱚᱱ ᱨᱚᱭ ᱫᱚ ᱥᱟᱛᱤ ᱫᱚᱦᱚ ᱯᱨᱚᱛᱷᱟᱭ ᱵᱚᱱᱫᱚ ᱠᱮᱜᱼᱟ, ᱞᱮᱠᱤᱱ ᱤᱱᱟᱹᱜ ᱨᱮᱫᱚ ᱵᱟᱭ ᱛᱷᱟᱠᱮᱫ ᱞᱮᱱᱟ᱾ ᱵᱨᱟᱦᱢᱚ ᱥᱚᱢᱟᱡᱽ ᱮ ᱵᱮᱱᱟᱣ ᱠᱮᱜᱼᱟ᱾ ᱪᱮ ᱦᱤᱱᱫᱩ ᱥᱚᱢᱟᱡᱽ ᱨᱮ ᱵᱟᱵᱽᱲᱮ ᱠᱚ ᱟᱠᱚᱨᱤᱱ ᱦᱚᱲ ᱟᱹᱰᱤ ᱠᱚ ᱥᱳᱥᱚᱱᱮᱫ ᱠᱚ ᱛᱟᱦᱮᱸᱫ, ᱚᱱᱭᱟᱭ ᱚᱛᱛᱟᱪᱟᱨᱮᱫ ᱠᱚ ᱛᱟᱦᱮᱸᱫ ᱠᱚ᱾ ᱴᱷᱤᱠ ᱚᱱᱠᱟ ᱜᱮ ᱟᱵᱚᱣᱟᱜ ᱥᱚᱢᱟᱡᱽ ᱨᱮ ᱟᱵᱚᱨᱤᱱ ᱢᱟᱹᱡᱷᱤ ᱯᱟᱨᱜᱟᱱᱟ ᱵᱮᱵᱚᱥᱛᱷᱟ ᱨᱤᱱ ᱢᱩᱨᱩᱠ ᱵᱩᱞ ᱢᱟᱛᱟᱞ ᱠᱚ ᱡᱟᱦᱟᱸᱭ ᱜᱮᱠᱚ ᱰᱟᱸᱰᱚᱢ ᱠᱚ ᱠᱟᱱᱟ, ᱟᱨ ᱰᱟᱸᱰᱚᱢ ᱯᱩᱭᱥᱟᱹ ᱦᱟᱺᱰᱤ ᱯᱟᱹᱨᱣᱟᱹ ᱡᱤᱞ ᱠᱚ ᱡᱚᱢᱮᱫ ᱟᱨ ᱠᱚ ᱫᱚᱱ ᱵᱟᱲᱟᱭᱮᱫᱼᱟ᱾ ᱚᱱᱠᱟ ᱜᱮ ᱡᱟᱦᱟᱸᱭ ᱜᱮ ᱵᱟᱨᱚᱱ ᱪᱮ ᱵᱟᱰᱮᱫ ᱠᱚᱣᱟ ᱠᱚ, ᱡᱟᱦᱟᱸᱭ ᱜᱮ ᱰᱟᱹᱱ ᱧᱩᱛᱩᱢ ᱛᱮᱠᱚ ᱜᱚᱡᱮᱫ ᱠᱚᱣᱟ, ᱱᱚᱣᱟ ᱫᱚ ᱥᱳᱥᱚᱱ ᱠᱟᱱᱟ᱾ ᱟᱫᱚ ᱱᱚᱣᱟ ᱥᱩᱫᱷᱟᱹᱨ ᱞᱟᱹᱜᱤᱫ ᱟᱵᱚ ᱟᱹᱫᱤᱵᱟᱹᱥᱤ ᱥᱮᱸᱜᱮᱞ ᱚᱵᱷᱤᱭᱟᱱᱮ ᱵᱤᱪᱟᱹᱨ ᱠᱮᱜᱼᱟ ᱡᱮ ᱥᱚᱝᱜᱚᱴᱷᱚᱱ ᱮᱠᱞᱟ ᱵᱮᱱᱟᱣ ᱛᱮ ᱠᱟᱹᱢᱤ ᱵᱟᱭ ᱜᱟᱱᱚᱜᱼᱟ, ᱟᱵᱚ ᱱᱟᱣᱟ ᱥᱚᱢᱟᱡᱽ, ᱢᱟᱨᱥᱟᱞ ᱥᱚᱢᱟᱡᱽ ᱵᱚ ᱵᱮᱱᱟᱣ ᱨᱟᱠᱟᱵᱟ᱾ ᱟᱨ ᱡᱟᱦᱟᱸᱭ ᱠᱚ ᱟᱹᱫᱤᱵᱟᱹᱥᱤ ᱥᱮᱸᱜᱮᱞ ᱚᱵᱷᱤᱭᱟᱱ ᱥᱟᱞᱟᱜ ᱜᱟᱛᱮᱜ ᱥᱟᱱᱟ ᱠᱚᱣᱟ, ᱦᱟᱺᱰᱤ ᱯᱟᱹᱨᱣᱟᱹ ᱡᱟᱭᱜᱟ ᱨᱮ ᱵᱮᱨᱮᱞ ᱫᱟᱜ ᱛᱮ ᱠᱟᱹᱢᱤ ᱥᱟᱱᱟ ᱠᱚᱣᱟ, ᱰᱟᱸᱰᱚᱢ ᱵᱟᱨᱚᱱ ᱰᱟᱹᱱ ᱯᱟᱱᱛᱮ ᱠᱚ ᱪᱟᱵᱟ ᱥᱟᱱᱟ ᱠᱚᱣᱟ, ᱟᱨ ᱡᱩᱢᱤᱫ ᱠᱟᱛᱮ ᱦᱚᱲ ᱡᱩᱢᱤᱫ ᱦᱚᱸ ᱟᱨ ᱵᱷᱳᱴ ᱡᱩᱢᱤᱫ ᱦᱚᱸ ᱵᱮᱱᱟᱣ ᱠᱟᱛᱮ ᱡᱤᱛᱠᱟᱹᱨᱚᱜ ᱥᱟᱱᱟ ᱠᱚᱣᱟ, ᱩᱱᱠᱩ ᱵᱚ ᱡᱩᱢᱤᱫ ᱠᱚᱣᱟ᱾ ᱛᱚ ᱢᱤᱫᱴᱟᱝ ᱟᱹᱛᱩ ᱨᱮ 100 ᱯᱚᱨᱤᱵᱟᱨ ᱢᱮᱱᱟᱜ ᱠᱚᱣᱟ, ᱯᱟᱸᱪ ᱯᱚᱨᱤᱵᱟᱨ ᱪᱮ 10 ᱯᱚᱨᱤᱵᱟᱨ ᱦᱚᱸ ᱡᱩᱫᱤ ᱠᱚ ᱤᱪᱪᱷᱟᱭᱟ ᱪᱮ ᱟᱹᱫᱤᱵᱟᱹᱥᱤ ᱥᱮᱸᱜᱮᱞ ᱥᱚᱢᱟᱡᱽ ᱴᱷᱤᱠ ᱜᱮ ᱨᱚᱲᱮᱜᱼᱟ, ᱴᱷᱤᱠ ᱜᱮ ᱠᱟᱹᱢᱤ ᱠᱟᱱᱟᱭ, ᱫᱮᱞᱟ ᱵᱚᱱ ᱜᱟᱛᱮᱜᱼᱟ ᱱᱩᱭ ᱥᱟᱞᱟᱜ᱾ ᱛᱚ ᱡᱟᱦᱟᱸᱭ ᱠᱚ ᱱᱚᱣᱟ ᱥᱮᱸᱜᱮᱞ ᱥᱚᱢᱟᱡᱽ ᱨᱮᱠᱚ ᱥᱮᱞᱮᱫᱚᱜᱼᱟ, ᱩᱱᱠᱩ ᱫᱚᱵᱚ ᱚᱞ ᱨᱟᱠᱟᱵ ᱠᱚᱣᱟ᱾ ᱟᱨ ᱩᱱᱠᱩ ᱫᱚ ᱥᱩᱠ ᱫᱩᱠ ᱨᱮᱵᱚ ᱜᱚᱲᱚ ᱟᱠᱚᱣᱟ᱾ ᱟᱨ ᱯᱨᱚᱛᱮᱠ ᱨᱚᱵᱤᱵᱟᱨ ᱥᱮᱛᱟᱜ 8 ᱵᱟᱡᱮ ᱠᱷᱚᱱ 9 ᱵᱟᱡᱮ ᱥᱟᱯᱛᱟᱦᱤᱠ ᱟᱹᱛᱩ ᱡᱩᱢᱤᱫ ᱫᱩᱲᱩᱵ ᱨᱮᱵᱚ ᱡᱟᱣᱨᱟᱜᱼᱟ᱾ ᱦᱟᱲᱟᱢ ᱵᱩᱰᱷᱤ, ᱜᱤᱫᱽᱨᱟᱹ ᱯᱤᱫᱽᱨᱟᱹ, ᱡᱮᱛᱮ ᱦᱚᱲ, ᱠᱚᱲᱟ ᱠᱩᱲᱤ, ᱟᱨ ᱚᱸᱰᱮ ᱛᱮᱦᱮᱧ ᱞᱮᱠᱟ ᱡᱩᱢᱤᱫ ᱵᱟᱠᱷᱮᱬ ᱵᱚ ᱮᱦᱚᱵᱟ᱾ ᱡᱮᱛᱮ ᱦᱚᱲ ᱵᱚ ᱵᱟᱠᱷᱮᱬᱟ, ᱤᱱᱟᱹ ᱛᱟᱭᱚᱢ ᱫᱩᱲᱩᱵ ᱠᱟᱛᱮ ᱡᱮᱛᱮ ᱦᱚᱲᱟᱜ ᱫᱩᱠ ᱥᱩᱠ ᱵᱚ ᱜᱟᱞᱢᱟᱨᱟᱣᱟ᱾ ᱚᱠᱚᱭᱟᱜ ᱚᱛ ᱦᱟᱥᱟ ᱨᱮᱭᱟᱜ ᱫᱩᱠ, ᱚᱞᱚᱜ ᱯᱟᱲᱦᱟᱜ ᱨᱮᱭᱟᱜ, ᱵᱤᱢᱟᱨᱚᱜ ᱨᱮᱭᱟᱜ, ᱛᱷᱟᱱᱟ ᱯᱩᱞᱤᱥ ᱨᱮᱭᱟᱜ, ᱟᱨ ᱵᱚ ᱜᱚᱯᱚᱲᱚᱜᱼᱟ᱾ ᱤᱱᱟᱹ ᱠᱷᱟᱱ ᱟᱹᱛᱩ ᱨᱮ ᱢᱤᱫᱴᱟᱝ ᱱᱟᱣᱟ ᱞᱮᱠᱟᱱᱟᱜ ᱫᱟᱲᱮ ᱵᱮᱱᱟᱣ ᱨᱟᱠᱟᱵᱼᱟ᱾ ᱱᱤᱛ ᱫᱚ ᱟᱹᱛᱩ ᱨᱮ 100 ᱯᱚᱨᱤᱵᱟᱨ ᱢᱮᱱᱟᱜ ᱵᱚ ᱨᱮᱦᱚᱸ ᱫᱩᱠ ᱥᱩᱠ ᱨᱮ ᱜᱚᱲᱚ ᱜᱚᱯᱚᱲᱚ ᱫᱚ ᱵᱟᱹᱱᱩᱜᱼᱟ, ᱦᱤᱸᱥᱟᱹ ᱥᱩᱭᱟᱹ ᱜᱮ ᱢᱮᱱᱟᱜᱼᱟ᱾ ᱟᱨ ᱟᱹᱰᱤ ᱜᱟᱱ ᱠᱚ ᱢᱟᱱᱥᱤᱠᱟ ᱟᱹᱛᱩ ᱨᱮ ᱡᱮ ᱩᱱᱤ ᱰᱟᱝᱨᱤ ᱜᱩᱡᱩᱜ ᱢᱟᱭ, ᱩᱱᱤᱭᱟᱜ ᱪᱟᱥᱵᱟᱥ ᱵᱟᱹᱲᱤᱡᱚᱜ ᱢᱟ᱾ ᱟᱫᱚ ᱱᱟᱣᱟ ᱞᱮᱠᱟᱱᱟᱜ ᱢᱟᱱᱥᱤᱠ ᱵᱚ ᱮᱦᱚᱵᱟ ᱡᱮ ᱡᱮᱛᱮ ᱦᱚᱲ ᱵᱚ ᱞᱟᱦᱟᱜ ᱢᱟ, ᱡᱮᱛᱮ ᱦᱚᱲ ᱛᱟᱞᱟᱨᱮ ᱡᱩᱢᱤᱫ ᱫᱟᱲᱮ ᱵᱮᱱᱟᱜ ᱢᱟ, ᱟᱨ ᱟᱵᱚ ᱦᱚᱸ ᱵᱟᱝᱜᱟᱞᱤ, ᱵᱤᱦᱟᱨᱤ, ᱩᱰᱤᱭᱟ, ᱟᱥᱟᱢᱤᱡ ᱞᱮᱠᱟ ᱵᱚ ᱞᱟᱦᱟᱜ ᱢᱟ᱾ ᱛᱚ ᱱᱚᱣᱟ ᱥᱚᱢᱵᱷᱚᱵ ᱜᱮᱭᱟ᱾ ᱛᱚ ᱱᱚᱣᱟ ᱜᱮ ᱠᱟᱹᱢᱤ ᱟᱹᱫᱤᱵᱟᱹᱥᱤ ᱥᱮᱸᱜᱮᱞ ᱚᱵᱷᱤᱭᱟᱱ ᱨᱮᱭᱟᱜ᱾ ᱡᱩᱫᱤ ᱵᱷᱟᱨᱚᱛ ᱨᱮᱭᱟᱜ ᱱᱚᱣᱟ ᱯᱟᱸᱪ ᱨᱟᱡᱽ ᱨᱮ 250 ᱵᱞᱚᱠ ᱨᱮ, ᱡᱮᱛᱮ ᱵᱞᱚᱠ ᱨᱮ ᱥᱮᱸᱜᱮᱞ ᱵᱤᱰᱤᱳ ᱢᱤᱫ ᱦᱚᱲ ᱵᱚ ᱧᱟᱢ ᱚᱰᱚᱠᱮᱭᱟ, ᱚᱱᱟ ᱵᱞᱚᱠ ᱨᱤᱱ ᱟᱵᱚᱨᱤᱱ ᱚᱞᱚᱜ ᱯᱟᱲᱦᱟᱜ ᱦᱚᱲ ᱠᱚ ᱛᱟᱞᱟ ᱠᱷᱚᱡ ᱜᱮ, ᱟᱨ ᱯᱷᱩᱴᱵᱚᱞ ᱴᱤᱢ ᱞᱮᱠᱟ ᱥᱮᱸᱜᱮᱞ ᱵᱤᱰᱤᱳ ᱥᱟᱞᱟᱜ ᱟᱨ 10ᱴᱤ ᱥᱮᱸᱜᱮᱞ ᱚᱯᱷᱤᱥᱟᱨ ᱵᱚ ᱧᱟᱢ ᱠᱚᱣᱟ᱾ ᱱᱩᱠᱩ 11 ᱡᱚᱱ ᱢᱮᱥᱟ ᱠᱟᱛᱮ ᱚᱱᱟ ᱵᱞᱚᱠ ᱨᱮ ᱡᱟᱦᱟᱸ ᱛᱤᱱᱟᱹᱜ ᱟᱹᱫᱤᱵᱟᱹᱥᱤ ᱚᱲᱟᱜ ᱢᱮᱱᱟᱜᱼᱟ, ᱩᱱᱠᱩ ᱥᱟᱞᱟᱜ ᱠᱚ ᱧᱟᱯᱟᱢ ᱧᱮᱯᱮᱞᱟ᱾ ᱟᱨ ᱯᱨᱚᱛᱮᱠ ᱢᱟᱹᱦᱱᱟᱹ ᱯᱨᱚᱛᱮᱠ ᱵᱞᱚᱠ ᱠᱷᱚᱡ ᱠᱚᱢ ᱥᱮ ᱠᱚᱢ 1000 ᱴᱟᱠᱟ ᱪᱟᱸᱫᱟ ᱧᱟᱢᱚᱜ ᱢᱟ, ᱟᱨ 1000 ᱥᱮᱱᱟ ᱵᱚ ᱵᱮᱱᱟᱣ ᱨᱟᱠᱟᱵ ᱠᱚᱣᱟ᱾ ᱟᱨ ᱡᱮᱛᱮ ᱟᱹᱛᱩ ᱨᱮ ᱵᱟᱨᱭᱟ ᱠᱚᱲᱟ ᱟᱨ ᱠᱩᱲᱤ ᱟᱵᱚᱨᱮᱱ ᱢᱟᱨᱥᱟᱞ ᱵᱟᱹᱛᱤ ᱞᱮᱠᱟ ᱴᱨᱮᱱᱤᱝ ᱠᱟᱛᱮ ᱵᱚ ᱛᱤᱸᱜᱩ ᱠᱚᱣᱟ᱾ ᱟᱨ ᱴᱨᱮᱱᱤᱝ ᱫᱚ ᱱᱚᱣᱟ ᱯᱷᱳᱱ ᱛᱮᱜᱮ ᱦᱩᱭᱩᱜᱼᱟ᱾ ᱛᱚ ᱱᱚᱣᱟ ᱠᱟᱹᱢᱤ ᱱᱤᱛ ᱜᱚᱴᱟ ᱵᱷᱟᱨᱚᱛ ᱨᱮᱭᱟᱜ ᱯᱟᱸᱪ ᱨᱟᱡᱽ ᱨᱮ ᱪᱟᱞᱟᱜ ᱠᱟᱱᱟ, ᱟᱹᱰᱤ ᱵᱮᱥ ᱪᱟᱞᱟᱜ ᱠᱟᱱᱟ, ᱟᱨᱦᱚᱸ ᱵᱚ ᱠᱮᱴᱮᱡᱟ᱾ ᱟᱨ ᱱᱤᱛ, ᱟᱪᱪᱷᱟ, ᱡᱩᱢ ᱟᱭᱰᱤ ᱢᱤᱥᱴᱮᱠ ᱞᱟᱹᱭ ᱟᱠᱟᱱᱟᱧ, ᱞᱟᱹᱭ ᱨᱩᱣᱟᱹᱲ ᱟᱯᱮᱭᱟ ᱱᱟᱜ᱾ ᱟᱫᱚ ᱟᱯᱮ ᱠᱚ ᱡᱟᱦᱟᱸᱭ ᱥᱮᱸᱜᱮᱞ ᱚᱵᱷᱤᱭᱟᱱ ᱥᱟᱞᱟᱜ ᱟᱹᱣᱨᱤ ᱯᱮ ᱡᱚᱲᱟᱜᱼᱟ, ᱟᱯᱮ ᱟᱯᱱᱟ ᱟᱯᱱᱤ ᱵᱞᱚᱠ, ᱡᱟᱦᱟᱸ ᱟᱯᱮᱭᱟᱜ ᱵᱞᱚᱠ ᱠᱟᱱᱟ, ᱟᱯᱮ ᱛᱮᱦᱚᱸ ᱥᱮᱸᱜᱮᱞ ᱵᱤᱰᱤᱳ ᱯᱮ ᱵᱮᱱᱟᱣ ᱫᱟᱲᱮᱭᱟᱜᱼᱟ᱾ 10 ᱡᱚᱱ ᱥᱮᱸᱜᱮᱞ ᱚᱯᱷᱤᱥᱟᱨ ᱵᱮᱱᱟᱣ ᱠᱚᱯᱮ ᱟᱨ ᱱᱚᱣᱟ ᱯᱟᱸᱪᱴᱤ ᱠᱟᱹᱢᱤ ᱢᱮᱜᱟ ᱯᱨᱚᱡᱮᱠᱴ ᱞᱮᱠᱟᱛᱮ ᱠᱟᱹᱢᱤ ᱵᱮᱱᱟᱣ ᱨᱟᱠᱟᱵ ᱯᱮ᱾ ᱚᱱᱟ ᱵᱞᱚᱠ ᱥᱟᱞᱟᱜ ᱵᱟᱹᱠᱤ ᱵᱞᱚᱠ ᱨᱮᱱ ᱦᱚᱲ ᱠᱚᱣᱟᱜ ᱥᱟᱹᱜᱟᱹᱭ ᱛᱚᱞᱚᱜᱼᱟ, ᱤᱧᱟᱹᱜ ᱥᱟᱹᱜᱟᱹᱭ ᱛᱚᱞᱚᱜᱼᱟ ᱟᱯᱮ ᱥᱟᱞᱟᱜ᱾ ᱟᱨ ᱱᱤᱛ ᱯᱨᱚᱛᱮᱠ ᱯᱟᱸᱪ ᱵᱞᱚᱠ ᱞᱟᱹᱜᱤᱫ ᱢᱤᱫᱴᱟᱝ ᱠᱞᱟᱥᱴᱟᱨ ᱨᱤᱯᱳᱨᱴᱟᱨ, ᱢᱟᱱᱮ ᱯᱟᱸᱪ ᱵᱞᱚᱠ ᱨᱮ ᱠᱟᱹᱢᱤ ᱠᱚ ᱪᱮᱫ ᱞᱮᱠᱟ ᱪᱟᱞᱟᱜ ᱠᱟᱱᱟ, ᱚᱱᱟ ᱞᱟᱹᱜᱤᱫ ᱢᱤᱫᱴᱟᱝ ᱨᱤᱯᱳᱨᱴᱟᱨ ᱵᱚ ᱱᱤᱭᱩᱠᱛᱮᱫ ᱠᱚᱣᱟ ᱟᱯᱮ ᱛᱟᱞᱟ ᱠᱷᱚᱡ ᱜᱮ᱾ ᱟᱨ ᱚᱱᱠᱟᱜᱮ ᱡᱳᱱᱟᱞ ᱦᱮᱰ ᱢᱮᱱᱟᱜ ᱠᱚᱣᱟ, ᱪᱟᱨ ᱯᱟᱸᱪ ᱡᱤᱞᱟᱹ ᱢᱮᱥᱟ ᱠᱟᱛᱮ ᱢᱤᱫᱴᱟᱝ ᱡᱳᱱᱟᱞ ᱦᱮᱰ, ᱟᱨ ᱨᱟᱡᱽ ᱠᱚᱢᱤᱴᱤ ᱢᱮᱱᱟᱜᱼᱟ, ᱠᱮᱱᱫᱨᱤᱭᱚ ᱠᱚᱢᱤᱴᱤ ᱦᱚᱸ ᱢᱮᱱᱟᱜᱼᱟ, ᱤᱧ ᱦᱚᱸ ᱢᱤᱱᱟᱹᱧᱟ᱾ ᱛᱚ ᱱᱚᱣᱟ ᱠᱟᱹᱢᱤ ᱱᱤᱛ ᱵᱷᱟᱨᱚᱛ ᱡᱟᱠᱟᱛ ᱨᱮ ᱜᱚᱴᱟ ᱵᱚ ᱯᱟᱥᱱᱟᱣᱮᱫᱼᱟ᱾ ᱛᱚ ᱤᱧᱟᱹᱜ ᱟᱯᱮ ᱠᱚ ᱱᱚᱣᱟ ᱜᱮ ᱢᱮᱱ, ᱫᱮᱞᱟ ᱵᱚᱱ ᱟᱵᱚᱣᱟᱜ ᱦᱟᱥᱟ ᱵᱷᱟᱥᱟ ᱡᱟᱹᱛᱤ ᱫᱷᱚᱨᱚᱢ ᱵᱚ ᱵᱟᱧᱪᱟᱣᱟ, ᱟᱵᱚ ᱵᱚ ᱵᱟᱧᱪᱟᱣ ᱫᱟᱲᱮᱭᱟᱜᱼᱟ᱾ ᱫᱮᱞᱟ ᱵᱚᱱ ᱟᱵᱚ ᱵᱚ ᱡᱩᱢᱤᱫᱚᱜᱼᱟ, ᱟᱵᱚ ᱵᱚ ᱡᱩᱢᱤᱫ ᱫᱟᱲᱮᱭᱟᱜᱼᱟ᱾ ᱫᱮᱞᱟ ᱵᱚᱱ ᱟᱵᱚᱣᱟᱜ ᱥᱚᱢᱟᱡᱽ ᱨᱮ ᱡᱟᱦᱟᱸ ᱵᱟᱹᱲᱤᱡᱟᱜ ᱠᱚ ᱢᱮᱱᱟᱜᱼᱟ, ᱵᱚ ᱵᱟᱹᱜᱤᱭᱟᱜᱼᱟ, ᱥᱚᱢᱟᱡᱽ ᱵᱚ ᱥᱩᱫᱷᱟᱹᱨᱟ᱾ ᱟᱨ ᱫᱮᱞᱟ ᱵᱚᱱ ᱟᱵᱚᱣᱟᱜ ᱟᱹᱛᱩ ᱫᱤᱥᱚᱢ ᱨᱮ ᱡᱟᱦᱟᱸ ᱢᱟᱹᱡᱷᱤ ᱯᱟᱨᱜᱟᱱᱟ ᱵᱮᱵᱚᱥᱛᱷᱟ ᱢᱮᱱᱟᱜᱼᱟ, ᱚᱸᱰᱮ ᱚᱞᱚᱜ ᱯᱟᱲᱦᱟᱜ ᱦᱚᱲ ᱠᱚ ᱱᱚᱣᱟ ᱠᱟᱹᱢᱤ ᱢᱤᱫ ᱫᱷᱟᱣ ᱵᱚ ᱮᱢᱟ ᱠᱚᱣᱟ᱾ ᱢᱟᱨᱮᱱ ᱠᱚ ᱟᱹᱰᱤ ᱫᱤᱱ ᱠᱚ ᱠᱟᱹᱢᱤ ᱠᱮᱜᱼᱟ, ᱛᱷᱚᱲᱟ ᱵᱚ ᱡᱤᱨᱟᱹᱣ ᱠᱚᱣᱟ᱾ ᱟᱨ ᱢᱟᱨᱮᱱ ᱠᱚᱦᱚᱸ ᱡᱩᱫᱤ ᱟᱵᱚᱣᱟᱜ ᱱᱟᱣᱟ ᱩᱭᱦᱟᱹᱨ, ᱱᱟᱣᱟ ᱰᱟᱦᱟᱨ ᱛᱮ ᱛᱟᱲᱟᱢ ᱥᱟᱱᱟ ᱠᱚᱣᱟ, ᱩᱱᱠᱩ ᱱᱚᱣᱟ ᱨᱮᱵᱚ ᱡᱚᱲᱟᱣ ᱠᱚᱣᱟ᱾ ᱞᱮᱠᱤᱱ ᱦᱟᱺᱰᱤ ᱯᱟᱹᱨᱣᱟᱹ ᱵᱟᱠᱚ ᱵᱟᱹᱜᱤᱭᱟ ᱟᱨ ᱨᱩᱢᱩᱜ ᱵᱩᱞᱩᱜ ᱨᱮᱜᱮ ᱠᱚ ᱛᱟᱦᱮᱱᱟ, ᱚᱱᱠᱟᱱ ᱠᱚ ᱤᱫᱤ ᱠᱟᱛᱮ ᱫᱚ ᱟᱵᱚᱨᱤᱱ ᱜᱤᱫᱽᱨᱟᱹ ᱯᱤᱫᱽᱨᱟᱹ ᱦᱚᱸᱠᱚ ᱟᱫᱚᱜᱼᱟ᱾ ᱛᱚ ᱱᱚᱣᱟ ᱠᱚ ᱟᱵᱚ ᱱᱤᱛ ᱟᱹᱰᱤ ᱛᱮᱡᱤ ᱠᱮ ᱥᱟᱛ ᱠᱟᱹᱢᱤ ᱫᱚᱨᱠᱟᱨ᱾ ᱟᱨ ᱡᱩᱢ ᱟᱭᱰᱤ ᱛᱷᱚᱲᱟ ᱢᱤᱥᱴᱮᱠ ᱤᱧ ᱞᱟᱹᱭᱟᱫ ᱯᱮᱭᱟ, ᱢᱟᱥᱮ ᱚᱞ ᱯᱮ ᱛᱟᱵᱚ᱾ ᱟᱨ ᱡᱮᱛᱮ ᱦᱚᱲ ᱜᱮ ᱱᱚᱣᱟ ᱯᱷᱳᱱ ᱢᱤᱴᱤᱝ ᱨᱮ ᱛᱮᱦᱮᱧ ᱠᱷᱚᱡ ᱜᱮ ᱥᱮᱞᱮᱫᱚᱜ ᱯᱮ᱾ ᱚᱞ ᱯᱮ 2346872350, 234687 2350 ᱟᱨ ᱯᱟᱥᱣᱟᱨᱰ ᱫᱚ ᱦᱩᱭᱩᱜ ᱠᱟᱱᱟ ASA.ASA, ASA.ASA, ᱱᱚᱣᱟ ᱫᱚ ᱥᱢᱚᱞ ASA᱾ ᱛᱚ ᱱᱚᱜᱼᱚᱭ 3 ᱞᱟᱜᱽᱵᱷᱟᱜᱽ ᱥᱟᱰᱮᱭᱮᱱᱟ, ᱤᱧᱟᱹᱜ ᱠᱟᱛᱷᱟᱧ ᱢᱩᱪᱟᱹᱫᱟ᱾ ᱟᱯᱮ ᱠᱚ ᱢᱟᱥᱮᱧ ᱠᱩᱞᱤ ᱯᱮᱭᱟ, ᱤᱧᱟᱹᱜ ᱠᱟᱛᱷᱟ ᱯᱮ ᱵᱩᱡᱷᱟᱹᱣ ᱠᱮᱭᱟ ᱪᱮ ᱵᱟᱝᱜᱮ? ᱜᱚᱲᱚᱜᱼᱟ ᱪᱮ ᱯᱮ ᱵᱟᱝᱜᱮ? ᱟᱨ ᱫᱤᱥᱚᱢ ᱨᱮ ᱟᱵᱚ ᱯᱚᱨᱤᱵᱚᱨᱛᱚᱱ ᱵᱚ ᱟᱹᱜᱩᱭᱟ ᱪᱮ ᱵᱟᱝᱜᱮ? ᱡᱩᱢᱤᱫ ᱠᱟᱛᱮ ᱵᱚ ᱡᱤᱛᱠᱟᱹᱨᱚᱜᱼᱟ ᱪᱮ ᱵᱟᱝᱜᱮ? ᱟᱨ 25 ᱱᱚᱵᱷᱮᱢᱵᱚᱨ ᱯᱟᱴᱱᱟ ᱵᱚ ᱥᱮᱱᱚᱜᱼᱟ ᱪᱮ ᱵᱟᱝᱜᱮ? ᱱᱚᱝᱠᱟ ᱜᱮ ᱫᱮᱞᱟ ᱵᱚᱱ ᱯᱟᱴᱱᱟ᱾ ᱵᱤᱦᱟᱨ ᱥᱚᱨᱠᱟᱨ ᱦᱚᱸᱵᱚ ᱨᱩᱠᱩ ᱦᱚᱴᱚ ᱠᱟᱭᱟ ᱫᱟᱨᱮ ᱨᱩᱠᱩ ᱞᱮᱠᱟ᱾ ᱟᱫᱚ ᱛᱮᱦᱮᱧ ᱤᱧ ᱦᱤᱱᱫᱤ ᱛᱤᱧ ᱵᱷᱟᱥᱚᱱ ᱠᱮᱜᱼᱟ, ᱟᱥᱟᱢ ᱜᱩᱣᱟᱦᱟᱴᱤ ᱥᱚᱨᱠᱟᱨᱮ ᱨᱩᱠᱩᱭᱮᱱᱟ ᱪᱮ ᱵᱟᱝᱜᱮ? ᱵᱟᱠᱚ ᱡᱟᱹᱯᱤᱫ ᱫᱟᱲᱮᱭᱟᱜᱼᱟ ᱱᱟᱦᱟᱜ ᱤᱧ ᱞᱟᱹᱭᱟᱫ ᱯᱮᱭᱟ᱾ ᱱᱩᱭ ᱨᱟᱥᱴᱨᱚᱯᱚᱛᱤ ᱴᱷᱮᱱ ᱱᱟᱜ ᱠᱟᱛᱷᱟ ᱥᱮᱱᱚᱜᱼᱟ ᱠᱚ ᱵᱟᱰᱟᱭᱟ᱾ ᱟᱨ ᱩᱱᱠᱩ SP ᱠᱟᱱᱮᱢ, DC ᱠᱟᱱᱮᱢ, ᱥᱚᱝᱵᱤᱫᱷᱟᱱ ᱟᱨ ᱱᱩᱭ ᱠᱷᱚᱱ ᱫᱚ ᱵᱟᱢ ᱢᱟᱨᱟᱝᱟ, ᱦᱮᱸ ᱪᱮ ᱵᱟᱝᱜᱮ? ᱢᱟᱲᱟᱝ ᱜᱮᱥᱮ ᱯᱮ ᱯᱚᱥᱲᱟ ᱠᱮᱫ ᱞᱮᱭᱟ, ᱱᱤᱛ ᱟᱞᱮ ᱯᱟᱹᱨᱤ ᱞᱮ ᱯᱚᱥᱲᱟ ᱯᱮᱭᱟ᱾ ᱯᱚᱥᱲᱟ ᱠᱚᱣᱟ ᱵᱚᱧ ᱞᱟᱹᱭ ᱟᱯᱮ ᱠᱟᱱᱟ, ᱴᱷᱤᱠ ᱪᱮ ᱵᱟᱝᱜᱮ? ᱦᱳᱭ᱾ ᱟᱪᱪᱷᱟ, ᱫᱮᱞᱟ ᱵᱚᱱ ᱤᱱᱟᱹ ᱠᱷᱟᱱ ᱤᱧᱟᱹᱜ ᱢᱤᱴᱤᱝ, ᱤᱧᱟᱹᱜ ᱠᱟᱛᱷᱟ ᱱᱤᱱᱟᱹᱜ ᱜᱮᱭᱟ᱾ ᱟᱯᱮ ᱯᱮ ᱟᱸᱡᱚᱢ ᱠᱮᱜᱼᱟ, ᱚᱱᱟ ᱞᱟᱹᱜᱤᱫ ᱟᱹᱰᱤ ᱜᱩᱱ ᱢᱟᱱᱟᱣ ᱥᱟᱨᱦᱟᱣ᱾ ᱱᱤᱛ ᱫᱚ ᱢᱩᱪᱟᱹᱫ ᱨᱮ ᱟᱨ ᱢᱤᱫ ᱫᱷᱟᱣ ᱡᱩᱢᱤᱫ ᱵᱟᱠᱷᱮᱬ ᱟᱵᱚ, ᱟᱨ ᱤᱱᱟᱹ ᱛᱟᱭᱚᱢ ᱚᱱᱟ ᱛᱮᱵᱚ ᱥᱮᱱᱚᱜᱼᱟ᱾ ᱢᱟ ᱤᱱᱟᱹ ᱠᱷᱟᱱ ᱟᱨ ᱱᱚᱜᱼᱚᱭ ᱱᱚᱣᱟ ᱠᱤᱛᱟᱹᱵ ᱠᱚ ᱟᱹᱜᱩ ᱟᱠᱟᱫ, ᱡᱟᱦᱟᱸᱭ ᱠᱚ ᱦᱟᱛᱟᱣ ᱠᱷᱟᱱ ᱠᱚ ᱦᱟᱛᱟᱣᱟ᱾ ᱟᱪᱪᱷᱟ, ᱟᱵᱚ ᱴᱷᱮᱱ ᱵᱟᱨ ᱞᱮᱠᱟᱱᱟᱜ ᱠᱤᱛᱟᱹᱵ ᱢᱮᱱᱟᱜᱼᱟ, ᱥᱮᱸᱜᱮᱞ ᱠᱤᱛᱟᱹᱵ ᱦᱚᱸ ᱟᱨ ᱥᱟᱱᱛᱟᱞᱤ ᱯᱟᱹᱨᱥᱤ ᱪᱮᱫ ᱞᱮᱠᱟ ᱨᱮᱵᱚ ᱡᱤᱛᱠᱟᱹᱨ ᱠᱮᱜᱼᱟ᱾ ᱱᱚᱣᱟ 10 ᱴᱟᱠᱟ ᱫᱟᱢ, ᱱᱚᱣᱟ 100 ᱴᱟᱠᱟ ᱫᱟᱢ, ᱟᱨ ᱜᱚᱧᱡᱤ ᱫᱚ 180 ᱴᱟᱠᱟ ᱫᱟᱢ᱾ ᱱᱚᱣᱟ ᱫᱚ ᱵᱟᱝᱞᱟ ᱣᱟᱞᱟ ᱠᱟᱱᱟ᱾ ᱦᱳᱭ, ᱡᱟᱦᱟᱸᱭ ᱵᱟᱝᱞᱟ ᱣᱟᱞᱟ, ᱦᱤᱱᱫᱤ ᱣᱟᱞᱟ ᱦᱚᱸ ᱯᱟᱞᱮ ᱢᱮᱱᱟᱜ ᱠᱷᱟᱱ, ᱥᱮ ᱵᱟᱹᱱᱩᱜᱼᱟ, ᱵᱟᱹᱧ ᱵᱟᱰᱟᱭᱟ᱾ ᱠᱷᱟᱹᱞᱤ ᱵᱟᱝᱞᱟ᱾ ᱟᱪᱪᱷᱟ, ᱴᱷᱤᱠ ᱜᱮᱭᱟ, ᱢᱟ ᱱᱤᱛ ᱫᱚ ᱡᱩᱢᱤᱫ ᱵᱟᱠᱷᱮᱬ ᱞᱟᱹᱜᱤᱫ ᱵᱚ ᱥᱟᱯᱲᱟᱜᱼᱟ᱾ ᱤᱱᱟᱹ ᱛᱟᱭᱚᱢ ᱥᱚᱵᱷᱟ ᱪᱟᱵᱟᱜᱼᱟ᱾ ᱟᱨ ᱛᱤᱞᱠᱟᱹ ᱢᱩᱨᱢᱩᱭ ᱞᱟᱹᱭ ᱠᱮᱜᱼᱟ, ᱪᱮ ᱨᱩᱣᱟᱹᱲ ᱞᱟᱹᱜᱤᱫ ᱟᱨᱦᱚᱸ ᱵᱟᱥ ᱠᱚ ᱱᱟᱦᱟᱜ ᱱᱚᱜᱼᱚᱭ ᱛᱤᱸᱜᱩ ᱟᱠᱟᱱᱟ, ᱱᱚᱣᱟ ᱛᱮᱯᱮ ᱨᱩᱣᱟᱹᱲ ᱫᱟᱲᱮᱭᱟᱜᱼᱟ᱾ ᱟᱨ ᱡᱟᱦᱟᱸᱭ ᱠᱚᱯᱮ ᱤᱪᱪᱷᱟᱭᱮᱫᱼᱟ ᱟᱞᱮ ᱫᱚ ᱚᱛ ᱛᱮᱜᱮ ᱞᱮ ᱨᱩᱣᱟᱹᱲᱟ, ᱚᱱᱟ ᱦᱚᱸ ᱴᱷᱤᱠ ᱜᱮᱭᱟ᱾ ᱟᱪᱪᱷᱟ, ᱢᱮᱱᱮᱫᱼᱟ ᱠᱚ ᱜᱟᱹᱰᱤ ᱛᱮᱜᱮ ᱥᱮᱱᱚᱜ ᱯᱮ, ᱦᱟᱸᱰᱮ ᱥᱮᱴᱮᱨ ᱠᱟᱛᱮ ᱟᱯᱱᱟ ᱟᱯᱱᱤ ᱯᱮ ᱫᱟᱬᱟ ᱫᱟᱲᱮᱭᱟᱜᱼᱟ᱾ ᱴᱷᱤᱠ ᱜᱮᱭᱟ? ᱦᱳᱭ᱾ ᱟᱨ ᱴᱷᱮᱞᱟ ᱴᱷᱮᱞᱤ ᱫᱚ ᱵᱟᱝ, ᱟᱨᱟᱢ ᱛᱮ ᱪᱟᱞᱟᱜ ᱯᱮ, ᱡᱚᱛᱚ ᱠᱚ ᱤᱫᱤ ᱯᱮᱭᱟ᱾ ᱦᱳᱭ, ᱡᱮᱛᱮ ᱠᱚ ᱤᱫᱤ ᱯᱮᱭᱟ, ᱵᱟᱠᱷᱟᱱ ᱟᱵᱚ ᱦᱚᱴᱚᱨ ᱠᱚᱣᱟ ᱱᱟᱦᱟᱜ ᱵᱚ᱾ ᱟᱹᱞᱤᱧ ᱱᱚᱰᱮ ᱜᱮ ᱢᱮᱱᱟᱜ ᱞᱤᱧᱟ᱾ ᱦᱳᱭ᱾ ᱟᱹᱞᱤᱧ ᱫᱚ ᱛᱮᱦᱮᱧ ᱦᱚᱸ ᱢᱮᱱᱟᱜ ᱞᱤᱧᱟ, ᱟᱨ ᱜᱟᱯᱟ ᱨᱟᱡᱽᱡᱚᱯᱟᱞ ᱟᱨ ᱢᱩᱠᱷᱭᱚᱢᱚᱱᱛᱨᱤ ᱞᱤᱧ ᱦᱚᱴᱚᱨ ᱦᱚᱴᱚ ᱠᱟᱠᱤᱱᱟ᱾ ᱟᱨ ᱛᱮᱦᱮᱧ ᱱᱟᱦᱟᱜ ᱱᱩᱠᱩ ᱯᱩᱞᱤᱥ ᱣᱟᱞᱟ ᱠᱚ ᱩᱭᱦᱟᱹᱨᱟ, ᱚᱠᱟ ᱞᱮᱠᱟᱱ ᱱᱮᱛᱟᱭ ᱦᱮᱡ ᱮᱱᱟ, ᱦᱚᱴᱚᱨ ᱠᱟᱱᱟᱭ᱾ ᱵᱟᱠᱚ ᱡᱟᱹᱯᱤᱫ ᱫᱟᱲᱮᱭᱟᱜᱼᱟ, ᱢᱮᱱᱟ ᱠᱚ, "ᱱᱩᱭ ᱠᱷᱟᱛᱟᱨᱱᱟᱠ ᱟᱹᱫᱤᱵᱟᱹᱥᱤ ᱱᱮᱛᱟ ᱠᱟᱱᱟᱭ᱾" ᱦᱳᱭ, ᱠᱷᱟᱛᱟᱨᱱᱟᱠ ᱜᱮᱭᱟᱹᱧ, ᱞᱟᱹᱭ ᱟᱯᱮ ᱠᱟᱹᱱᱟᱹᱧ᱾ ᱵᱟᱫ ᱵᱟᱹᱠᱤ ᱫᱚ ᱰᱷᱚᱸᱰ ᱵᱤᱧ ᱛᱚ, ᱠᱷᱩᱥ ᱨᱮ᱾ ᱴᱷᱤᱠ ᱜᱮᱭᱟ, ᱢᱟ ᱛᱚᱵᱮ ᱥᱟᱯᱲᱟᱣ ᱮᱱᱟ ᱯᱮ, ᱡᱳᱲ ᱛᱤ ᱠᱟᱛᱮ ᱵᱚᱸᱜᱟ ᱵᱩᱨᱩ ᱠᱚᱵᱚ᱾ ᱦᱤᱨᱞᱟᱹ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ, ᱥᱤᱧ ᱵᱚᱸᱜᱟ ᱟᱨ ᱥᱟᱱᱟᱢ ᱵᱚᱸᱜᱟ ᱵᱩᱨᱩ ᱠᱚ, ᱦᱟᱯᱲᱟᱢ ᱠᱚ, ᱦᱟᱥᱟ ᱟᱨ ᱫᱤᱥᱚᱢ ᱡᱤᱛᱠᱟᱹᱨᱤᱭᱟᱹ ᱥᱤᱫᱚ ᱢᱩᱨᱢᱩ ᱟᱨ ᱵᱤᱨᱥᱟᱹ ᱢᱩᱱᱰᱟᱹ, ᱚᱞ ᱜᱩᱨᱩ ᱜᱚᱢᱠᱮ ᱨᱚᱜᱷᱩᱱᱟᱛᱷ ᱢᱩᱨᱢᱩ ᱟᱨ ᱛᱤᱞᱠᱟᱹ ᱢᱩᱨᱢᱩ ᱥᱟᱞᱟᱜ ᱥᱟᱱᱟᱢ ᱵᱤᱨ ᱵᱟᱱᱴᱟ ᱠᱚ, ᱢᱟ ᱟᱯᱮ ᱴᱷᱮᱱ ᱞᱮ ᱱᱮᱦᱚᱨ ᱡᱚᱦᱟᱨ ᱟᱨ ᱜᱚᱰᱚᱜ ᱠᱟᱱᱟ᱾ ᱢᱟ ᱟᱯᱮ ᱟᱞᱮ ᱫᱟᱲᱮ ᱟᱨ ᱜᱚᱲᱚ ᱮᱢᱟ ᱞᱮᱯᱮ, ᱡᱮᱢᱚᱱ ᱟᱞᱮ ᱦᱤᱸᱥᱟᱹ ᱥᱩᱭᱟᱹ ᱵᱟᱹᱜᱤ ᱠᱟᱛᱮ ᱡᱩᱢᱤᱫ ᱫᱟᱲᱮ ᱞᱮ ᱥᱟᱨᱥᱟᱣ ᱫᱟᱲᱮᱭᱟᱜ ᱢᱟ᱾ ᱟᱞᱮ ᱛᱟᱞᱟᱨᱮ ᱫᱩᱞᱟᱹᱲ ᱟᱨ ᱜᱚᱲᱚ ᱜᱚᱯᱚᱲᱚ ᱫᱟᱲᱮ ᱞᱮ ᱵᱮᱱᱟᱣ ᱨᱟᱠᱟᱵ ᱫᱟᱲᱮᱭᱟᱜ ᱢᱟ᱾ ᱟᱞᱮᱭᱟᱜ ᱫᱩᱠ ᱦᱟᱨᱠᱮᱛ ᱪᱟᱵᱟᱜ ᱢᱟ᱾ ᱟᱨ ᱟᱞᱮ ᱥᱟᱱᱟᱢ ᱦᱚᱲ ᱥᱩᱠ ᱥᱟᱱᱛᱤ ᱨᱮᱞᱮ ᱛᱟᱦᱮᱱ ᱢᱟ᱾ ᱟᱞᱮ ᱵᱮᱥ ᱦᱚᱨ ᱰᱟᱦᱟᱨ ᱞᱮ ᱥᱟᱞᱟ ᱵᱟᱪᱷᱟᱣ ᱫᱟᱲᱮᱭᱟᱜ ᱢᱟ᱾ ᱟᱨ ᱵᱮᱥ ᱦᱚᱨ ᱰᱟᱦᱟᱨ ᱨᱮᱞᱮ ᱛᱟᱲᱟᱢ ᱢᱟ᱾ ᱥᱟᱹᱨᱤᱭᱟᱜ ᱨᱚᱲ ᱟᱨ ᱵᱮᱥᱟᱜ ᱯᱟᱸᱡᱟ ᱞᱟᱹᱜᱤᱫ ᱟᱞᱚ ᱞᱮ ᱵᱚᱛᱚᱨᱚᱜ ᱢᱟ᱾ ᱥᱟᱦᱚᱥ ᱮᱢᱟ ᱞᱮᱯᱮ᱾ ᱵᱚᱫᱚᱞᱚᱜ ᱠᱟᱱ ᱥᱚᱢᱚᱭ ᱥᱟᱞᱟᱜ ᱛᱟᱞᱢᱮᱞ ᱞᱮ ᱫᱚᱦᱚ ᱫᱟᱲᱮᱭᱟᱜ ᱢᱟ᱾ ᱠᱚᱲᱟ ᱠᱩᱲᱤ ᱢᱤᱫ ᱡᱩᱢᱤᱫ ᱠᱟᱛᱮ ᱞᱮ ᱛᱟᱲᱟᱢ ᱫᱟᱲᱮᱭᱟᱜ ᱢᱟ᱾ ᱟᱞᱮᱭᱟᱜ ᱡᱟᱹᱛᱤ ᱫᱷᱚᱨᱚᱢ, ᱦᱟᱥᱟ ᱵᱷᱟᱥᱟ, ᱢᱟᱱ ᱥᱚᱢᱢᱟᱱ, ᱤᱡᱽᱡᱚᱛ ᱟᱵᱟᱫᱤ, ᱨᱳᱡᱽᱜᱟᱨ, ᱪᱟᱥᱵᱟᱥ ᱞᱮ ᱵᱟᱧᱪᱟᱣ ᱫᱚᱦᱚ ᱫᱟᱲᱮᱭᱟᱜ ᱢᱟ᱾ ᱯᱷᱟᱞᱛᱩ ᱠᱟᱹᱢᱤ, ᱱᱤᱥᱟᱹ ᱦᱤᱥᱟᱹ, ᱵᱷᱳᱴ ᱠᱤᱨᱤᱧ ᱟᱹᱠᱷᱨᱤᱧ ᱟᱨ ᱵᱩᱞᱩᱜ ᱞᱮ ᱵᱟᱹᱜᱤ ᱢᱟ᱾ ᱡᱮᱢᱚᱱ ᱟᱞᱮᱭᱟᱜ ᱢᱚᱱᱮ ᱡᱤᱣᱤ ᱟᱨ ᱦᱚᱲᱢᱚ ᱠᱮᱴᱮᱡ ᱛᱟᱦᱮᱱ ᱢᱟ᱾ ᱡᱩᱢᱲᱤ ᱠᱩᱢᱲᱩ, ᱥᱣᱟᱨᱛᱷᱤ ᱟᱨ ᱵᱟᱹᱲᱤᱡ ᱦᱚᱲ ᱯᱟᱸᱡᱟ ᱵᱟᱹᱜᱤ ᱠᱟᱛᱮ ᱟᱞᱮᱭᱟᱜ ᱥᱚᱢᱟᱡᱽ ᱞᱮ ᱯᱟᱸᱡᱟ ᱠᱮᱴᱮᱡ ᱢᱟ᱾ ᱵᱚᱸᱜᱟ ᱵᱩᱨᱩ ᱠᱚ ᱢᱟ ᱟᱞᱮ ᱥᱟᱞᱟᱜ ᱛᱮ ᱟᱞᱮ ᱨᱤᱱ ᱢᱟᱹᱡᱷᱤ ᱯᱟᱨᱜᱟᱱᱟ ᱟᱨ ᱱᱟᱭᱠᱮ ᱠᱚᱦᱚᱸ ᱫᱟᱲᱮ ᱟᱨ ᱜᱚᱲᱚ ᱮᱢᱟ ᱠᱚᱯᱮ, ᱡᱮᱢᱚᱱ ᱱᱚᱣᱟ ᱵᱟᱧᱪᱟᱣ ᱠᱟᱹᱢᱤ ᱨᱮᱠᱚ ᱜᱚᱲᱚᱜ ᱢᱟ᱾ ᱫᱤᱥᱚᱢ ᱜᱚᱢᱠᱮ ᱥᱟᱞᱠᱷᱟᱱ ᱢᱩᱨᱢᱩᱣᱟᱜ ᱟᱹᱭᱩᱨ ᱛᱮ ᱥᱟᱱᱛᱟᱲᱤ ᱯᱟᱹᱨᱥᱤ ᱞᱮ ᱡᱤᱛᱠᱟᱹᱨ ᱠᱮᱜᱼᱟ᱾ ᱮᱢᱟᱭ ᱯᱮ ᱠᱮᱴᱮᱡ ᱫᱟᱲᱮ, ᱜᱚᱲᱚ ᱟᱨ ᱵᱩᱫᱽᱫᱷᱤ, ᱡᱮᱢᱚᱱ ᱟᱡᱟᱜ ᱟᱹᱭᱩᱨ ᱛᱮ ᱥᱟᱨᱱᱟ ᱫᱷᱚᱨᱚᱢ ᱟᱨ ᱫᱤᱥᱚᱢ ᱞᱟᱜᱮ ᱞᱮ ᱡᱤᱛᱠᱟᱹᱨ ᱫᱟᱲᱮᱭᱟᱜ ᱢᱟ᱾ ᱵᱚᱸᱜᱟ ᱵᱩᱨᱩ ᱠᱚ, ᱢᱟ ᱥᱟᱱᱟᱢ ᱫᱟᱨᱮ ᱵᱩᱨᱩ, ᱡᱤᱵᱽ ᱡᱚᱱᱛᱩ, ᱪᱮᱬᱮ ᱪᱤᱯᱨᱩᱫ ᱟᱨ ᱮᱴᱟᱜ ᱢᱟᱱᱣᱟ ᱠᱚᱦᱚᱸ ᱟᱥᱤᱨᱵᱟᱫᱽ ᱮᱢᱟ ᱠᱚᱯᱮ, ᱡᱮᱢᱚᱱ ᱟᱠᱚ ᱦᱚᱸ ᱥᱩᱠ ᱥᱟᱱᱛᱤ ᱨᱮᱠᱚ ᱛᱟᱦᱮᱱ ᱢᱟ᱾ ᱡᱚᱦᱟᱨ᱾ ᱱᱤᱛ ᱫᱚ ᱡᱚᱡᱚᱢ ᱛᱤ ᱪᱩᱯᱩᱫ ᱠᱟᱛᱮ ᱥᱮᱨᱢᱟ ᱥᱮᱫ ᱵᱚ ᱨᱟᱠᱟᱵᱟ᱾ ᱥᱟᱯᱟᱛ ᱜᱨᱟᱦᱟᱱ᱾ ᱢᱟ ᱵᱚᱸᱜᱟ ᱵᱩᱨᱩ ᱠᱚ, ᱟᱯᱮ ᱥᱟᱹᱠᱷᱤ ᱥᱚᱵᱷᱟ ᱠᱟᱛᱮ ᱤᱧ ᱟᱨ ᱟᱞᱮ ᱠᱤᱨᱭᱟᱹ ᱞᱮ ᱦᱟᱛᱟᱣ ᱮᱫᱟ ᱪᱮ ᱟᱞᱮᱭᱟᱜ ᱡᱟᱹᱛᱤ ᱫᱷᱚᱨᱚᱢ, ᱦᱟᱥᱟ ᱵᱷᱟᱥᱟ, ᱤᱡᱽᱡᱚᱛ ᱟᱵᱟᱫᱤ, ᱨᱳᱡᱽᱜᱟᱨ, ᱪᱟᱥᱵᱟᱥ ᱮᱢᱟᱱ ᱵᱟᱧᱪᱟᱣ ᱞᱟᱹᱜᱤᱫ ᱤᱧ ᱟᱨ ᱟᱞᱮ ᱛᱚᱱ ᱢᱚᱱ ᱫᱷᱚᱱ ᱛᱮ ᱜᱚᱲᱚ ᱞᱮ ᱮᱢᱚᱜᱼᱟ᱾ ᱟᱯᱮ ᱟᱞᱮ ᱟᱥᱤᱨᱵᱟᱫᱽ ᱮᱢᱟ ᱞᱮᱯᱮ, ᱡᱮᱢᱚᱱ ᱟᱞᱮ ᱞᱟᱜᱮ ᱞᱮ ᱡᱩᱢᱤᱫᱚᱜ ᱟᱨ ᱡᱤᱛᱠᱟᱹᱨᱚᱜ ᱢᱟ᱾ ᱡᱚᱦᱟᱨ᱾ अभी हम लोगों की सभा को हम लोग समाप्त करेंगे और इसके लिए हम यहाँ के पुलिस कमिश्नर और उनके सभी सहयोगियों को, बहुत पूरे टीम को धन्यवाद देते हैं कि आप लोगों ने हमारी मदद की है, हमारी चिंताओं को समझा है। और मीडिया के भी सभी लोगों को धन्यवाद। ये टेंट हाउस और बाकी जो भी सुविधाएं हम लोगों को दी गई है, बहुत धन्यवाद। और आप सभी जो हमारे आदिवासी सेंगेल अभियान के नेता कार्यकर्ता हैं, जो पांच राज्यों से यहाँ आए, आपको बहुत बहुत धन्यवाद। और 5 नवंबर को बिहार की राजधानी पटना जाना है, सॉरी, 25 नवंबर को बिहार की राजधानी पटना जाना है। जितने लोग आप आए हैं, सब चलो, बिहार को भी देखो, पटना को भी देखो। ᱢᱟ ᱢᱤᱫ ᱫᱷᱟᱣ ᱵᱚ ᱱᱟᱨᱟᱭᱟ, ᱥᱟᱨᱱᱟ ᱫᱷᱚᱨᱚᱢ ᱠᱳᱰ देना होगा, सरना धर्म कोड देना होगा। आसाम के आदिवासियों को एसटी का दर्जा देना होगा। आसाम के आदिवासियों को एसटी का दर्जा देना होगा। संताली भाषा को झारखंड में राजभाषा बनाना होगा। झारखंड दिसोम को सपनों का झारखंड बनाना होगा। ट्राइबल सेल्फ रूल सिस्टम में सुधार लाना होगा। ᱟᱵᱚᱣᱟᱜ ᱫᱤᱥᱚᱢ, ᱟᱵᱚᱣᱟᱜ ᱨᱟᱡᱽ, ᱡᱷᱟᱲᱠᱷᱚᱸᱰ ᱟᱹᱫᱤᱵᱟᱹᱥᱤ ᱠᱟ ᱜᱟᱲ ᱵᱟᱪᱟᱱᱟ ᱦᱳᱜᱟ᱾ ᱛᱚ ᱢᱟ, ᱱᱚᱣᱟ ᱠᱚ ᱨᱚᱲ ᱠᱟᱛᱮ ᱤᱧ ᱥᱮᱫ ᱠᱷᱚᱱ ᱟᱹᱰᱤ ᱟᱹᱰᱤ ᱥᱟᱨᱦᱟᱣ᱾ ᱢᱮᱰᱟᱢ ᱴᱷᱮᱱ ᱨᱚᱲ ᱥᱟᱱᱟᱭᱮ ᱠᱟᱱᱟ᱾ ᱟᱫᱚ ᱢᱤᱫ ᱫᱷᱟᱣ ᱥᱮᱸᱜᱮᱞ, ᱛᱷᱚᱲᱟ ᱥᱮᱸᱜᱮᱞ ᱞᱮᱠᱟ ᱵᱚ ᱨᱚᱲ ᱢᱟ, ᱱᱟᱨᱟᱭ ᱢᱟᱵᱚ, ᱤᱱᱟᱹ ᱛᱟᱭᱚᱢ ᱵᱚ ᱪᱟᱞᱟᱜᱼᱟ᱾ ᱟᱨ ᱦᱚᱨᱚᱵᱚᱨᱚ ᱫᱚ ᱟᱞᱚᱯᱮ ᱪᱟᱞᱟᱜᱼᱟ, ᱵᱟᱹᱭ ᱵᱟᱹᱭ ᱛᱮ ᱪᱟᱞᱟᱜ ᱯᱮ᱾ ᱟᱨ ᱟᱠᱚ ᱜᱮᱠᱚ ᱯᱟᱨᱚᱢ ᱠᱚᱣᱟ᱾ ᱟᱨ ᱜᱨᱩᱯ ᱞᱤᱰᱟᱨ ᱠᱚ, ᱜᱨᱩᱯ ᱞᱤᱰᱟᱨ ᱠᱚ, ᱟᱯᱮ ᱟᱯᱮ ᱨᱮᱱ ᱦᱚᱲ ᱵᱮᱥ ᱛᱮᱯᱮ ᱤᱫᱤ ᱨᱩᱣᱟᱹᱲ ᱠᱚᱣᱟ, ᱚᱱᱟ ᱟᱯᱮᱭᱟᱜ ᱡᱤᱢᱢᱟᱹ ᱛᱟᱦᱮᱸᱭᱮᱱᱟ᱾ ᱟᱨ ᱡᱟᱦᱟᱸ ᱨᱮᱜᱮ ᱯᱮ ᱪᱟᱞᱟᱜ, ᱞᱟᱹᱭ ᱞᱟᱹᱯᱟᱹᱭ ᱠᱟᱛᱮ ᱪᱟᱞᱟᱜ ᱯᱮ᱾ ᱯᱷᱳᱱ ᱵᱤᱞᱠᱩᱞ ᱚᱱ ᱛᱟᱦᱮᱱ ᱢᱟ᱾ ᱟᱨ ᱟᱯᱮ ᱨᱮᱱ ᱜᱨᱩᱯ ᱞᱤᱰᱟᱨ ᱠᱚ ᱛᱩᱨᱟᱹᱱᱛ ᱥᱴᱮᱴ ᱞᱤᱰᱟᱨ ᱯᱷᱳᱱ ᱠᱚ ᱯᱷᱳᱱ ᱟᱭᱟ᱾ ᱟᱞᱚᱯᱮ ᱜᱷᱟᱵᱨᱟᱜ, ᱟᱞᱚᱯᱮ ᱵᱚᱛᱚᱨᱚᱜ, ᱵᱮᱥ ᱛᱮᱵᱚ ᱦᱮᱡ ᱮᱱᱟ, ᱵᱮᱥ ᱛᱮᱵᱚ ᱨᱩᱣᱟᱹᱲᱟ᱾ ᱴᱷᱤᱠ ᱜᱮᱭᱟ? ᱱᱤᱛᱚᱜ ᱫᱚ ᱥᱮᱸᱜᱮᱞ ᱥᱮᱸᱜᱮᱞ ᱵᱚ ᱱᱟᱨᱟ ᱞᱮᱜᱮ᱾ अच्छा, नारा के पहले तिलका मुर्मू, जो सेंगेल युवा छात्र मोर्चा के केंद्रीय संयोजक है, उन्होंने कहा कि डिप्टी कमिश्नर ऑफ पुलिस श्री सुधाकर सिंह जी का भी विशेष योगदान आज के सहयोग में रहा है। हमारी तरफ बहुत बहुत धन्यवाद। हम लोग आपके सहयोग के लिए कृतज्ञ हैं और बाकी सभी पदाधिकारी, सभी पुलिस पर्सनेल, हम लोग धन्यवाद देते हैं। धन्यवाद। ᱟᱫᱚ ᱢᱤᱫ ᱫᱚ ᱛᱷᱚᱲᱟ ᱱᱟᱨᱟ ᱵᱚ ᱞᱟᱜᱟᱣ ᱞᱮᱜᱮ, ᱦᱮᱸ? ᱥᱟᱞᱠᱷᱟᱱ ᱢᱩᱨᱢᱩ ᱡᱤᱱᱫᱟᱵᱟᱫ! ᱥᱟᱞᱠᱷᱟᱱ ᱢᱩᱨᱢᱩ ᱡᱤᱱᱫᱟᱵᱟᱫ! ᱡᱤᱣᱤᱫ ᱵᱚᱸᱜᱟ ᱥᱟᱞᱠᱷᱟᱱ ᱢᱩᱨᱢᱩ ᱡᱤᱱᱫᱟᱵᱟᱫ! ᱥᱟᱨᱱᱟ ᱠᱳᱰ ᱫᱮᱱᱟ ᱦᱳᱜᱟ! ᱥᱟᱨᱱᱟ ᱠᱳᱰ ᱫᱮᱱᱟ ᱦᱳᱜᱟ! आदिवासी एकता जिंदाबाद! असम के आदिवासियों को एसटी का दर्जा देना होगा। आदिवासियों को एसटी का दर्जा देना होगा। आदिवासी सेंगेल अभियान जिंदाबाद। आदिवासी सेंगेल अभियान जिंदाबाद। ᱫᱤᱥᱚᱢ ᱜᱚᱢᱠᱮ ᱥᱟᱞᱠᱷᱟᱱ ᱢᱩᱨᱢᱩ ᱡᱤᱱᱫᱟᱵᱟᱫ᱾ ᱫᱤᱥᱚᱢ ᱜᱚᱢᱠᱮ ᱥᱟᱞᱠᱷᱟᱱ ᱢᱩᱨᱢᱩ ᱡᱤᱵᱤᱛ ᱵᱚᱸᱜᱟ ᱡᱤᱱᱫᱟᱵᱟᱫ᱾ ᱢᱟ, ᱥᱟᱱᱟᱢ ᱠᱚ ᱵᱮᱥ ᱛᱮ ᱱᱟᱯᱟᱭ ᱛᱮ ᱨᱩᱣᱟᱹᱲ ᱯᱮ᱾ ᱟᱨ ᱥᱟᱱᱟᱢ ᱠᱚ ᱡᱚᱦᱟᱨ᱾ अभी आप जो नेतागण हैं, विभिन्न जिलों से, राज्यों से आए हैं, हम अभी यहाँ रहेंगे, तो कुछ लोग जो मिलना चाहेंगे, आप लोग मिल सकते हैं। ᱡᱟᱦᱟᱸᱭ ᱠᱚ ᱧᱟᱯᱟᱢ ᱥᱟᱱᱟ ᱯᱮᱭᱟ ᱱᱟᱦᱟᱜ, ᱤᱧ ᱱᱚᱰᱮ ᱱᱤᱛ ᱢᱤᱱᱟᱹᱧᱟ᱾ ᱡᱚᱦᱟᱨ᱾ ᱟᱨ ᱢᱤᱫᱴᱤᱡ ᱟᱨᱫᱟᱥ, ᱨᱤᱠᱩᱭᱮᱥᱴ ᱫᱚ ᱵᱟᱝ ᱜᱮ, ᱟᱯᱮ ᱢᱤᱢᱤᱫ ᱫᱷᱟᱣ ᱱᱚᱝᱠᱟ ᱵᱟᱭ ᱢᱮᱱ ᱞᱮᱜᱼᱟ, ᱟᱫᱚ ᱟᱹᱰᱤ ᱦᱚᱲ ᱜᱚᱢᱠᱮᱭᱟᱜ ᱛᱤ ᱨᱮ ᱜᱚᱲᱚ ᱮᱢ ᱪᱟᱞ ᱥᱟᱱᱟᱭᱮᱫ ᱠᱚᱣᱟ᱾ ᱟᱜᱟᱨ ᱚᱱᱠᱟᱱ ᱠᱚ ᱟᱯᱮ ᱢᱮᱱᱟᱜ ᱯᱮᱭᱟ, ᱤᱱᱟᱹᱠᱷᱟᱱ ᱜᱚᱢᱠᱮ ᱥᱴᱮᱡ ᱨᱮ ᱦᱮᱡ ᱠᱟᱛᱮ ᱯᱮ ᱮᱢ ᱫᱟᱲᱮᱭᱟᱭᱟ᱾ ᱡᱚᱦᱟᱨ᱾ ᱵᱟᱝ ᱜᱮ, ᱪᱮᱛᱟᱱ ᱜᱮ ᱛᱟᱦᱮᱱᱟ, ᱪᱮᱛᱟᱱ ᱨᱮᱜᱮ ᱠᱚ ᱮᱢᱟᱭᱟ᱾ ᱴᱷᱤᱠ ᱜᱮᱭᱟ᱾ ᱟᱪᱪᱷᱟ᱾ ᱦᱳᱭ, ᱥᱤᱲᱤ ᱛᱮᱯᱮ ᱨᱟᱠᱟᱵᱚᱜᱼᱟ ᱟᱨ ᱤᱱᱟᱹᱠᱷᱟᱱ ᱟᱯᱮ ᱦᱚᱸᱠᱚ ᱧᱮᱞ ᱧᱟᱢ ᱯᱮᱭᱟ, ᱯᱷᱳᱴᱳ ᱦᱟᱛᱟᱣ ᱠᱚ ᱯᱷᱳᱴᱳ ᱠᱚ ᱦᱟᱛᱟᱣᱟ᱾ ᱴᱷᱤᱠ ᱜᱮᱭᱟ᱾ ᱢᱮᱰᱟᱢ, ᱚᱱᱟ ᱜᱮᱧᱡᱤ ᱫᱚ ᱛᱤᱱᱟᱹᱜ ᱠᱟᱛᱮ ᱧᱟᱢᱚᱜᱼᱟ? ᱟᱪᱪᱷᱟ, ᱟᱵᱚᱨᱮᱱ ᱥᱮᱸᱜᱮᱞ ᱯᱷᱟᱹᱫ ᱠᱚ, ᱱᱚᱣᱟ ᱨᱳᱰ ᱛᱮ ᱜᱟᱹᱰᱤ ᱡᱟᱦᱟᱸ ᱧᱮᱞᱚᱜ ᱠᱟᱱᱟ, ᱚᱱᱟ ᱜᱟᱹᱰᱤ ᱠᱚ, ᱪᱟᱞᱟᱜ ᱦᱤᱡᱩᱜ ᱠᱟᱱ ᱜᱟᱹᱰᱤ ᱫᱚ ᱟᱹᱰᱤ ᱡᱚᱵᱚᱨᱡᱚᱥᱛᱤ ᱠᱨᱚᱥ ᱠᱟᱛᱮ ᱟᱞᱚᱯᱮ ᱯᱟᱨᱚᱢᱚᱜᱼᱟ᱾ ᱯᱟᱨᱚᱢ ᱧᱚᱜ ᱦᱚᱪᱚᱣᱟᱜ ᱯᱮ ᱟᱨ ᱯᱟᱨᱚᱢᱚᱜ ᱯᱮ᱾ ᱟᱨ ᱟᱵᱚᱨᱮᱱ ᱵᱷᱚᱞᱚᱱᱴᱤᱭᱟᱨᱥ ᱠᱚᱲᱟ ᱠᱚ ᱛᱷᱚᱲᱟ ᱚᱱᱟ ᱢᱮᱱᱴᱮᱱ ᱞᱟᱹᱜᱤᱫ ᱟᱵᱚᱨᱮᱱ ᱱᱩᱠᱩ ᱯᱩᱞᱤᱥ ᱠᱚᱦᱚᱸ ᱜᱚᱲᱚ ᱟᱠᱚ ᱛᱟᱵᱚᱱ ᱯᱮ᱾ ᱱᱚᱣᱟ ᱞᱟᱹᱜᱤᱫ ᱤᱧ ᱱᱮᱦᱚᱨ ᱟᱯᱮ ᱠᱟᱱᱟ, ᱡᱟᱛᱮ ᱱᱮᱭᱟᱣ ᱠᱚᱣᱟ ᱠᱚ ᱱᱮᱭᱟᱣ ᱢᱟ, ᱢᱤᱢᱤᱫ ᱫᱷᱟᱣ ᱠᱚ ᱵᱚᱞᱛᱮ ᱠᱚ ᱠᱷᱩᱞᱟᱹᱣ ᱞᱮᱱᱠᱷᱟᱱ ᱠᱚ ᱱᱮᱭᱟᱣ ᱠᱚᱣᱟ᱾ ᱚᱱᱟ ᱢᱟ ᱡᱤᱞᱤᱧ ᱧᱚᱜ ᱦᱩᱭᱩᱜ ᱡᱟᱹᱨᱩᱲᱟ᱾ ᱚᱱᱟ ᱚᱸᱰᱮ ᱛᱚ ᱢᱮᱱᱟᱜ ᱜᱮᱭᱟ ᱚᱸᱰᱮ᱾ ᱦᱮᱸ, ᱛᱤᱦᱤᱧ ᱱᱚᱰᱮ ᱟᱹᱰᱤ ᱟᱭᱢᱟ ᱦᱚᱲ ᱠᱚ ᱦᱮᱡ ᱞᱮᱱᱟ ᱟᱨ ᱟᱹᱰᱤ ᱟᱭᱢᱟ ᱦᱚᱲ ᱠᱚ ᱛᱟᱦᱮᱸᱭᱮᱱᱟ, ᱵᱟᱠᱚ ᱦᱮᱡ ᱫᱟᱲᱮᱭᱟᱫᱟ᱾ ᱟᱨ ᱛᱮᱦᱮᱧᱟᱜ ᱱᱚᱣᱟ ᱡᱚᱱᱚᱥᱚᱵᱷᱟ ᱫᱤᱥᱯᱩᱨ ᱨᱮᱭᱟᱜ ᱡᱟᱦᱟᱸ ᱱᱚᱰᱮ ᱦᱩᱭᱮᱱᱟ ᱫᱷᱚᱨᱱᱟ ᱥᱛᱷᱚᱞ ᱨᱮ, ᱱᱚᱣᱟ ᱨᱮᱭᱟᱜ ᱩᱫᱽᱫᱮᱥᱥᱚ ᱫᱚ ᱱᱚᱣᱟ ᱜᱮ ᱛᱟᱦᱮᱸ ᱠᱟᱱᱟ ᱡᱮ ᱵᱷᱟᱨᱚᱛ ᱥᱚᱨᱠᱟᱨ, ᱨᱟᱡᱽᱡᱚ ᱥᱚᱨᱠᱟᱨ ᱠᱚ ᱥᱟᱨᱱᱟ ᱫᱷᱚᱨᱚᱢ ᱠᱳᱰ ᱯᱨᱚᱠᱨᱤᱛᱤ ᱯᱩᱡᱚᱠ ᱟᱹᱫᱤᱵᱟᱹᱥᱤ ᱠᱚ ᱮᱢᱟ ᱠᱚᱢᱟ, ᱠᱟᱨᱚᱱ ᱥᱟᱸᱜᱮ ᱟᱹᱫᱤᱵᱟᱹᱥᱤ ᱫᱚ ᱦᱤᱱᱫᱩ, ᱢᱩᱥᱚᱞᱢᱟᱱ, ᱤᱥᱟᱹᱭ ᱠᱚ ᱵᱟᱝ ᱠᱟᱱᱟ᱾ ᱟᱨ ᱡᱩᱫᱤ ᱵᱟᱠᱚ ᱮᱢᱚᱜᱼᱟ 20 ᱱᱚᱵᱷᱮᱢᱵᱚᱨ 2022 ᱛᱮ, ᱤᱱᱟᱹᱠᱷᱟᱱ 30 ᱱᱚᱵᱷᱮᱢᱵᱚᱨ 2022 ᱦᱤᱞᱳᱜ ᱫᱚ ᱡᱷᱟᱲᱠᱷᱚᱸᱰ, ᱵᱟᱝᱜᱟᱞ, ᱵᱤᱦᱟᱨ, ᱩᱲᱤᱥᱥᱟ ᱫᱤᱱ ᱨᱮᱭᱟᱜ ᱨᱮᱞ ᱨᱳᱰ ᱪᱟᱠᱟ ᱡᱟᱢ ᱦᱩᱭᱩᱜᱼᱟ᱾ ᱟᱨ ᱞᱟᱹᱠᱛᱤ ᱦᱩᱭᱩᱜ ᱠᱷᱟᱱ ᱟᱨᱦᱚᱸ ᱚᱱᱟ ᱪᱟᱠᱟ ᱡᱟᱢ ᱫᱚ ᱵᱟᱲᱦᱟᱣ ᱫᱟᱲᱮᱭᱟᱜᱼᱟ᱾ ᱫᱚᱥᱟᱨ ᱰᱤᱢᱟᱱᱰ ᱫᱚ ᱱᱚᱣᱟ ᱠᱟᱱᱟ ᱡᱮ ᱟᱥᱟᱢ ᱨᱮᱱ ᱥᱟᱱᱛᱟᱲ, ᱞᱟᱲᱠᱟ, ᱢᱩᱰᱟᱹ, ᱩᱨᱟᱣ, ᱢᱟᱦᱞᱮ, ᱵᱷᱩᱢᱤᱡᱽ ᱠᱚ ST ᱨᱮᱭᱟᱜ ᱫᱚᱨᱡᱟ ᱞᱟᱜᱮ ᱛᱮ ᱞᱟᱜᱮ ᱠᱚ ᱧᱟᱢ ᱢᱟ᱾ ᱱᱚᱣᱟ ᱫᱚ ᱟᱹᱰᱤ ᱞᱮᱴ ᱟᱠᱟᱱᱟ᱾ ᱛᱮᱥᱟᱨ ᱰᱤᱢᱟᱱᱰ, ᱥᱟᱱᱛᱟᱞᱤ ᱵᱷᱟᱥᱟ 8 ᱥᱤᱰᱩᱞ ᱨᱮ ᱟᱸᱜᱚᱪ ᱟᱠᱟᱱᱟ, ᱛᱚ ᱡᱷᱟᱲᱠᱷᱚᱸᱰ ᱨᱮ ᱠᱚᱢ ᱥᱮ ᱠᱚᱢ ᱱᱚᱣᱟ ᱫᱚ ᱯᱨᱚᱛᱷᱚᱢ ᱨᱟᱡᱽ ᱵᱷᱟᱥᱟ ᱵᱮᱱᱟᱜ ᱢᱟ, ᱟᱨ ᱵᱟᱹᱠᱤ ᱨᱟᱡᱽ ᱨᱮᱦᱚᱸ ᱱᱚᱣᱟ ᱥᱟᱱᱛᱟᱞᱤ ᱵᱷᱟᱥᱟ ᱟᱨ ᱚᱞ ᱪᱤᱠᱤ ᱛᱮ ᱚᱞ ᱯᱟᱲᱦᱟᱣ ᱨᱮᱭᱟᱜ ᱵᱮᱵᱚᱥᱛᱷᱟ ᱠᱚ ᱞᱟᱹᱜᱩᱜ ᱢᱟ᱾ 4 ᱱᱚᱢᱵᱚᱨ ᱰᱤᱢᱟᱱᱰ ᱫᱚ ᱠᱟᱱᱟ ᱡᱮ ᱥᱟᱱᱛᱟᱲ ᱠᱚᱣᱟᱜ ᱢᱟᱹᱡᱷᱤ ᱯᱟᱨᱜᱟᱱᱟ ᱵᱮᱵᱚᱥᱛᱷᱟ ᱨᱮ ᱥᱩᱫᱷᱟᱹᱨ ᱦᱩᱭᱩᱜ ᱫᱚᱨᱠᱟᱨ, ᱠᱟᱨᱚᱱ ᱱᱤᱛ ᱫᱚ ᱥᱟᱸᱜᱮ ᱵᱚᱝᱥᱚ ᱯᱚᱨᱚᱢᱯᱚᱨᱟᱜᱚᱛ ᱦᱩᱭᱩᱜ ᱠᱟᱱᱛᱮ ᱥᱟᱸᱜᱮ ᱵᱟᱝ ᱚᱞ ᱯᱟᱲᱦᱟᱣ ᱠᱚ, ᱵᱩᱞ ᱢᱟᱛᱟᱞ ᱠᱚ, ᱥᱚᱝᱵᱤᱫᱷᱟᱱ ᱠᱟᱹᱱᱩᱱ ᱵᱟᱝ ᱵᱩᱡᱷᱟᱹᱣ ᱦᱚᱲ ᱠᱚᱜᱮ ᱟᱹᱛᱩ ᱟᱹᱛᱩ ᱨᱮ ᱢᱟᱹᱡᱷᱤ ᱯᱟᱨᱜᱟᱱᱟ ᱠᱚ ᱵᱮᱱᱟᱣ ᱟᱠᱟᱱᱟ᱾ ᱚᱱᱟ ᱠᱟᱨᱚᱱ ᱛᱮ ᱟᱵᱚᱣᱟᱜ ᱵᱷᱟᱥᱟ ᱨᱮᱭᱟᱜ, ᱫᱷᱚᱨᱚᱢ ᱨᱮᱭᱟᱜ, ᱡᱟᱹᱛᱤ ᱨᱮᱭᱟᱜ ᱡᱩᱲᱩ ᱜᱟᱞᱢᱟᱨᱟᱣ ᱠᱚ ᱩᱱᱠᱩ ᱵᱟᱠᱚ ᱵᱩᱡᱷᱟᱹᱣᱟ᱾ ᱟᱨ ᱟᱹᱛᱩ ᱟᱹᱛᱩ ᱨᱮ ᱰᱟᱸᱰᱚᱢ ᱵᱟᱨᱚᱱ, ᱰᱟᱹᱱ ᱯᱟᱱᱛᱮ, ᱦᱤᱥᱟᱹ ᱥᱩᱭᱟᱹ ᱠᱚ ᱪᱟᱞᱟᱜ ᱠᱟᱱ ᱜᱮᱭᱟ᱾ ᱟᱫᱚ ᱚᱱᱟ ᱨᱮᱦᱚᱸ ᱵᱷᱟᱨᱚᱛ ᱥᱚᱨᱠᱟᱨ, ᱨᱟᱡᱽᱡᱚ ᱥᱚᱨᱠᱟᱨ ᱠᱚ ᱜᱚᱲᱚᱜ ᱫᱚᱨᱠᱟᱨ᱾ ᱱᱚᱣᱟ ᱫᱚ ᱥᱚᱢᱟᱡᱽ ᱥᱩᱫᱷᱟᱹᱨ ᱨᱮᱭᱟᱜ ᱠᱟᱹᱢᱤ ᱠᱟᱱᱟ᱾ ᱟᱨ 5 ᱱᱚᱢᱵᱚᱨ ᱰᱤᱢᱟᱱᱰ ᱫᱚ ᱠᱟᱱᱟ, ᱡᱮᱭᱥᱮ ᱵᱟᱝᱜᱟᱞᱤ ᱠᱚ ᱞᱟᱹᱜᱤᱫ ᱵᱟᱝᱜᱟᱞ, ᱟᱥᱟᱢᱤᱡ ᱠᱚ ᱞᱟᱹᱜᱤᱫ ᱟᱥᱟᱢ, ᱵᱤᱦᱟᱨᱤ ᱠᱚ ᱞᱟᱹᱜᱤᱫ ᱵᱤᱦᱟᱨ, ᱚᱱᱠᱟᱜᱮ 15 ᱱᱚᱵᱷᱮᱢᱵᱚᱨ 2000 ᱥᱟᱞ ᱨᱮ ᱵᱤᱨᱥᱟ ᱢᱩᱱᱰᱟᱹ ᱡᱚᱱᱚᱢ ᱫᱤᱱ ᱨᱮ ᱡᱷᱟᱲᱠᱷᱚᱸᱰ ᱨᱟᱡᱽ ᱵᱮᱱᱟᱣ ᱟᱠᱟᱱᱟ ᱟᱹᱫᱤᱵᱟᱹᱥᱤ ᱞᱟᱹᱜᱤᱫ᱾ ᱟᱵᱚᱣᱟᱜ ᱫᱤᱥᱚᱢ ᱨᱮ ᱟᱵᱚᱣᱟᱜ ᱨᱟᱡᱽ ᱨᱮᱭᱟᱜ ᱠᱩᱠᱢᱩ ᱱᱤᱛ ᱦᱚᱸ ᱵᱟᱭ ᱯᱩᱨᱟᱹᱣ ᱟᱠᱟᱱᱟ᱾ ᱛᱚ ᱱᱚᱣᱟ ᱦᱚᱸ ᱰᱤᱢᱟᱱᱰ ᱨᱮ ᱢᱮᱱᱟᱜᱼᱟ ᱡᱮ ᱡᱷᱟᱲᱠᱷᱚᱸᱰ ᱨᱮ ᱡᱟᱦᱟᱸ ᱛᱤᱱᱟᱹᱜ ᱥᱚᱝᱵᱤᱫᱷᱟᱱ ᱠᱟᱹᱱᱩᱱ ᱢᱮᱱᱟᱜᱼᱟ, ᱚᱱᱟ ᱞᱟᱹᱜᱩ ᱞᱮᱠᱷᱟᱱ ᱜᱮ ᱟᱹᱫᱤᱵᱟᱹᱥᱤ ᱨᱟᱡᱽ ᱫᱚ ᱵᱮᱱᱟᱣ ᱨᱟᱠᱟᱵᱼᱟ, ᱨᱟᱡᱽᱵᱷᱟᱥᱟ ᱦᱚᱸ ᱵᱮᱱᱟᱜᱼᱟ, ᱥᱟᱨᱱᱟ ᱫᱷᱚᱨᱚᱢ ᱠᱳᱰ ᱦᱚᱸ ᱞᱟᱹᱜᱩᱜᱼᱟ, CNT SPT ᱠᱟᱹᱱᱩᱱ ᱠᱟᱨᱚᱱ ᱛᱮ ᱟᱹᱫᱤᱵᱟᱹᱥᱤᱭᱟᱜ ᱦᱟᱥᱟ ᱦᱚᱸ ᱵᱟᱧᱪᱟᱜᱼᱟ᱾ ᱟᱨ ᱚᱸᱰᱮ ᱥᱛᱷᱟᱱᱤᱭᱚ ᱱᱤᱛᱤ, ᱰᱚᱢᱤᱥᱟᱭᱤᱞ ᱯᱚᱞᱤᱥᱤ ᱦᱚᱸ ᱴᱷᱤᱠ ᱵᱮᱱᱟᱣ ᱞᱮᱱᱠᱷᱟᱱ ᱚᱞ ᱯᱟᱲᱦᱟᱣ ᱟᱹᱫᱤᱵᱟᱹᱥᱤ ᱢᱩᱞᱵᱟᱹᱥᱤ ᱠᱚ ᱨᱳᱡᱽᱜᱟᱨ ᱦᱚᱸᱠᱚ ᱧᱟᱢᱟ᱾ ᱛᱚ ᱱᱚᱣᱟ ᱠᱚ ᱰᱤᱢᱟᱱᱰ ᱞᱟᱹᱜᱤᱫ ᱛᱮᱦᱮᱧ ᱱᱚᱰᱮ ᱡᱚᱱᱚᱥᱚᱵᱷᱟ ᱦᱩᱭᱱᱟ, ᱟᱹᱰᱤ ᱥᱚᱯᱷᱚᱞ ᱦᱩᱭ ᱟᱠᱟᱱᱟ᱾ ᱟᱨ ᱟᱞᱮᱭᱟᱜ ᱯᱟᱹᱛᱭᱟᱹᱣ ᱡᱮ ᱵᱷᱟᱨᱚᱛ ᱨᱤᱱᱤᱡ ᱨᱟᱥᱴᱨᱚᱯᱚᱛᱤ ᱢᱟᱱᱚᱱᱤᱭᱚ ᱫᱨᱚᱯᱚᱫᱤ ᱢᱩᱨᱢᱩ ᱟᱨ ᱵᱷᱟᱨᱚᱛ ᱨᱤᱱᱤᱡ ᱯᱨᱚᱫᱷᱟᱱ ᱢᱚᱱᱛᱨᱤ ᱢᱟᱱᱱᱤᱭᱚ ᱱᱚᱨᱮᱱᱫᱨᱚ ᱢᱳᱫᱤ ᱪᱮᱛᱟᱱ ᱨᱮ ᱵᱷᱚᱨᱥᱟ ᱢᱮᱱᱟᱜᱼᱟ᱾ ᱱᱩᱠᱤᱱ ᱱᱤᱛ ᱟᱹᱫᱤᱵᱟᱹᱥᱤ ᱠᱚᱣᱟᱜ ᱡᱟᱦᱟᱸ ᱰᱤᱢᱟᱱᱰ ᱠᱚ 75 ᱥᱟᱞ ᱦᱩᱭᱮᱱᱟ ᱫᱤᱥᱚᱢ ᱥᱟᱹᱫᱷᱤᱱ ᱠᱟᱛᱮ ᱵᱟᱝ ᱯᱩᱨᱟᱹᱣ ᱟᱠᱟᱱᱟ, ᱱᱤᱛ ᱱᱚᱣᱟ ᱯᱩᱨᱟᱹᱜᱼᱟ᱾ ᱟᱨ ᱱᱚᱣᱟ ᱠᱟᱨᱚᱱ ᱛᱮᱜᱮ ᱯᱨᱚᱫᱷᱟᱱ ᱢᱚᱱᱛᱨᱤ ᱴᱷᱮᱱ ᱠᱷᱚᱱ ᱟᱹᱞᱤᱧ ᱥᱟᱸᱫᱮᱥ ᱞᱤᱧ ᱧᱟᱢ ᱟᱠᱟᱫᱼᱟ ᱡᱮ ᱟᱹᱫᱤᱵᱟᱹᱥᱤ ᱥᱮᱸᱜᱮᱞ ᱚᱵᱷᱤᱭᱟᱱ ᱟᱨ ᱥᱟᱞᱠᱷᱟᱱ ᱢᱩᱨᱢᱩ ᱡᱟᱦᱟᱸ ᱠᱚᱭ ᱫᱟᱹᱵᱤᱭᱮᱫᱼᱟ, ᱱᱚᱣᱟ ᱠᱚᱫᱚ ᱱᱮᱭᱟᱭᱯᱩᱨᱱᱚ ᱫᱟᱹᱵᱤ ᱠᱟᱱᱟ᱾ ᱱᱚᱣᱟ ᱪᱮᱛᱟᱱ ᱨᱮ ᱵᱷᱟᱨᱚᱛ ᱥᱚᱨᱠᱟᱨ ᱜᱟᱞᱢᱟᱨᱟᱣ ᱞᱟᱹᱜᱤᱫ ᱨᱮᱰᱤ ᱢᱮᱱᱟᱭᱟ᱾ ᱟᱨ ᱞᱟᱜᱮ ᱛᱮ ᱞᱟᱜᱮ ᱢᱟᱱᱚᱱᱤᱭᱚ ᱜᱨᱤᱦ ᱢᱚᱱᱛᱨᱤ ᱥᱟᱞᱟᱜ ᱟᱹᱞᱤᱧᱟᱜ ᱧᱟᱯᱟᱢ ᱦᱩᱭᱩᱜ ᱨᱮᱭᱟᱜ ᱱᱤᱛ ᱨᱮᱱᱟᱜ ᱥᱚᱢᱵᱷᱟᱵᱚᱱᱟ ᱢᱮᱱᱟᱜᱼᱟ᱾ ᱟᱫᱚ ᱧᱟᱯᱟᱢ ᱞᱮᱱᱠᱷᱟᱱ, ᱜᱟᱞᱢᱟᱨᱟᱣ ᱞᱮᱱᱠᱷᱟᱱ, ᱡᱟᱦᱟᱸ ᱜᱮ ᱫᱟᱹᱵᱤ ᱱᱤᱛ ᱫᱚᱦᱚ ᱟᱠᱟᱫ, ᱱᱚᱣᱟ ᱢᱟ ᱡᱮᱛᱮ ᱥᱚᱝᱵᱤᱫᱷᱟᱱ ᱨᱮᱭᱟᱜ ᱠᱟᱱᱟ᱾ ᱵᱷᱟᱥᱟ ᱨᱮᱭᱟᱜ ᱫᱟᱹᱵᱤ, ᱫᱷᱚᱨᱚᱢ ᱨᱮᱭᱟᱜ, ᱦᱟᱥᱟ ᱨᱮᱭᱟᱜ, ᱡᱷᱟᱲᱠᱷᱚᱸᱰ ᱨᱟᱡᱽ ᱨᱮᱭᱟᱜ ᱪᱮ ᱢᱟᱹᱡᱷᱤ ᱯᱟᱨᱜᱟᱱᱟ ᱵᱮᱵᱚᱥᱛᱷᱟ ᱨᱮ ᱥᱩᱫᱷᱟᱹᱨ ᱨᱮᱭᱟᱜ᱾ ᱛᱚ ᱟᱹᱰᱤ ᱱᱚᱣᱟ ᱤᱫᱤ ᱠᱟᱛᱮ ᱟᱥᱟ ᱢᱮᱱᱟᱜᱼᱟ᱾ ᱟᱨ ᱯᱩᱞᱤᱥ ᱵᱮᱵᱚᱥᱛᱷᱟ, ᱱᱚᱜᱼᱚᱭ ᱡᱮ ᱟᱥᱟᱢ ᱜᱩᱣᱟᱦᱟᱴᱤ ᱨᱮ ᱡᱟᱦᱟᱸᱧ ᱧᱮᱞ ᱠᱮᱜᱼᱟ ᱡᱮ ᱦᱚᱞᱟ ᱟᱨ ᱛᱮᱦᱮᱧ ᱥᱮᱛᱟᱜ ᱥᱮᱛᱟᱜ ᱡᱟᱦᱟᱸ ᱜᱷᱚᱴᱚᱱᱟ ᱫᱩᱨᱜᱷᱚᱴᱚᱱᱟ ᱠᱚ ᱦᱩᱭᱩᱜ ᱠᱟᱱ ᱛᱟᱦᱮᱸᱫ, ᱚᱱᱟ ᱫᱚ 24 ᱱᱚᱵᱷᱮᱢᱵᱚᱨ 2007 ᱨᱮᱭᱟᱜ ᱡᱟᱦᱟᱸ ᱟᱹᱰᱤ ᱢᱟᱨᱟᱝ ᱥᱚᱲᱡᱚᱱᱛᱨᱚ, ᱞᱚᱠᱥᱢᱤ ᱩᱨᱟᱣ ᱠᱚ ᱞᱟᱢᱴᱟ ᱠᱮᱫᱮᱭᱟ, ᱟᱹᱰᱤ ᱜᱟᱱ ᱦᱚᱲ ᱠᱚ ᱜᱚᱡ ᱠᱮᱫ ᱠᱚᱣᱟ, ᱫᱟᱞ ᱠᱮᱫ ᱠᱚᱣᱟ, ᱴᱷᱤᱠ ᱚᱱᱟ ᱡᱤᱱᱤᱥ ᱜᱮ ᱤᱛᱤᱦᱟᱥ ᱜᱮ ᱦᱮᱡ ᱨᱩᱣᱟᱹᱲ ᱠᱚᱜᱼᱟ ᱦᱩᱱᱟᱹᱝ᱾ ᱠᱟᱨᱚᱱ ᱦᱚᱞᱟ ᱧᱤᱫᱟᱹ ᱜᱩᱣᱟᱦᱟᱴᱤ ᱨᱮᱞᱣᱮ ᱥᱴᱮᱥᱚᱱ ᱨᱮ ᱥᱮᱸᱜᱮᱞ ᱚᱵᱷᱤᱭᱟᱱ ᱨᱮᱱ ᱱᱮᱛᱟ ᱠᱚᱣᱟᱜ ᱡᱷᱟᱱᱰᱟ ᱠᱚ, ᱵᱮᱱᱟᱨ ᱠᱚᱠᱚ ᱨᱮᱡ ᱠᱮᱫ ᱠᱚᱣᱟ᱾ ᱟᱫᱚ ᱚᱸᱰᱮ ᱦᱩᱱᱟᱹᱝ ᱛᱟᱯᱟᱢ ᱠᱚ ᱦᱩᱭ ᱫᱟᱲᱮᱭᱟᱜᱼᱟ᱾ ᱟᱨ ᱚᱱᱟ ᱠᱚ ᱦᱩᱭ ᱞᱮᱱᱠᱷᱟᱱ ᱚᱸᱰᱮ ᱜᱮ ᱱᱮᱭᱟᱣ ᱥᱨᱤᱥᱴᱤ ᱠᱚᱜᱼᱟ, ᱚᱸᱰᱮ ᱜᱮ ᱜᱚᱡ ᱜᱚᱯᱚᱡ ᱠᱚᱦᱚᱸ ᱦᱩᱭ ᱫᱟᱲᱮᱭᱟᱜᱼᱟ᱾ ᱯᱩᱞᱤᱥ ᱴᱷᱮᱱ ᱢᱟ ᱵᱟᱱᱫᱩᱠ ᱢᱮᱱᱟᱜᱼᱟ, ᱴᱷᱮᱸᱜᱟ ᱢᱮᱱᱟᱜᱼᱟ᱾ ᱟᱨ ᱚᱱᱠᱟ ᱜᱮ ᱯᱟᱸᱪᱴᱤ ᱡᱤᱞᱟᱹ, ᱱᱚᱛᱮ ᱠᱚᱠᱲᱟᱡᱷᱟᱲ, ᱪᱮᱨᱟᱝ, ᱩᱫᱟᱞᱜᱩᱲᱤ, ᱛᱟᱢᱩᱞᱯᱩᱨ ᱟᱨ ᱥᱩᱱᱤᱛᱯᱩᱨ, ᱱᱚᱣᱟ ᱡᱤᱞᱟᱹ ᱨᱮ ᱡᱟᱦᱟᱸᱭ ᱯᱟᱸᱪᱴᱤ ᱥᱩᱯᱨᱤᱱᱴᱮᱱᱰᱮᱱᱴ ᱚᱯᱷ ᱯᱩᱞᱤᱥ ᱢᱮᱱᱟᱜ ᱠᱚᱣᱟ ᱟᱨ ᱟᱠᱚ ᱟᱱᱰᱟᱨ ᱨᱮ ᱯᱩᱞᱤᱥ ᱠᱚ, ᱩᱱᱠᱩ ᱢᱟ ᱟᱞᱮ ᱨᱮᱱ ᱦᱚᱲ ᱵᱟᱠᱚ ᱦᱮᱡ ᱦᱚᱪᱚᱣᱟᱫ ᱠᱚᱣᱟ᱾ ᱜᱟᱹᱰᱤ ᱠᱚ ᱡᱟᱦᱟᱸ ᱠᱚ ᱨᱤᱡᱟᱨᱵᱷ ᱞᱟᱜᱼᱟ, ᱮᱰᱵᱷᱟᱱᱥ ᱠᱚ ᱮᱢᱟᱫ ᱠᱚᱣᱟ, ᱚᱱᱟ ᱠᱚᱠᱚ ᱚᱰᱚᱠ ᱠᱮᱜᱼᱟ᱾ ᱟᱨ ᱦᱚᱲ ᱴᱨᱮᱱ ᱨᱮ ᱵᱟᱠᱚ ᱫᱮᱡ ᱦᱚᱪᱚᱣᱟᱫ ᱠᱚᱣᱟ, ᱜᱟᱹᱰᱤ ᱨᱮ ᱵᱟᱠᱚ ᱫᱮᱡ ᱦᱚᱪᱚᱣᱟᱫ ᱠᱚᱣᱟ᱾ ᱟᱨ ᱩᱱᱤ ᱛᱷᱟᱱᱟ ᱣᱟᱞᱟ ᱢᱤᱫᱴᱟᱝ ᱥᱮᱠᱥᱚᱱ 149 ᱮ ᱞᱟᱜᱟᱣ ᱟᱠᱟᱫᱼᱟ, ᱚᱱᱟᱛᱮ ᱤᱧ ᱵᱟᱹᱧ ᱥᱮᱱ ᱦᱚᱪᱚ ᱟᱯᱮ ᱠᱟᱱᱟ, ᱢᱤᱫᱴᱟᱝ ᱱᱳᱴᱤᱥ ᱮ ᱡᱟᱹᱨᱤ ᱟᱠᱟᱫᱼᱟ᱾ ᱟᱨ ᱚᱱᱟ ᱱᱳᱴᱤᱥ ᱨᱮᱭᱟᱜ ᱢᱟᱱᱮ ᱫᱚ ᱟᱯᱮ ᱦᱚᱲ ᱜᱚᱜᱚᱡ ᱯᱮ ᱥᱮᱱᱚᱜ ᱞᱟᱹᱜᱤᱫ, ᱚᱱᱟᱛᱮ ᱟᱯᱮᱧ ᱟᱨᱮᱥᱴᱮᱫ ᱯᱮᱭᱟ᱾ ᱟᱨᱮ ᱱᱚᱰᱮ ᱯᱩᱞᱤᱥ ᱠᱚᱢᱤᱥᱚᱱᱟᱨ ᱥᱮᱫ ᱠᱷᱚᱱ ᱯᱟᱨᱢᱤᱥᱚᱱ ᱞᱮ ᱧᱟᱢ ᱟᱠᱟᱫ ᱛᱮᱦᱮᱧᱟᱜ ᱢᱤᱴᱤᱝ ᱞᱟᱹᱜᱤᱫ᱾ ᱛᱮᱦᱮᱧ ᱱᱚᱰᱮ ᱯᱩᱞᱤᱥ ᱠᱚᱢᱤᱥᱚᱱᱟᱨ ᱟᱡ ᱛᱮᱜᱮ ᱦᱮᱡ ᱠᱟᱛᱮ ᱱᱚᱣᱟ ᱵᱮᱵᱚᱥᱛᱷᱟ ᱨᱮ ᱜᱚᱲᱚ ᱟᱠᱟᱫ ᱞᱮᱭᱟ᱾ ᱛᱚ ᱤᱧᱟᱹᱜ ᱢᱮᱱ ᱨᱮᱭᱟᱜ, ᱟᱥᱟᱢ ᱨᱮᱫᱚ ᱵᱟᱨ ᱞᱮᱠᱟᱱᱟᱜ ᱵᱮᱵᱚᱥᱛᱷᱟ ᱯᱩᱞᱤᱥ ᱠᱚᱣᱟᱜ ᱪᱟᱞᱟᱜ ᱠᱟᱱᱟ᱾ ᱢᱤᱫᱴᱟᱝ ᱫᱚ ᱰᱤᱡᱤᱯᱤ ᱟᱨ ᱠᱚᱢᱤᱥᱚᱱᱟᱨ ᱚᱯᱷ ᱯᱩᱞᱤᱥ ᱢᱟᱨᱯᱷᱚᱛ, ᱟᱨ ᱢᱤᱫᱴᱟᱝ ᱫᱚ ᱯᱟᱞᱮᱫ ᱟᱱᱰᱟᱨᱜᱨᱟᱣᱩᱱᱰ ᱟᱛᱟᱝᱠᱵᱟᱫᱤ ᱠᱚᱣᱟᱜ ᱢᱟᱨᱯᱷᱚᱛ᱾ ᱱᱩᱠᱩ ᱯᱟᱸᱪᱴᱤ ᱡᱤᱞᱟᱹ ᱨᱤᱱ ᱮᱥᱯᱤ ᱫᱚ ᱱᱩᱠᱩ ᱰᱟᱭᱨᱮᱠᱴᱚᱨ ᱡᱮᱱᱟᱨᱮᱞ ᱯᱩᱞᱤᱥ ᱪᱮ ᱠᱚᱢᱤᱥᱚᱱᱟᱨ ᱚᱯᱷ ᱯᱩᱞᱤᱥᱟᱜ ᱠᱟᱛᱷᱟ ᱫᱚ ᱵᱟᱠᱚ ᱟᱸᱡᱚᱢᱮᱜᱼᱟ᱾ ᱟᱫᱚ ᱱᱩᱠᱩ ᱫᱚ ᱫᱤᱥᱚᱢ ᱨᱮᱭᱟᱜ ᱥᱩᱨᱚᱠᱪᱷᱟ ᱨᱮ ᱟᱹᱰᱤ ᱢᱟᱨᱟᱝ, ᱢᱟᱱᱮ, ᱪᱤᱱᱛᱟᱹ ᱨᱮᱭᱟᱜ, ᱠᱷᱟᱛᱨᱟ ᱨᱮᱭᱟᱜ ᱢᱟᱢᱞᱟ ᱠᱟᱱᱟ᱾ ᱟᱨ ᱱᱚᱣᱟ ᱢᱮᱴᱟᱨ ᱫᱚ ᱢᱤᱫ ᱞᱮᱠᱟ ᱢᱮᱱ ᱜᱟᱱᱚᱜᱼᱟ, ᱱᱩᱠᱩ ᱡᱟᱦᱟᱸᱭ ᱛᱮᱦᱮᱧᱟᱜ ᱱᱚᱣᱟ ᱫᱷᱟᱨᱱᱟ ᱯᱨᱚᱫᱚᱨᱥᱚᱱ ᱥᱚᱵᱷᱟ ᱨᱮᱠᱚ ᱚᱴᱚᱠ ᱟᱠᱟᱫ ᱠᱚᱣᱟ ᱦᱚᱲ, ᱱᱩᱠᱩ ᱫᱚ ᱥᱚᱝᱵᱤᱫᱷᱟᱱ ᱠᱚ ᱚᱯᱚᱢᱟᱱ ᱟᱠᱟᱫᱼᱟ, ᱫᱨᱚᱯᱚᱫᱤ ᱢᱩᱨᱢᱩ ᱨᱟᱥᱴᱨᱚᱯᱚᱛᱤ ᱠᱚ ᱚᱯᱚᱢᱟᱱ ᱟᱠᱟᱫᱮᱭᱟ, ᱯᱨᱚᱫᱷᱟᱱ ᱢᱚᱱᱛᱨᱤ ᱱᱚᱨᱮᱱᱫᱨᱚ ᱢᱳᱫᱤ ᱠᱚ ᱚᱯᱚᱢᱟᱱ ᱟᱠᱟᱫᱮᱭᱟ᱾ ᱟᱨ ᱱᱚᱜᱼᱚᱭ ᱱᱚᱣᱟ ᱥᱟᱯᱲᱟᱣ ᱠᱟᱹᱢᱤ ᱨᱮ ᱟᱵᱚᱨᱮᱱ ᱟᱥᱟᱢ ᱨᱮᱱ ᱱᱮᱛᱟ ᱠᱚ, ᱥᱚᱦᱟᱱ ᱦᱮᱢᱵᱨᱚᱢ, ᱵᱟᱹᱡᱩᱱ ᱴᱩᱰᱩ, ᱯᱟᱱᱰᱩ ᱢᱩᱨᱢᱩ ᱟᱨ ᱡᱮᱛᱮ ᱠᱚᱜᱮ, ᱥᱩᱱᱤᱨᱟᱢ ᱢᱩᱨᱢᱩ, ᱪᱟᱢᱯᱟ ᱠᱤᱥᱠᱩ, ᱟᱹᱰᱤᱜᱟᱱ ᱱᱮᱛᱟ ᱠᱚ ᱤᱧ ᱥᱮᱫ ᱠᱷᱚᱱ ᱟᱹᱰᱤ ᱥᱟᱨᱦᱟᱣ᱾ ᱟᱨ ᱵᱟᱹᱠᱤ ᱮᱴᱟᱜ ᱨᱟᱡᱽ ᱠᱷᱚᱱ ᱦᱚᱸ ᱟᱹᱰᱤ ᱥᱟᱸᱜᱮ ᱦᱚᱲ ᱠᱚ ᱦᱮᱡ ᱮᱱᱟ᱾ ᱟᱥᱟᱢ ᱨᱮᱱ ᱦᱚᱸ ᱟᱹᱰᱤᱜᱟᱱ ᱮᱴᱟᱜ ᱡᱤᱞᱟᱹ ᱠᱚᱨᱮᱱ ᱡᱟᱦᱟᱸᱭ ᱠᱚ ᱥᱟᱞᱟᱜ ᱟᱹᱫᱤᱵᱟᱹᱥᱤ ᱥᱮᱸᱜᱮᱞ ᱚᱵᱷᱤᱭᱟᱱᱟᱜ ᱩᱱᱟᱹᱜ ᱯᱚᱨᱤᱪᱚᱭ ᱵᱟᱹᱱᱩᱜᱼᱟ, ᱟᱫᱚᱧ ᱟᱥᱚᱜᱼᱟ ᱛᱮᱦᱮᱧ ᱡᱟᱦᱟᱸ ᱠᱟᱛᱷᱟ ᱠᱚᱧ ᱞᱟᱹᱭ ᱠᱮᱜᱼᱟ, ᱱᱚᱣᱟᱛᱮ ᱟᱥᱟᱢ ᱟᱨ ᱯᱟᱸᱪ ᱨᱟᱡᱽ ᱨᱮᱱ ᱱᱮᱛᱟ ᱠᱚᱣᱟᱜ ᱥᱚᱥᱚᱠᱛᱤᱠᱚᱨᱚᱱ ᱦᱩᱭᱩᱜᱼᱟ᱾ ᱱᱮᱛᱟ ᱠᱟᱛᱷᱟ ᱠᱚ ᱵᱩᱡᱷᱟᱹᱣ ᱞᱮᱠᱷᱟᱱ ᱡᱟᱱᱛᱟ ᱠᱚ ᱵᱩᱡᱷᱟᱹᱣ ᱠᱚᱣᱟ᱾ ᱟᱨ ᱟᱯᱮ ᱢᱤᱰᱤᱭᱟ ᱠᱚᱣᱟᱜ ᱜᱚᱲᱚ ᱦᱚᱸ ᱧᱟᱢᱚᱜ ᱠᱟᱱᱟ, ᱧᱟᱢᱚᱜ ᱢᱟ, ᱥᱚᱢᱟᱡᱽ ᱥᱩᱥᱟᱹᱨ ᱞᱟᱹᱜᱤᱫ, ᱟᱵᱚ ᱡᱩᱢᱤᱫ ᱠᱟᱛᱮ ᱞᱟᱹᱜᱤᱫ, ᱡᱤᱛᱠᱟᱹᱨᱚᱜ ᱞᱟᱹᱜᱤᱫ᱾ ᱞᱮᱠᱤᱱ ᱱᱚᱣᱟ ᱡᱤᱛᱠᱟᱹᱨ ᱠᱟᱹᱢᱤ ᱨᱮ ᱥᱚᱢᱟᱡᱽ ᱥᱩᱫᱷᱟᱹᱨ ᱟᱹᱰᱤ ᱞᱟᱹᱠᱛᱤᱜ ᱠᱟᱱᱟ᱾ ᱡᱩᱫᱤ ᱟᱵᱚᱨᱤᱱ ᱦᱚᱲ ᱨᱩᱢᱩᱜ ᱵᱩᱞᱩᱜ, ᱰᱟᱸᱰᱚᱢ ᱵᱟᱨᱚᱱ, ᱰᱟᱹᱱ ᱯᱟᱱᱛᱮ, ᱦᱤᱸᱥᱟᱹ ᱥᱩᱭᱟᱹ, ᱟᱹᱫᱤᱵᱟᱹᱥᱤ ᱢᱚᱦᱤᱞᱟ ᱵᱤᱨᱳᱫᱷᱤ ᱢᱟᱱᱚᱥᱤᱠᱛᱟ, ᱟᱯᱱᱟ ᱟᱯᱱᱤ ᱞᱟᱡ ᱟᱨ ᱯᱚᱨᱤᱵᱟᱨ ᱞᱟᱹᱜᱤᱫ ᱜᱮᱵᱚ ᱡᱤᱣᱤᱫ ᱵᱚ ᱛᱟᱦᱮᱱᱟ, ᱵᱷᱳᱴ ᱫᱚ ᱦᱟᱺᱰᱤ ᱯᱟᱹᱨᱣᱟᱹ ᱪᱟᱠᱷᱱᱟ ᱴᱟᱠᱟ ᱯᱩᱭᱥᱟᱹ ᱛᱮᱵᱚ ᱟᱹᱠᱷᱨᱤᱧᱟ, ᱟᱨ ᱟᱹᱛᱩ ᱟᱹᱛᱩ ᱨᱮ ᱥᱟᱸᱜᱮ ᱵᱟᱝ ᱚᱞ ᱯᱟᱲᱦᱟᱣ, ᱵᱩᱞ ᱢᱟᱛᱟᱞ, ᱥᱚᱝᱵᱤᱫᱷᱟᱱ ᱠᱟᱹᱱᱩᱱ ᱵᱟᱝ ᱵᱟᱰᱟᱭ ᱠᱚ ᱢᱟᱹᱡᱷᱤ ᱯᱟᱨᱜᱟᱱᱟ ᱜᱮᱵᱚ ᱫᱚᱦᱚ ᱠᱚᱣᱟ᱾ ᱟᱨ ᱟᱵᱚ ᱛᱟᱞᱟᱨᱮ ᱱᱤᱛ ᱟᱹᱛᱩ ᱟᱹᱛᱩ ᱨᱮ ᱟᱹᱰᱤ ᱥᱟᱸᱜᱮ ᱦᱚᱲ ᱠᱚ ᱚᱞ ᱯᱟᱲᱦᱟᱣ ᱮᱱᱟ, ᱠᱚᱲᱟ ᱨᱮᱦᱚᱸ ᱠᱩᱲᱤ ᱨᱮᱦᱚᱸ᱾ ᱟᱫᱚ ᱤᱧᱟᱹᱜ ᱢᱮᱱ ᱫᱚ, ᱢᱟᱹᱡᱷᱤ ᱯᱟᱨᱜᱟᱱᱟ ᱵᱮᱵᱚᱥᱛᱷᱟ ᱨᱮ ᱡᱟᱦᱟᱸ ᱢᱟᱨᱮ ᱥᱤᱞᱮᱵᱟᱥ ᱛᱟᱦᱮᱸ ᱠᱟᱱᱟ, ᱚᱱᱟ ᱵᱚᱫᱚᱞ ᱦᱩᱭᱩᱜᱼᱟ᱾ ᱱᱤᱛ ᱫᱚ ᱱᱟᱣᱟ ᱥᱤᱞᱮᱵᱟᱥ ᱞᱟᱹᱠᱛᱤᱜᱼᱟ, ᱡᱟᱦᱟᱸᱛᱮ ᱡᱩᱢᱤᱫᱚᱜ ᱨᱮᱭᱟᱜ ᱠᱟᱛᱷᱟ, ᱦᱟᱥᱟ ᱵᱷᱟᱥᱟ ᱡᱟᱹᱛᱤ ᱫᱷᱚᱨᱚᱢ ᱵᱟᱧᱪᱟᱣ ᱨᱮᱭᱟᱜ ᱠᱟᱛᱷᱟ, ᱡᱤᱛᱠᱟᱹᱨᱚᱜ ᱨᱮᱭᱟᱜ ᱠᱟᱛᱷᱟ ᱛᱟᱦᱮᱱ ᱫᱚᱨᱠᱟᱨ᱾ ᱛᱚ ᱱᱚᱣᱟ ᱠᱚᱜᱮ ᱤᱧ ᱥᱮᱫ ᱠᱷᱚᱱ᱾ ᱟᱨ ᱟᱯᱮ ᱠᱚ? ᱨᱟᱠᱟᱵᱚᱜ ᱠᱟᱱᱟ ᱜᱚᱢᱠᱮ, ᱡᱟᱦᱟᱸ ᱟᱵᱮᱱ ᱫᱚ ᱵᱤᱡᱮᱯᱤ ᱨᱮᱵᱮᱱ ᱛᱟᱦᱮᱸ ᱠᱟᱱᱟ ᱞᱟᱦᱟ ᱡᱚᱠᱷᱚᱱ ᱮᱢᱯᱤ, ᱛᱚ ᱱᱤᱛᱚᱜ ᱡᱩᱫᱤ ᱰᱤᱢᱟᱱᱰ ᱯᱩᱨᱟᱹᱜᱼᱟ, ᱛᱚᱵᱮ ᱠᱷᱟᱱ ᱟᱨᱦᱚᱸ ᱵᱤᱡᱮᱯᱤ ᱛᱮᱵᱮᱱ ᱨᱩᱣᱟᱹᱲᱟ? ᱵᱤᱞᱠᱩᱞ ᱤᱧ ᱨᱩᱣᱟᱹᱲᱟ᱾ ᱤᱧ ᱫᱚ ᱱᱚᱨᱮᱱᱫᱨᱚ ᱢᱳᱫᱤ ᱟᱨ ᱫᱨᱚᱯᱚᱫᱤ ᱢᱩᱨᱢᱩ ᱥᱟᱸᱫᱮᱥ ᱤᱧ ᱮᱢ ᱟᱠᱟᱫ ᱠᱤᱱᱟ, ᱥᱟᱨᱱᱟ ᱫᱷᱚᱨᱚᱢ ᱠᱳᱰ ᱤᱢᱟᱹᱧ ᱵᱤᱱ, ᱤᱧ ᱵᱤᱡᱮᱯᱤ ᱨᱤᱧ ᱵᱚᱞᱚᱱᱟ, ᱟᱯᱮᱧ ᱜᱚᱲᱚ ᱟᱯᱮᱭᱟ᱾ ᱤᱧ ᱨᱤᱱ ᱦᱚᱲ ᱦᱚᱧ ᱢᱮᱛᱟ ᱠᱚᱣᱟᱧ ᱜᱚᱲᱚ ᱟᱯᱮᱭᱟ, ᱡᱮᱛᱮ ᱦᱚᱲ ᱛᱮᱞᱮ ᱜᱚᱲᱚᱜᱼᱟ᱾ ᱟᱞᱮᱭᱟᱜ ᱯᱟᱸᱪᱴᱤ ᱰᱤᱢᱟᱱᱰ, ᱥᱟᱨᱱᱟ ᱫᱷᱚᱨᱚᱢ ᱠᱳᱰ ᱨᱮᱭᱟᱜ, ᱮᱥᱴᱤ ᱨᱮᱭᱟᱜ, ᱡᱷᱟᱲᱠᱷᱚᱸᱰ ᱨᱮ ᱥᱟᱱᱛᱟᱞᱤ ᱨᱟᱡᱽ ᱵᱷᱟᱥᱟ ᱨᱮᱭᱟᱜ, ᱡᱷᱟᱲᱠᱷᱚᱸᱰ ᱫᱤᱥᱚᱢ ᱟᱵᱚᱣᱟᱜ ᱨᱟᱡᱽ, ᱟᱵᱚᱣᱟᱜ ᱫᱤᱥᱚᱢ ᱵᱮᱱᱟᱜ ᱢᱟ, ᱟᱨ ᱱᱚᱜᱼᱚᱭ ᱢᱟᱹᱡᱷᱤ ᱯᱟᱨᱜᱟᱱᱟ ᱵᱮᱵᱚᱥᱛᱷᱟ ᱨᱮ ᱥᱩᱫᱷᱟᱹᱨ ᱨᱮᱭᱟᱜ᱾ ᱤᱱᱟᱹᱠᱷᱟᱱ ᱵᱤᱡᱮᱯᱤ ᱦᱩᱭᱩᱜ, ᱴᱤᱮᱢᱥᱤ ᱦᱩᱭᱩᱜ, ᱡᱟᱦᱟᱸᱭ ᱯᱟᱨᱴᱤ ᱜᱮ, ᱯᱟᱨᱴᱤ ᱠᱚᱫᱚ ᱥᱤᱲᱤ ᱠᱟᱱᱟ, ᱱᱚᱣᱟ ᱫᱚ ᱢᱚᱧᱡᱤᱞ ᱫᱚ ᱵᱟᱝ ᱠᱟᱱᱟ᱾ ᱚᱠᱟ ᱥᱤᱲᱤ ᱛᱮᱢ ᱫᱮᱡ ᱫᱟᱲᱮᱭᱟᱜᱼᱟ ᱡᱚ ᱟᱹᱜᱩᱭ ᱞᱟᱹᱜᱤᱫ, ᱚᱱᱟ ᱥᱤᱲᱤ ᱧᱟᱢ ᱫᱚᱨᱠᱟᱨ᱾ ᱱᱤᱛ ᱫᱚ ᱥᱟᱨᱱᱟ ᱫᱷᱚᱨᱚᱢ ᱠᱳᱰ, ᱪᱮ ᱮᱥᱴᱤ ᱨᱮᱭᱟᱜ ᱡᱩᱲᱩ, ᱪᱮ ᱵᱷᱟᱥᱟ ᱨᱮᱭᱟᱜ ᱡᱩᱲᱩ, ᱢᱟᱹᱡᱷᱤ ᱯᱟᱨᱜᱟᱱᱟ ᱵᱮᱵᱚᱥᱛᱷᱟ ᱨᱮᱭᱟᱜ ᱥᱩᱫᱷᱟᱹᱨ, ᱟᱨ ᱵᱟᱝᱠᱷᱟᱱ ᱟᱨ ᱪᱮᱫ ᱤᱧ ᱦᱤᱲᱤᱧ ᱠᱮᱜᱼᱟ, ᱱᱚᱣᱟ ᱡᱩᱲᱩ ᱠᱚᱫᱚ ᱵᱤᱡᱮᱯᱤ ᱟᱨ ᱠᱮᱱᱫᱨᱚ ᱥᱚᱨᱠᱟᱨ ᱜᱮ ᱮᱢ ᱫᱟᱲᱮᱭᱟᱜᱼᱟ, ᱵᱟᱹᱠᱤ ᱫᱚ ᱵᱟᱠᱚ ᱮᱢ ᱫᱟᱲᱮᱭᱟᱜᱼᱟ᱾ ᱤᱱᱟᱹᱠᱷᱟᱱ ᱩᱱᱤ ᱱᱚᱣᱟ ᱡᱩᱲᱩᱭ ᱮᱢᱚᱜᱼᱟ, ᱪᱮᱫᱟᱜ ᱵᱟᱝ ᱜᱚᱲᱚᱣᱟᱭᱟ? ᱡᱮᱭᱥᱮ ᱚᱴᱚᱞ ᱵᱤᱦᱟᱨᱤ ᱵᱟᱡᱽᱯᱮᱭᱤ ᱯᱨᱚᱫᱷᱟᱱ ᱢᱚᱱᱛᱨᱤ ᱛᱟᱦᱮᱸ ᱠᱟᱱᱟ, ᱤᱧ ᱩᱱ ᱡᱚᱦᱚᱜ ᱮᱢᱯᱤᱧ ᱛᱟᱦᱮᱸ ᱠᱟᱱᱟ, ᱩᱱ ᱡᱚᱦᱚᱜ ᱜᱮ ᱡᱷᱟᱲᱠᱷᱚᱸᱰ ᱨᱟᱡᱽ ᱵᱮᱱᱟᱣ ᱟᱠᱟᱱᱟ, ᱤᱧᱟᱹᱜ ᱦᱚᱸ ᱚᱱᱟᱨᱮ ᱠᱩᱨᱩᱢᱩᱴᱩ ᱛᱟᱦᱮᱸ ᱟᱠᱟᱱᱟ᱾ ᱩᱱ ᱡᱚᱦᱚᱜ ᱜᱮ ᱥᱟᱱᱛᱟᱞᱤ ᱵᱷᱟᱥᱟ ᱨᱟᱡᱽ, ᱢᱟᱱᱮ 8 ᱥᱤᱰᱩᱞ ᱨᱮ ᱟᱸᱜᱚᱪ ᱟᱠᱟᱱᱟ᱾ ᱩᱱ ᱡᱚᱦᱚᱜ ᱜᱮ ᱥᱤᱫᱩ ᱢᱩᱨᱢᱩ, ᱠᱟᱹᱱᱦᱩ ᱢᱩᱨᱢᱩᱣᱟᱜ ᱰᱟᱠ ᱴᱤᱠᱤᱴ ᱤᱧ ᱡᱟᱹᱨᱤ ᱦᱚᱪᱚ ᱟᱠᱟᱫᱼᱟ᱾ ᱛᱚ ᱵᱤᱡᱮᱯᱤ ᱡᱩᱫᱤ ᱱᱤᱛ ᱮ ᱢᱮᱱᱟ ᱥᱟᱨᱱᱟ ᱫᱷᱚᱨᱚᱢ ᱠᱳᱰ ᱤᱧ ᱮᱢᱟ ᱯᱮᱭᱟ, ᱟᱫᱚᱧ ᱢᱮᱱᱟ ᱟᱞᱚᱢ ᱮᱢᱟ ᱞᱮᱭᱟ, ᱟᱢ ᱫᱚ ᱵᱤᱡᱮᱯᱤ ᱫᱚ ᱵᱟᱞᱮ ᱠᱩᱥᱤᱭᱟᱢᱟ, ᱟᱞᱮ ᱫᱚ ᱠᱚᱝᱜᱨᱮᱥ ᱛᱤᱥ ᱮ ᱦᱤᱡᱩᱜᱼᱟ ᱛᱚᱵᱮ ᱞᱮ ᱦᱟᱛᱟᱣᱟ᱾ ᱛᱚ ᱠᱚᱝᱜᱨᱮᱥ ᱫᱚ ᱦᱤᱡᱩᱜᱼᱟ ᱪᱮ ᱵᱟᱭ ᱦᱤᱡᱩᱜᱼᱟ ᱠᱳᱭ ᱴᱷᱤᱠᱟᱹᱱᱟ ᱢᱮᱱᱟᱜᱼᱟ? ᱟᱨ ᱵᱤᱡᱮᱯᱤ ᱨᱮ ᱛᱟᱦᱮᱱ ᱡᱚᱦᱚᱜ ᱦᱚᱸ ᱵᱤᱡᱮᱯᱤᱭᱟᱜ ᱮᱡᱮᱱᱰᱟ ᱫᱚ ᱵᱟᱭ ᱛᱟᱦᱮᱸ ᱠᱟᱱᱟ ᱥᱟᱱᱛᱟᱞᱤ ᱵᱷᱟᱥᱟ 8 ᱥᱤᱰᱩᱞ, ᱥᱟᱞᱠᱷᱟᱱ ᱢᱩᱨᱢᱩᱣᱟᱜ ᱮᱡᱮᱱᱰᱟ ᱛᱟᱦᱮᱸ ᱠᱟᱱᱟ᱾ ᱱᱤᱛ ᱦᱚᱸ ᱥᱟᱨᱱᱟ ᱫᱷᱚᱨᱚᱢ ᱠᱳᱰ ᱫᱚ ᱵᱤᱡᱮᱯᱤᱭᱟᱜ ᱮᱡᱮᱱᱰᱟ ᱫᱚ ᱵᱟᱝ ᱠᱟᱱᱟ, ᱥᱟᱞᱠᱷᱟᱱ ᱢᱩᱨᱢᱩᱣᱟᱜ ᱮᱡᱮᱱᱰᱟ ᱠᱟᱱᱟ᱾ ᱛᱚ ᱤᱧᱟᱹᱜ ᱠᱟᱛᱷᱟ ᱟᱢ ᱢᱟᱱᱟᱣ ᱢᱮ, ᱟᱢᱟᱜ ᱠᱟᱛᱷᱟ ᱤᱧᱤᱧ ᱢᱟᱱᱟᱣᱟ, ᱜᱤᱵᱷ ᱮᱱᱰ ᱴᱮᱠ, ᱟᱢ ᱦᱚᱸ ᱣᱤᱱ ᱣᱤᱱ, ᱤᱧ ᱦᱚᱸ ᱣᱤᱱ ᱣᱤᱱ᱾ ᱟᱫᱚ ᱩᱱᱠᱩ ᱠᱚ ᱨᱮᱵᱮᱱᱟ᱾ ᱤᱧᱟᱹᱜ ᱱᱚᱝᱠᱟ ᱩᱭᱦᱟᱹᱨ ᱡᱮ ᱱᱟᱨᱮᱱᱫᱨᱚ ᱢᱳᱫᱤ ᱡᱮ ᱫᱨᱚᱯᱚᱫᱤ ᱢᱩᱨᱢᱩ ᱨᱟᱥᱴᱨᱚᱯᱚᱛᱤ ᱵᱮᱱᱟᱣ ᱠᱮᱫᱮᱭᱟ, ᱩᱱᱤ ᱫᱚ ᱯᱚᱞᱤᱴᱤᱠᱟᱞ ᱦᱚᱲ ᱠᱟᱱᱟᱭ᱾ ᱛᱚ ᱡᱟᱹᱨᱩᱲ ᱱᱚᱨᱮᱱᱫᱨᱚ ᱢᱳᱫᱤᱭᱟᱜ ᱡᱟᱦᱟᱱ ᱯᱚᱞᱤᱴᱤᱠᱟᱞ ᱯᱞᱮᱱᱤᱝ ᱢᱮᱱᱟᱜᱼᱟ᱾ ᱤᱧ ᱡᱟᱦᱟᱸᱧ ᱵᱩᱡᱷᱟᱹᱣᱮᱫᱼᱟ, ᱩᱱᱤᱭᱟᱜ ᱯᱞᱮᱱᱤᱝ ᱱᱚᱣᱟ ᱠᱟᱱᱟ ᱡᱮ ᱡᱷᱟᱲᱠᱷᱚᱸᱰ, ᱩᱲᱤᱥᱥᱟ, ᱵᱟᱝᱜᱟᱞ ᱨᱮ ᱵᱤᱡᱮᱯᱤ ᱥᱚᱨᱠᱟᱨ ᱵᱟᱹᱱᱩᱜᱼᱟ᱾ ᱚᱸᱰᱮ ᱪᱮᱫ ᱞᱮᱠᱟᱨᱮ ᱥᱚᱨᱠᱟᱨᱤᱧ ᱵᱮᱱᱟᱣᱟ, ᱡᱮᱛᱮ ᱟᱹᱫᱤᱵᱟᱹᱥᱤ ᱠᱚ ᱜᱚᱲᱚᱜᱼᱟ ᱤᱧ ᱥᱮᱫ, ᱤᱱᱟᱹᱠᱷᱟᱱ ᱢᱟ ᱥᱚᱨᱠᱟᱨ ᱵᱮᱱᱟᱜᱼᱟ᱾ ᱟᱫᱚ ᱤᱧ ᱚᱱᱟ ᱜᱮ ᱱᱟᱦᱟᱜ ᱱᱤᱛ 6 ᱛᱟᱹᱨᱤᱠᱷ, ᱜᱟᱯᱟ ᱢᱟ ᱨᱟᱡᱽᱯᱟᱞ ᱟᱨ ᱢᱩᱠᱷᱭᱚᱢᱚᱱᱛᱨᱤ ᱥᱟᱞᱟᱜ ᱧᱟᱯᱟᱢ ᱢᱮᱱᱟᱜᱼᱟ᱾ ᱡᱩᱫᱤ 6 ᱛᱟᱹᱨᱤᱠᱷ ᱥᱮᱛᱟᱜ ᱫᱤᱞᱞᱤ ᱥᱮᱱᱚᱜ ᱨᱮᱭᱟᱜ ᱟᱹᱞᱤᱧᱟᱜ ᱢᱮᱱᱟᱜᱼᱟ ᱢᱮᱰᱟᱢ ᱥᱟᱞᱟᱜ, ᱥᱮᱱ ᱠᱟᱛᱮ ᱞᱤᱧ ᱧᱟᱯᱟᱢ ᱟᱠᱟᱱ ᱠᱷᱟᱱ ᱚᱱᱟᱜᱤᱧ ᱢᱮᱛᱟᱭᱟ, ᱟᱢ ᱯᱮᱭᱟ ᱨᱟᱡᱽ ᱨᱮ ᱥᱚᱨᱠᱟᱨ ᱵᱮᱱᱟᱣ ᱢᱮ, ᱤᱧ ᱱᱚᱣᱟ ᱢᱚᱬᱮ ᱜᱚᱴᱮᱡ ᱡᱩᱲᱩ ᱤᱢᱟᱹᱧ ᱢᱮ᱾ ᱛᱤᱱᱟᱹᱜ ᱞᱟᱜᱮ ᱡᱩᱲᱩᱢ ᱤᱢᱟᱹᱧᱟ, ᱩᱱᱟᱹᱜ ᱞᱟᱜᱮ ᱟᱞᱮ ᱯᱟᱸᱪ ᱨᱟᱡᱽ ᱨᱮ ᱟᱹᱫᱤᱵᱟᱹᱥᱤ ᱞᱮ ᱢᱮᱛᱟ ᱠᱚᱣᱟ, ᱡᱩᱲᱩ ᱵᱚ ᱦᱟᱛᱟᱣᱟ᱾ ᱛᱚ ᱱᱚᱣᱟ ᱨᱮᱫᱚ ᱠᱳᱱᱳ ᱟᱯᱚᱛᱛᱤ ᱵᱟᱹᱱᱩᱜᱼᱟ᱾ ᱡᱮᱛᱮ ᱯᱟᱨᱴᱤ ᱟᱹᱫᱤᱵᱟᱹᱥᱤ ᱞᱟᱹᱜᱤᱫ ᱫᱚᱠᱚ ᱢᱤᱫ ᱜᱮᱭᱟ᱾ ᱱᱤᱛ ᱦᱟᱹᱵᱤᱡ ᱚᱠᱚᱭ ᱯᱟᱨᱴᱤ ᱦᱚᱸ ᱟᱹᱫᱤᱵᱟᱹᱥᱤᱭᱟᱜ ᱫᱚ ᱵᱟᱠᱚ ᱠᱟᱹᱢᱤ ᱟᱠᱟᱫ, ᱵᱤᱡᱮᱯᱤ ᱦᱚᱸ ᱵᱟᱭ ᱠᱟᱹᱢᱤ ᱟᱠᱟᱫ᱾ ᱞᱮᱠᱤᱱ ᱦᱟᱸ, ᱵᱤᱡᱮᱯᱤ ᱥᱚᱢᱚᱭ ᱨᱮ ᱡᱷᱟᱲᱠᱷᱚᱸᱰ ᱨᱟᱡᱽ ᱵᱮᱱᱟᱣ ᱮᱱᱟ, ᱵᱤᱡᱮᱯᱤ ᱥᱚᱢᱚᱭ ᱨᱮ ᱱᱚᱣᱟ ᱵᱷᱟᱥᱟ ᱟᱸᱜᱚᱪ ᱮᱱᱟ, ᱵᱤᱡᱮᱯᱤ ᱥᱚᱢᱚᱭ ᱨᱮ ᱥᱤᱫᱩ ᱢᱩᱨᱢᱩᱣᱟᱜ ᱰᱟᱠ ᱴᱤᱠᱤᱴ ᱵᱮᱱᱟᱣ ᱮᱱᱟ᱾ ᱛᱚ ᱱᱤᱛ ᱚᱱᱠᱟ ᱜᱮ ᱱᱚᱜᱼᱚᱭ ᱡᱮ ᱥᱟᱨᱱᱟ ᱫᱷᱚᱨᱚᱢ ᱟᱨ ᱮᱢᱟᱱ ᱛᱮᱱ ᱡᱟᱦᱟᱸ ᱫᱟᱹᱵᱤ ᱢᱮᱱᱟᱜᱼᱟ, ᱵᱤᱡᱮᱯᱤ ᱮᱢᱚᱜ ᱠᱷᱟᱱ ᱪᱮᱫᱟᱜ ᱵᱟᱵᱚ ᱜᱚᱲᱚᱜᱼᱟ? ᱜᱚᱲᱚᱜ ᱫᱚᱨᱠᱟᱨ᱾ ᱱᱚᱣᱟ ᱢᱚᱬᱮ ᱜᱚᱴᱟᱝ ᱰᱤᱢᱟᱱᱰᱥ ᱛᱤᱥ ᱯᱩᱨᱟᱹᱜᱼᱟ ᱢᱮᱱᱛᱮ ᱟᱥ ᱢᱮᱱᱟᱜᱼᱟ? ᱤᱧᱟᱹᱜ ᱩᱭᱦᱟᱹᱨ ᱫᱚ, ᱤᱧ ᱫᱚ ᱡᱟᱦᱟᱸ ᱞᱮᱠᱟ ᱥᱯᱤᱰ ᱛᱮ ᱥᱮᱸᱜᱮᱞ ᱥᱮᱱᱟᱧ ᱛᱟᱲᱟᱢ ᱟᱠᱟᱫ ᱠᱚᱣᱟ, ᱢᱤᱫ ᱵᱟᱨ ᱪᱟᱸᱫᱚ ᱵᱷᱤᱛᱟᱹᱨ ᱨᱮᱜᱮ ᱰᱷᱟᱠᱟᱰᱷᱩᱠᱩ ᱥᱩᱱᱟᱢᱤ ᱞᱮᱠᱟ ᱫᱟᱨᱮ ᱨᱩᱠᱩ ᱞᱮᱠᱟ ᱨᱩᱠᱩ ᱵᱷᱤᱸᱫᱟᱹᱲ ᱩᱛᱟᱹᱨ᱾ ᱟᱪᱪᱷᱟ, ᱟᱥᱟᱢ ᱨᱮᱭᱟᱜ ᱢᱤᱫᱴᱮᱱ ᱠᱷᱚᱵᱚᱨ, ᱪᱟᱞᱟᱣᱮᱱ 15 ᱥᱮᱯᱴᱮᱢᱵᱚᱨ ᱟᱴᱴᱤ ᱜᱚᱴᱟᱝ ᱵᱤᱫᱽᱨᱳᱦᱤ ᱥᱚᱝᱜᱚᱴᱷᱚᱱ ᱛᱩᱞᱩᱡ ᱮᱠᱚᱨᱰ ᱦᱩᱭᱱᱟ᱾ ᱟᱨ ᱩᱱᱠᱩ ᱫᱚ 100 ᱨᱮ 100% ᱵᱤᱥᱣᱟᱥ ᱢᱮᱱᱟᱜ ᱛᱟᱠᱚᱣᱟ, ᱵᱚᱞᱮ ᱮᱥᱴᱤ ᱫᱚ ᱦᱩᱭᱮᱱ ᱛᱟᱠᱚᱣᱟ, ᱟᱨ ᱚᱱᱟᱛᱮ ᱮᱴᱟᱜ ᱫᱚᱞ ᱥᱚᱝᱜᱚᱴᱷᱚᱱ ᱫᱚ ᱵᱟᱝ ᱞᱟᱜᱟᱣ ᱠᱚᱣᱟ᱾ ᱚᱱᱟ ᱠᱤ ᱥᱟᱹᱨᱤ ᱚᱱᱠᱟ ᱠᱟᱱ ᱜᱮᱭᱟ? ᱫᱮᱠᱷᱚ, ᱩᱱᱠᱩ ᱪᱮᱫ ᱠᱚ ᱪᱮᱠᱟᱭᱟ ᱵᱟᱹᱧ ᱵᱟᱰᱟᱭᱟ, ᱞᱮᱠᱤᱱ ᱮᱥᱴᱤ ᱡᱩᱫᱤ 100% ᱦᱩᱭᱩᱜ ᱜᱮᱭᱟ, ᱟᱠᱚᱨᱰ ᱛᱮᱠᱚ ᱢᱮᱱᱮᱜᱼᱟ, ᱛᱚ ᱛᱤᱱᱟᱹᱜ ᱛᱟᱹᱨᱤᱠᱷ ᱛᱮ ᱦᱩᱭᱩᱜᱼᱟ, ᱚᱱᱟ ᱢᱟ ᱵᱟᱹᱱᱩᱜᱼᱟ ᱚᱸᱰᱮ᱾ ᱟᱠᱚᱨᱰ ᱦᱩᱭ ᱞᱮᱱᱠᱷᱟᱱ ᱚᱱᱟᱨᱮ ᱡᱩᱫᱤ ᱠᱚ ᱞᱟᱹᱭ ᱠᱮᱭᱟ ᱡᱮ 30 ᱱᱚᱵᱷᱮᱢᱵᱚᱨ ᱛᱚᱠ ᱦᱳ ᱡᱟᱭᱮᱜᱟ, 30 ᱫᱤᱥᱚᱢᱵᱚᱨ ᱛᱚᱠ ᱦᱳ ᱡᱟᱭᱮᱜᱟ, 30 ᱡᱟᱱᱩᱣᱟᱨᱤ ᱛᱚᱠ ᱦᱳ ᱡᱟᱭᱮᱜᱟ, ᱟᱫᱚ ᱱᱚᱣᱟ ᱟᱠᱚᱨᱰ ᱫᱚ ᱪᱮᱫ ᱞᱮᱠᱟ ᱨᱮᱵᱚ ᱯᱟᱹᱛᱭᱟᱹᱣᱟᱜᱼᱟ? ᱱᱩᱭ ᱵᱤᱡᱮᱯᱤ ᱥᱚᱨᱠᱟᱨ ᱦᱚᱸ ᱛᱚ ᱪᱟᱞᱟᱣᱮᱱ ᱫᱷᱟᱣ ᱮ ᱢᱮᱱ ᱞᱮᱫᱼᱟ, "ᱡᱤᱛᱮᱝᱜᱮ ᱛᱚ ᱮᱥᱴᱤ ᱵᱟᱱᱟᱭᱮᱝᱜᱮ", ᱱᱤᱭᱟᱹ ᱫᱷᱟᱣ ᱦᱚᱸᱭ ᱢᱮᱱ ᱞᱮᱫᱼᱟ, "ᱡᱤᱛᱮᱝᱜᱮ ᱛᱚ ᱮᱥᱴᱤ ᱵᱟᱱᱟᱭᱮᱝᱜᱮ", ᱞᱮᱠᱤᱱ ᱪᱮᱫ ᱠᱚ ᱢᱮᱱᱟ, ᱦᱟᱹᱠᱩ ᱦᱟᱹᱠᱩ ᱨᱚᱴᱮ᱾ ᱟᱫᱚ ᱚᱱᱟ ᱢᱮᱱᱛᱮ ᱱᱚᱣᱟ ᱟᱠᱚᱨᱰ ᱦᱚᱸ ᱦᱟᱹᱠᱩ ᱦᱟᱹᱠᱩ ᱨᱚᱴᱮ ᱠᱟᱱ ᱞᱮᱠᱟᱜᱤᱧ ᱵᱩᱡᱷᱟᱹᱣᱮᱫᱼᱟ᱾ ᱟᱨ ᱵᱟᱠᱷᱟᱱ ᱠᱚ ᱞᱟᱹᱭ ᱢᱟ, "ᱠᱤᱛᱱᱟ ᱛᱟᱹᱨᱤᱠᱷ ᱛᱚᱠ ᱟᱥᱟᱢ ᱠᱟ ᱟᱹᱫᱤᱵᱟᱹᱥᱤ ᱮᱥᱴᱤ ᱵᱟᱱᱟᱭᱟ ᱡᱟᱭᱮᱜᱟ?" ᱟᱨ ᱢᱤᱫᱴᱮᱱ ᱠᱟᱛᱷᱟ, ᱟᱵᱮᱱ ᱡᱮ ᱚᱲᱟᱜ ᱫᱩᱣᱟᱹᱨ ᱥᱚᱝᱥᱟᱨ ᱵᱟᱫ ᱠᱟᱛᱮ, ᱱᱤᱡᱮᱨ ᱪᱟᱹᱠᱨᱤ ᱱᱚᱠᱨᱤ ᱵᱟᱫ ᱠᱟᱛᱮ, ᱫᱤᱥᱚᱢ ᱨᱮᱱ ᱟᱹᱫᱤᱵᱟᱹᱥᱤ ᱠᱚ ᱞᱟᱹᱜᱤᱫ ᱥᱮ ᱥᱟᱱᱛᱟᱲ ᱞᱟᱹᱜᱤᱫ, ᱡᱟᱹᱛ ᱵᱷᱟᱹᱞᱟᱹᱭ ᱞᱟᱹᱜᱤᱫ ᱟᱨ ᱥᱟᱨᱱᱟ ᱫᱷᱚᱨᱚᱢ ᱠᱳᱰ ᱧᱟᱢᱚᱜ ᱞᱟᱹᱜᱤᱫ ᱵᱮᱱ ᱠᱷᱟᱴᱟᱜ ᱠᱟᱱᱟ, ᱢᱮᱱᱠᱷᱟᱱ ᱟᱨ ᱢᱤᱫ ᱵᱟᱨ ᱥᱟᱱᱛᱟᱲ ᱦᱚᱲ ᱠᱟᱱ ᱜᱮᱭᱟ ᱠᱚ, ᱨᱟᱢ ᱥᱟᱹᱫᱷᱩ ᱥᱩᱫᱷᱟᱹᱨ, ᱥᱟᱱᱛᱟᱲ ᱡᱚᱱᱚᱡᱟᱛᱤ ᱥᱩᱫᱷᱟᱹᱨ ᱥᱚᱝᱜᱷᱚ ᱨᱮᱱ ᱫᱚ ᱩᱱᱠᱩ ᱫᱚ ᱟᱹᱛᱩ ᱰᱤᱦᱟᱹᱛ ᱨᱮ ᱟᱨᱦᱚᱸ ᱦᱤᱱᱫᱩ ᱠᱟᱱᱟ ᱵᱚᱱ ᱢᱮᱱᱛᱮ ᱞᱟᱜᱟᱛᱟᱨ ᱯᱨᱚᱪᱟᱨ ᱨᱮ ᱢᱮᱱᱟᱜ ᱠᱚᱣᱟ᱾ ᱱᱩᱠᱩ ᱪᱮᱫ ᱞᱮᱠᱟ, ᱪᱮᱫ ᱵᱮᱱ ᱢᱮᱱ ᱠᱮᱫᱟ? ᱫᱮᱠᱷᱚ, ᱟᱹᱫᱤᱵᱟᱹᱥᱤ ᱫᱚ ᱯᱨᱟᱠᱨᱤᱛᱤ ᱯᱩᱡᱚᱠ ᱦᱚᱲ ᱠᱟᱱᱟ ᱵᱚ᱾ ᱦᱤᱱᱫᱩ ᱫᱚ ᱢᱩᱨᱛᱤ ᱯᱩᱡᱚᱠ ᱦᱚᱲ ᱠᱟᱱᱟ ᱠᱚ᱾ ᱦᱤᱱᱫᱩ ᱫᱷᱚᱨᱢᱚ ᱨᱮᱫᱚ ᱵᱚᱨᱱᱚ ᱵᱮᱵᱚᱥᱛᱷᱟ ᱢᱮᱱᱟᱜᱼᱟ᱾ ᱦᱤᱱᱫᱩ ᱫᱷᱚᱨᱢᱚ ᱨᱮᱫᱚ ᱫᱟᱦᱮᱡ ᱯᱨᱚᱛᱷᱟ ᱢᱮᱱᱟᱜᱼᱟ᱾ ᱟᱨ ᱦᱤᱱᱫᱩ ᱨᱮᱫᱚ ᱵᱚᱸᱜᱟ ᱵᱩᱨᱩ ᱠᱚ, ᱯᱟᱨᱟᱵᱽ ᱯᱩᱱᱟᱹᱭ ᱠᱚ ᱟᱵᱚᱣᱟᱜ ᱠᱷᱚᱡ ᱵᱷᱮᱜᱟᱨ ᱜᱮᱭᱟ᱾ ᱟᱵᱚ ᱫᱚ ᱵᱟᱵᱽᱲᱮ ᱵᱟᱵᱚ ᱞᱟᱹᱠᱛᱤᱜᱼᱟ, ᱩᱱᱠᱩ ᱫᱚ ᱡᱮᱛᱮᱭᱟᱜ ᱨᱮ ᱵᱟᱵᱽᱲᱮ ᱠᱚ ᱞᱟᱹᱠᱛᱤᱜᱼᱟ᱾ ᱟᱨ ᱩᱱᱠᱩᱣᱟᱜ ᱫᱚ ᱥᱚᱨᱜᱚ ᱟᱨ ᱱᱚᱨᱚᱠ ᱨᱮᱭᱟᱜ ᱠᱚᱱᱥᱮᱯᱴ ᱢᱮᱱᱟᱜᱼᱟ᱾ ᱟᱵᱚᱣᱟᱜ ᱫᱚ ᱥᱚᱨᱜᱚ ᱱᱚᱨᱚᱠ ᱠᱚᱫᱚ ᱵᱟᱹᱱᱩᱜᱼᱟ᱾ ᱟᱵᱚ ᱫᱚ ᱦᱚᱲ ᱠᱚ ᱜᱚᱡ ᱞᱮᱱᱠᱷᱟᱱ ᱩᱱᱠᱩᱣᱟᱜ ᱟᱛᱢᱟ ᱚᱲᱟᱜ ᱛᱮᱵᱚ ᱟᱹᱜᱩᱭᱟ᱾ ᱟᱨ ᱩᱱᱠᱩ ᱫᱚ ᱥᱚᱨᱜᱚ ᱱᱚᱨᱚᱠ, ᱵᱚᱨᱱᱚ ᱵᱮᱵᱚᱥᱛᱷᱟ, ᱡᱮᱛᱮᱭᱟᱜ ᱨᱮ ᱵᱟᱵᱽᱲᱮ ᱟᱨ ᱫᱟᱦᱮᱡ ᱯᱨᱚᱛᱷᱟ, ᱟᱹᱰᱤ ᱞᱮᱠᱟᱱᱟᱜ ᱩᱱᱠᱩᱣᱟᱜ ᱫᱚ ᱡᱷᱚᱸᱡᱷᱚᱴ ᱢᱮᱱᱟᱜᱼᱟ᱾ ᱟᱵᱚ ᱫᱚ ᱩᱱᱠᱩ ᱥᱟᱞᱟᱜ ᱫᱚ ᱵᱟᱹᱱᱩᱜ ᱵᱚᱣᱟ᱾ ᱟᱵᱚ ᱫᱚ ᱵᱤᱞᱠᱩᱞ ᱱᱮᱪᱟᱨ, ᱯᱨᱚᱠᱨᱤᱛᱤ ᱥᱟᱞᱟᱜ ᱢᱮᱱᱟᱜ ᱵᱚᱣᱟ᱾ ᱚᱱᱟᱛᱮ ᱵᱚᱸᱜᱟ ᱵᱩᱨᱩ ᱦᱚᱸ ᱢᱟᱨᱟᱝ ᱵᱩᱨᱩ, ᱥᱤᱧ ᱪᱟᱸᱫᱚ, ᱫᱟᱨᱮ ᱵᱩᱨᱩ ᱠᱚᱜᱮ ᱟᱵᱚᱨᱮᱱ ᱵᱚᱸᱜᱟ ᱵᱩᱨᱩ ᱠᱟᱱᱟ ᱠᱚ᱾ ᱪᱮᱫᱟᱜ ᱪᱮ ᱱᱩᱠᱩ ᱜᱮ ᱦᱚᱭ ᱠᱚ ᱮᱢᱟ ᱵᱚ ᱠᱟᱱᱟ, ᱫᱟᱜ ᱠᱚ ᱮᱢᱟ ᱵᱚ ᱠᱟᱱᱟ, ᱡᱚᱢ ᱠᱚ ᱮᱢᱟ ᱵᱚ ᱠᱟᱱᱟ᱾ ᱮᱸᱰᱮᱠᱷᱟᱱ ᱡᱟᱦᱟᱸᱭ ᱡᱤᱣᱤᱫ ᱮ ᱫᱚᱦᱚ ᱢᱮᱭᱟ, ᱩᱱᱤ ᱜᱮᱥᱮ ᱵᱚᱸᱜᱟ ᱠᱟᱱᱟᱭ, ᱩᱱᱤ ᱜᱮᱥᱮ ᱫᱷᱚᱨᱢᱚ ᱠᱟᱱᱟᱭ᱾ ᱟᱨ ᱦᱟᱹᱱᱠᱩ ᱫᱚ ᱡᱟᱭ ᱥᱨᱤᱨᱟᱢ ᱣᱟᱞᱟ ᱠᱟᱱᱟ ᱠᱚ᱾ ᱟᱫᱚ ᱟᱵᱚ ᱫᱚ ᱡᱟᱭ ᱥᱨᱤᱨᱟᱢ ᱵᱟᱝ ᱠᱟᱱᱟ, ᱯᱨᱚᱠᱨᱤᱛᱤ ᱥᱟᱞᱟᱜ ᱢᱮᱱᱟᱜ ᱵᱚᱣᱟ᱾ ᱟᱨ ᱩᱱᱠᱩ ᱫᱚ ᱟᱵᱚ ᱞᱮᱠᱟ ᱥᱚᱪ ᱥᱚᱝᱥᱠᱟᱨ, ᱩᱭᱦᱟᱹᱨ ᱵᱤᱪᱟᱹᱨ ᱵᱟᱹᱱᱩᱜᱼᱟ᱾ ᱩᱱᱠᱩᱣᱟᱜ ᱯᱟᱨᱟᱵᱽ ᱯᱩᱱᱟᱹᱭ ᱫᱚ ᱯᱨᱚᱠᱨᱤᱛᱤ ᱥᱟᱞᱟᱜ ᱵᱟᱹᱱᱩᱜᱼᱟ᱾ ᱟᱵᱚᱣᱟᱜ ᱫᱚ ᱡᱮᱛᱮ ᱯᱟᱨᱟᱵᱽ ᱜᱮ, ᱵᱟᱦᱟ ᱯᱟᱨᱟᱵᱽ, ᱥᱚᱦᱨᱟᱭ ᱠᱚ ᱮᱢᱟᱱ ᱛᱮᱱ, ᱯᱨᱚᱠᱨᱤᱛᱤ ᱥᱟᱞᱟᱜ ᱢᱮᱱᱟᱜᱼᱟ᱾ ᱵᱟᱦᱟᱜ ᱡᱚᱦᱚᱜ ᱵᱟᱦᱟ, ᱦᱩᱲᱩ ᱠᱚ ᱤᱨᱚᱜ ᱡᱚᱦᱚᱜ ᱥᱚᱦᱨᱟᱭ, ᱚᱱᱠᱟ ᱠᱟᱛᱮ ᱵᱚ ᱵᱮᱱᱟᱣ ᱟᱠᱟᱫᱼᱟ᱾ ᱛᱚ ᱟᱵᱚ ᱜᱮ ᱟᱥᱞᱤ ᱦᱚᱲ ᱫᱚ ᱠᱟᱱᱟ ᱵᱚᱱ ᱢᱮᱱᱟ ᱢᱟᱱᱣᱟ ᱞᱮᱠᱟᱛᱮ, ᱡᱟᱦᱟᱸᱭ ᱯᱨᱚᱠᱨᱤᱛᱤ ᱟᱨ ᱯᱚᱨᱭᱟᱵᱚᱨᱚᱱ ᱦᱚᱸ ᱵᱚ ᱵᱟᱧᱪᱟᱣᱮᱫᱼᱟ᱾ ᱟᱨ ᱮᱴᱟᱜ ᱫᱷᱚᱨᱚᱢ ᱠᱚᱫᱚ ᱚᱱᱠᱟ ᱵᱟᱹᱱᱩᱜᱼᱟ᱾ ᱟᱨ ᱡᱟᱦᱟᱸᱭ ᱢᱮᱱᱟ ᱦᱤᱱᱫᱩ ᱠᱟᱱᱟ ᱵᱚ, ᱤᱧ ᱫᱩᱧ ᱢᱮᱱᱟ ᱩᱱᱤ ᱫᱚ ᱯᱟᱞᱮ ᱵᱟᱭ ᱵᱩᱡᱷᱟᱹᱣ ᱟᱠᱟᱫᱼᱟ᱾ ᱠᱟᱨᱚᱱ ᱟᱵᱚᱣᱟᱜ ᱵᱟᱯᱞᱟ ᱵᱤᱦᱟᱹ ᱨᱮᱢᱟ ᱵᱟᱵᱽᱲᱮ ᱢᱟ ᱵᱟᱵᱚ ᱟᱹᱜᱩᱭᱮᱫ ᱠᱚᱣᱟ ᱛᱚ᱾ ᱟᱵᱚ ᱢᱟ ᱡᱟᱦᱮᱨ ᱛᱷᱟᱱ ᱨᱮᱵᱚ ᱵᱚᱸᱜᱟᱜ ᱠᱟᱱᱟ, ᱢᱟᱹᱡᱷᱤ ᱛᱷᱟᱱ ᱨᱮᱵᱚ ᱵᱚᱸᱜᱟᱜ ᱠᱟᱱᱟ, ᱢᱚᱱᱫᱤᱨ ᱨᱮᱢᱟ ᱵᱟᱵᱚ ᱵᱚᱸᱜᱟᱜ ᱠᱟᱱᱟ᱾ ᱟᱨ ᱩᱱᱠᱩ ᱞᱮᱠᱟ ᱟᱹᱰᱤᱜᱟᱱ ᱜᱨᱚᱱᱛᱷᱚ ᱛᱟᱠᱚ ᱩᱱᱠᱩᱣᱟᱜ ᱢᱮᱱᱟᱜᱼᱟ, ᱜᱤᱛᱟ ᱠᱚ, ᱢᱚᱦᱟᱵᱷᱟᱨᱚᱛ ᱠᱚ, ᱨᱟᱢᱟᱭᱚᱱ ᱠᱚ᱾ ᱟᱵᱚᱣᱟᱜ ᱫᱚ ᱚᱱᱠᱟᱱᱟᱜ ᱫᱚ ᱵᱟᱹᱱᱩᱜᱼᱟ᱾ ᱛᱚ ᱚᱱᱟ ᱢᱮᱱᱛᱮ ᱦᱤᱱᱫᱩ ᱠᱟᱱᱟ ᱵᱚ ᱡᱟᱦᱟᱸᱭ ᱢᱮᱱᱮᱫᱼᱟᱭ, ᱚᱱᱟ ᱫᱚ ᱵᱷᱩᱞ ᱜᱮᱭᱟ᱾ ᱟᱫᱚ ᱱᱚᱣᱟ ᱠᱚᱫᱚ ᱱᱚᱝᱠᱟ ᱜᱮ ᱪᱟᱞᱟᱜᱼᱟ, ᱡᱟᱵ ᱛᱟᱠ ᱥᱟᱨᱱᱟ ᱫᱷᱚᱨᱚᱢ ᱠᱳᱰ ᱵᱟᱵᱚ ᱧᱟᱢᱟ ᱥᱮ, ᱟᱵᱚᱨᱮᱱ ᱦᱚᱲ ᱚᱠᱚᱭ ᱠᱷᱨᱤᱥᱴᱟᱱᱮᱫ ᱠᱚᱣᱟ, ᱚᱠᱚᱭ ᱦᱤᱱᱫᱩᱭᱮᱫ ᱠᱚᱣᱟ, ᱟᱫᱷᱟᱱ ᱠᱚ ᱢᱩᱥᱚᱞᱢᱟᱱᱚᱜ ᱠᱟᱱᱟ, ᱜᱟᱯᱟ ᱵᱚ ᱟᱫ ᱪᱟᱵᱟ ᱞᱮᱱᱠᱷᱟᱱ ᱫᱷᱚᱨᱚᱢᱮᱢ ᱟᱫ ᱠᱮᱜᱼᱟ ᱢᱟᱱᱮ ᱵᱚᱸᱜᱟ ᱵᱩᱨᱩᱢ ᱟᱫ ᱠᱚᱣᱟ, ᱯᱟᱨᱟᱵᱽ ᱯᱩᱱᱟᱹᱭ ᱟᱫᱚᱜᱼᱟ, ᱟᱹᱨᱤᱪᱟᱹᱞᱤ ᱟᱫᱚᱜᱼᱟ, ᱵᱚᱫᱚᱞᱚᱜᱼᱟ, ᱵᱚᱦᱚᱜ ᱠᱚ ᱵᱚᱫᱚᱞᱚᱜᱼᱟ, ᱵᱷᱟᱥᱟ ᱠᱚ ᱵᱚᱫᱚᱞᱚᱜᱼᱟ, ᱞᱤᱯᱤ ᱠᱚ ᱵᱚᱫᱚᱞᱚᱜᱼᱟ᱾ ᱛᱚ ᱤᱧ ᱱᱚᱣᱟ ᱠᱷᱟᱛᱨᱟᱧ ᱵᱟᱰᱟᱭ ᱧᱟᱢ ᱟᱠᱟᱫ ᱛᱮ ᱤᱧ ᱫᱚ ᱫᱷᱚᱨᱚᱢ ᱜᱩᱨᱩ ᱫᱚᱧ ᱵᱟᱝ ᱠᱟᱱᱟ᱾ ᱟᱨ ᱫᱷᱚᱨᱚᱢ ᱨᱮᱭᱟᱜ ᱠᱳᱰ ᱪᱮ ᱢᱟᱱᱚᱛ ᱞᱟᱹᱜᱤᱫ ᱩᱱᱟᱹᱜ ᱥᱤᱧ ᱧᱤᱫᱟᱹᱧ ᱠᱷᱟᱴᱟᱜ ᱠᱟᱱᱟ ᱱᱚᱣᱟ ᱢᱮᱱᱛᱮ, ᱟᱹᱫᱤᱵᱟᱹᱥᱤ ᱡᱩᱫᱤ ᱫᱷᱚᱨᱚᱢ ᱨᱮᱭᱟᱜ ᱢᱟᱱᱚᱛ ᱵᱟᱠᱚ ᱧᱟᱢᱟ ᱠᱚ ᱟᱫ ᱪᱟᱵᱟᱜᱼᱟ, ᱦᱟᱱᱛᱮ ᱱᱟᱛᱮ ᱠᱚ ᱪᱷᱤᱛᱤ ᱵᱤᱛᱤ ᱪᱟᱵᱟ ᱠᱚᱣᱟ᱾ ᱟᱨ ᱮᱴᱟᱜ ᱫᱷᱚᱨᱚᱢ ᱦᱚᱸ, ᱫᱷᱚᱨᱚᱢ ᱫᱚ ᱧᱩᱛᱩᱢ ᱜᱮ, ᱚᱱᱟ ᱠᱚ ᱥᱚᱝᱜᱚᱴᱷᱚᱱ ᱠᱟᱱᱟ, ᱯᱟᱨᱴᱤ ᱠᱟᱱᱟ, ᱨᱟᱡᱽᱱᱤᱛᱤ ᱠᱟᱱᱟ᱾ ᱟᱨ ᱟᱵᱚᱣᱟᱜ ᱚᱱᱠᱟᱱᱟᱜ ᱵᱟᱭ ᱛᱟᱦᱮᱱ ᱠᱷᱟᱱ ᱩᱱᱠᱩ ᱥᱟᱞᱟᱜ ᱵᱟᱵᱚ ᱫᱟᱲᱮᱭᱟᱜᱼᱟ᱾ ᱟᱨ ᱚᱱᱟ ᱫᱚ ᱢᱮᱱ ᱞᱮᱠᱟ ᱜᱟᱱᱚᱜᱼᱟ, ᱰᱷᱮᱨ ᱯᱟᱣᱟᱨᱯᱷᱩᱞ ᱢᱮᱜᱽᱱᱮᱴ ᱠᱚ ᱠᱟᱱᱟ᱾ ᱟᱵᱚᱣᱟᱜ ᱢᱮᱜᱽᱱᱮᱴ, ᱫᱷᱚᱨᱚᱢ ᱢᱮᱜᱽᱱᱮᱴ ᱨᱮᱭᱟᱜ ᱯᱟᱣᱟᱨ ᱱᱤᱛ ᱠᱚᱢ ᱟᱠᱟᱱᱟ, ᱚᱱᱛᱮ ᱠᱚ ᱚᱨᱚᱜ ᱠᱟᱱᱟ ᱟᱵᱚᱨᱮᱱ᱾ ᱟᱫᱚ ᱚᱱᱟ ᱢᱮᱱᱛᱮ ᱱᱤᱛ ᱥᱟᱨᱱᱟ ᱫᱷᱚᱨᱚᱢ ᱢᱮᱜᱽᱱᱮᱴ, ᱤᱧ ᱢᱮᱱᱟ, ᱥᱚᱠᱛᱚ ᱱᱚᱣᱟ ᱵᱚ ᱠᱮᱴᱮᱡᱟ᱾ ᱟᱵᱚᱨᱮᱱ ᱡᱟᱦᱟᱸᱭ ᱦᱟᱱᱛᱮ ᱠᱚ ᱥᱮᱱ ᱟᱠᱟᱱᱟ, ᱵᱚ ᱚᱨ ᱨᱩᱣᱟᱹᱲ ᱠᱚᱣᱟ ᱩᱱᱠᱩ᱾ ᱟᱨ ᱮᱴᱟᱜ ᱥᱮᱫ ᱥᱮᱱᱚᱜ ᱨᱮᱭᱟᱜ ᱢᱟ ᱵᱟᱹᱱᱩᱜᱼᱟ᱾ ᱟᱨ ᱱᱤᱛ ᱤᱧᱟᱹᱜ ᱟᱹᱰᱤ ᱯᱟᱹᱛᱭᱟᱹᱣ ᱢᱮᱱᱟᱜᱼᱟ, ᱱᱩᱜᱼᱩ ᱱᱩᱠᱩ ᱡᱟᱦᱟᱸ ᱛᱤᱱᱟᱹᱜ ᱦᱚᱲ ᱠᱚ ᱦᱮᱡ ᱟᱠᱟᱱᱟ, ᱱᱩᱠᱩ ᱫᱚ ᱢᱟᱱᱮ ᱵᱩᱡᱷᱟᱹᱜ ᱠᱚ ᱠᱟᱱᱟ ᱠᱚ, ᱟᱹᱭᱩᱨᱤᱭᱟᱹ ᱠᱚ, ᱠᱟᱹᱢᱤᱭᱟᱹ ᱠᱚ᱾ ᱟᱨ ᱱᱚᱝᱠᱟᱱ ᱥᱮᱱᱟ ᱠᱚᱣᱟᱜ ᱥᱚᱝᱠᱷᱟ ᱱᱤᱛ ᱵᱟᱲᱦᱟᱣ ᱤᱫᱤᱜ ᱠᱟᱱᱟ᱾ ᱟᱨ ᱩᱱᱠᱩ ᱠᱟᱬᱟ ᱡᱟᱦᱟᱸᱭ ᱠᱚ ᱵᱤᱨᱳᱫᱷᱮᱜᱼᱟ, ᱩᱱᱠᱩ ᱦᱚᱸᱠᱚ ᱴᱷᱤᱠᱟᱹ ᱤᱫᱤ ᱠᱮᱜᱼᱟ, ᱟᱵᱚ ᱴᱷᱮᱱ ᱫᱚ ᱛᱚᱨᱠᱚ ᱵᱟᱹᱱᱩᱜᱼᱟ ᱥᱟᱞᱠᱷᱟᱱ ᱢᱩᱨᱢᱩ ᱯᱟᱹᱰᱩᱭ ᱞᱟᱹᱜᱤᱫ, ᱟᱵᱚ ᱴᱷᱮᱱ ᱫᱚ ᱮᱡᱮᱱᱰᱟ ᱵᱟᱹᱱᱩᱜᱼᱟ᱾ ᱟᱨ ᱩᱱᱠᱩ ᱴᱷᱮᱱ ᱢᱤᱫᱴᱟᱝ ᱦᱚᱸ ᱱᱮᱛᱟ ᱵᱟᱹᱱᱩᱜ ᱠᱚᱣᱟ᱾ ᱟᱥᱮᱠᱟ ᱥᱚᱝᱜᱚᱴᱷᱚᱱ, ᱢᱟᱹᱡᱷᱤ ᱯᱟᱨᱜᱟᱱᱟ ᱢᱟᱦᱟᱞ ᱥᱚᱝᱜᱚᱴᱷᱚᱱ, ᱨᱟᱭᱴᱟᱨ ᱥᱚᱝᱜᱚᱴᱷᱚᱱ ᱠᱚ, ᱱᱩᱠᱩ ᱵᱟᱝᱜᱟᱞ ᱨᱮᱠᱚ ᱢᱮᱱᱟ ᱥᱟᱹᱨᱤ ᱫᱷᱚᱨᱚᱢ, ᱡᱷᱟᱲᱠᱷᱚᱸᱰ ᱨᱮᱠᱚ ᱢᱮᱱᱟ ᱟᱹᱫᱤᱵᱟᱹᱥᱤ ᱫᱷᱚᱨᱚᱢ, ᱩᱲᱤᱥᱥᱟ ᱨᱮᱠᱚ ᱢᱮᱱᱟ ᱥᱟᱨᱱᱟ ᱫᱷᱚᱨᱚᱢ, ᱟᱨᱚ ᱥᱟᱱᱛᱟᱞ ᱯᱟᱨᱜᱟᱱᱟ ᱠᱚ ᱥᱮᱱᱚᱜᱼᱟ ᱵᱤᱫᱤᱱ ᱫᱷᱚᱨᱚᱢ᱾ ᱟᱫᱚ ᱱᱩᱠᱩ ᱨᱮᱱ ᱱᱮᱛᱟ ᱦᱚᱸ ᱟᱯᱱᱟ ᱟᱯᱱᱤ ᱵᱟᱠᱚ ᱯᱚᱴᱟᱜᱼᱟ, ᱟᱠᱚᱣᱟᱜ ᱱᱤᱛᱤ ᱪᱮ ᱡᱟᱦᱟᱱᱟᱜ ᱠᱟᱨᱡᱚᱠᱨᱚᱢ ᱦᱚᱸ ᱚᱱᱠᱟ ᱜᱮ᱾ ᱟᱫᱚ ᱟᱹᱫᱤᱵᱟᱹᱥᱤ ᱥᱮᱸᱜᱮᱞ ᱚᱵᱷᱤᱭᱟᱱ ᱨᱮᱫᱚᱧ ᱢᱮᱱᱟ, ᱱᱮᱛᱟ, ᱱᱤᱛᱤ, ᱨᱚᱬᱱᱤᱛᱤ, ᱥᱚᱝᱜᱚᱴᱷᱚᱱ, ᱠᱟᱹᱢᱤ ᱦᱚᱨᱟ, ᱴᱟᱨᱜᱮᱴ, ᱡᱮᱛᱮᱭᱟᱜ ᱢᱮᱱᱟᱜᱼᱟ᱾ ᱟᱨ ᱵᱟᱹᱠᱤ ᱠᱚᱫᱚ ᱴᱟᱭᱤᱢ ᱯᱟᱥ ᱣᱟᱞᱟ ᱠᱟᱱᱟ ᱠᱚ᱾ ᱛᱟᱞᱟ ᱛᱟᱞᱟᱨᱮ ᱥᱮᱨᱢᱟ ᱯᱩᱨᱟᱹᱣ ᱵᱟᱠᱷᱟᱱ ᱡᱟᱦᱟᱱᱟᱜ ᱠᱚ ᱢᱤᱴᱤᱝᱟ, ᱡᱚᱢᱟᱠᱚ, ᱧᱩᱭᱟᱠᱚ, ᱮᱱᱮᱡ ᱟᱠᱚ ᱟᱨ ᱚᱲᱟᱜ ᱠᱚ ᱨᱩᱣᱟᱹᱲᱟ᱾ ᱟᱨ ᱪᱮᱫ ᱟᱪᱤᱵᱷᱢᱮᱱᱴ, ᱪᱮᱫ ᱴᱟᱨᱜᱮᱴ, ᱛᱤᱱᱟᱹᱜ ᱦᱩᱭᱮᱱᱟ, ᱠᱳᱱᱳ ᱢᱚᱛᱞᱚᱵ ᱵᱟᱹᱱᱩᱜᱼᱟ᱾ ᱟᱞᱮ ᱫᱚ ᱱᱚᱜᱼᱚᱭ ᱥᱮᱸᱜᱮᱞ ᱚᱵᱷᱤᱭᱟᱱ ᱨᱮ ᱫᱤᱱ ᱞᱮ ᱢᱤᱴᱤᱝᱮᱜᱼᱟ, ᱱᱚᱣᱟ ᱡᱩᱢ ᱢᱤᱴᱤᱝ, ᱥᱮᱛᱟᱜ ᱟᱹᱭᱩᱵ᱾ ᱤᱧ ᱢᱟ ᱟᱹᱰᱤ ᱜᱟᱱ ᱦᱚᱲᱤᱧ ᱧᱮᱞᱮᱫ ᱠᱚᱣᱟ, ᱫᱤᱱ ᱜᱮ ᱵᱟᱱᱟᱨ ᱥᱮᱛᱟᱜ ᱟᱹᱭᱩᱵ ᱨᱮᱠᱚ ᱛᱟᱦᱮᱱᱟ᱾ ᱚᱱᱟ ᱨᱮᱭᱟᱜ ᱢᱟᱱᱮ ᱩᱱᱠᱩᱣᱟᱜ ᱡᱤᱵᱚᱱ ᱨᱮᱭᱟᱜ ᱨᱩᱴᱤᱱ ᱜᱮ ᱵᱚᱫᱚᱞᱮᱱᱟ, ᱵᱚᱦᱚᱜ ᱜᱮ ᱵᱚᱫᱚᱞᱮᱱᱟ, ᱮᱡᱮᱱᱰᱟ ᱞᱟᱹᱜᱤᱫ, ᱥᱚᱢᱟᱡᱽ ᱞᱟᱹᱜᱤᱫ᱾ ᱛᱚ ᱱᱚᱝᱠᱟᱱ ᱥᱮᱱᱟ ᱠᱚ ᱱᱤᱛ ᱠᱚ ᱥᱟᱯᱲᱟᱣ ᱟᱠᱟᱱᱟ, ᱡᱟᱣᱨᱟ ᱟᱠᱟᱱᱟ, ᱠᱟᱹᱢᱤ ᱠᱟᱱᱟ ᱠᱚ᱾ ᱟᱹᱰᱤ ᱯᱟᱹᱛᱭᱟᱹᱣ ᱢᱮᱱᱟᱜᱼᱟ ᱟᱨ ᱟᱯᱮ ᱠᱚᱣᱟᱜ ᱦᱚᱸ ᱜᱚᱲᱚᱧ ᱧᱟᱢᱮᱜᱼᱟ᱾ ᱤᱧ ᱟᱯᱮᱭᱟᱜ ᱠᱷᱚᱵᱚᱨ ᱠᱚᱧ ᱯᱟᱲᱦᱟᱣᱟ᱾ ᱨᱟᱥᱴᱨᱚᱯᱚᱛᱤ ᱦᱚᱸ ᱟᱯᱮᱭᱟᱜ ᱱᱚᱣᱟ ᱤᱭᱩᱴᱤᱭᱩᱵ ᱮ ᱧᱮᱞᱮᱜᱼᱟ, ᱤᱧ ᱞᱟᱹᱭ ᱟᱯᱮ ᱠᱟᱱᱟ᱾ ᱢᱮᱱᱮᱜᱼᱟ, ᱤᱭᱩᱴᱤᱭᱩᱵ ᱨᱮ ᱥᱟᱞᱠᱷᱟᱱ ᱢᱩᱨᱢᱩ ᱟᱨ ᱥᱮᱸᱜᱮᱞ ᱜᱮ ᱤᱧᱟᱹᱜ ᱯᱷᱳᱴᱳᱭ ᱟᱹᱪᱩᱨᱮᱜᱼᱟ᱾ ᱩᱱᱤ ᱧᱮᱞᱮᱜᱼᱟ ᱟᱯᱮᱭᱟᱜ, ᱮᱴᱟᱜ ᱡᱤᱱᱤᱥ ᱠᱚᱫᱚ ᱵᱟᱭ ᱧᱮᱞ ᱫᱟᱲᱮᱭᱟᱜ ᱠᱟᱱᱟ, ᱞᱮᱠᱤᱱ ᱤᱭᱩᱴᱤᱭᱩᱵ ᱢᱟ ᱠᱷᱩᱞᱟᱹᱣ ᱞᱮᱠᱷᱟᱱ ᱜᱮᱢ ᱧᱮᱞᱚᱜᱼᱟ᱾ ᱛᱚ ᱮᱠᱞᱟᱭ ᱫᱩᱲᱩᱵ ᱠᱚᱜ ᱨᱮ ᱱᱚᱣᱟᱭ ᱧᱮᱞᱮᱜᱼᱟ, ᱛᱮᱦᱮᱧᱟᱜ ᱚᱱᱟᱭ ᱧᱮᱞᱟ᱾ ᱟᱨ ᱩᱱᱤ ᱵᱟᱰᱟᱭᱟ ᱡᱮᱛᱮᱭᱟᱜ ᱠᱷᱚᱵᱚᱨ᱾ ᱟᱨ 22 ᱰᱤᱥᱮᱢᱵᱚᱨ 2022 ᱡᱷᱟᱲᱠᱷᱚᱸᱰ ᱨᱮᱭᱟᱜ ᱨᱟᱡᱽᱫᱷᱟᱱᱤ ᱨᱟᱸᱪᱤ ᱨᱮ ᱦᱟᱥᱟ ᱵᱷᱟᱥᱟ ᱡᱤᱛᱠᱟᱹᱨ ᱢᱟᱦᱟ ᱟᱭᱳᱡᱚᱱ ᱨᱮᱭᱟᱜ ᱯᱷᱟᱭᱥᱞᱟ ᱦᱩᱭ ᱟᱠᱟᱱᱟ᱾ ᱚᱱᱟᱨᱮ ᱨᱟᱥᱴᱨᱚᱯᱚᱛᱤ ᱵᱟᱠᱷᱟᱱ ᱯᱨᱚᱫᱷᱟᱱ ᱢᱚᱱᱛᱨᱤ ᱢᱩᱠᱷᱭᱚ ᱚᱛᱤᱛᱷᱤ ᱞᱮᱠᱟᱛᱮᱞᱮ ᱦᱚᱦᱚ ᱟᱹᱠᱤᱱᱟ᱾ ᱦᱟᱥᱟ ᱡᱤᱛᱠᱟᱹᱨ ᱢᱟᱱᱮ ᱥᱤᱫᱩ ᱢᱩᱨᱢᱩ ᱛᱮᱠᱚ ᱡᱟᱦᱟᱸ ᱠᱚ ᱯᱷᱟᱭᱤᱴ ᱞᱟᱜᱼᱟ, 22 ᱰᱤᱥᱮᱢᱵᱚᱨ 1855 ᱥᱟᱞ ᱨᱮ ᱚᱱᱟ ᱡᱤᱛᱠᱟᱹᱨ ᱞᱮᱱᱟ᱾ ᱥᱟᱱᱛᱟᱞ ᱯᱟᱨᱜᱟᱱᱟ ᱩᱱ ᱡᱚᱦᱚᱜ ᱵᱮᱱᱟᱣ ᱮᱱᱟ, ᱨᱟᱡᱽ ᱫᱤᱥᱚᱢ᱾ ᱵᱷᱟᱨᱚᱛ ᱫᱤᱥᱚᱢ ᱫᱚ ᱯᱷᱩᱨᱜᱟᱹᱞ ᱟᱠᱟᱱᱟ 1947 ᱨᱮ᱾ ᱛᱚ 100 ᱥᱟᱞ ᱢᱟᱲᱟᱝ ᱥᱟᱱᱛᱟᱞ ᱵᱤᱫᱽᱨᱳᱦ, ᱥᱤᱫᱩ ᱢᱩᱨᱢᱩ ᱟᱹᱭᱩᱨ ᱛᱮ ᱟᱵᱚ ᱥᱟᱱᱛᱟᱞ ᱠᱚ ᱞᱟᱹᱜᱤᱫ ᱫᱤᱥᱚᱢ ᱤᱝᱨᱮᱡᱽ ᱠᱚ ᱵᱮᱱᱟᱣ ᱞᱟᱜᱼᱟ᱾ ᱴᱷᱤᱠ ᱚᱱᱠᱟ ᱜᱮ 22 ᱰᱤᱥᱮᱢᱵᱚᱨ 2003 ᱥᱟᱞ ᱨᱮ ᱥᱟᱱᱛᱟᱞᱤ ᱯᱟᱹᱨᱥᱤ ᱦᱚᱸ ᱟᱵᱚ ᱵᱚ ᱡᱤᱛᱠᱟᱹᱨ ᱠᱮᱜᱼᱟ᱾ ᱛᱚ 22 ᱰᱤᱥᱮᱢᱵᱚᱨ ᱫᱚ ᱟᱵᱚ ᱞᱟᱹᱜᱤᱫ ᱤᱛᱤᱦᱟᱥᱤᱠ ᱫᱤᱱ ᱠᱟᱱᱟ᱾ ᱛᱚ ᱚᱱᱟ ᱤᱛᱤᱦᱟᱥᱤᱠ ᱫᱤᱱ ᱨᱮ ᱟᱨ ᱢᱤᱫ ᱫᱷᱟᱣ ᱠᱚᱢ ᱥᱮ ᱠᱚᱢ ᱥᱟᱱᱛᱟᱞ ᱟᱹᱫᱤᱵᱟᱹᱥᱤ ᱠᱚᱣᱟᱜ ᱜᱚᱣᱨᱚᱵ ᱨᱮᱭᱟᱜ ᱫᱤᱱ, ᱯᱨᱚᱫᱷᱟᱱ ᱢᱚᱱᱛᱨᱤ ᱪᱮ ᱨᱟᱥᱴᱨᱚᱯᱚᱛᱤ ᱠᱤᱱ ᱦᱮᱡ ᱞᱮᱱᱠᱷᱟᱱ ᱚᱱᱟ ᱫᱚ ᱢᱤᱫᱴᱟᱝ ᱥᱴᱟᱢᱯ ᱢᱟᱨᱟᱜᱼᱟ ᱡᱮ ᱱᱚᱣᱟ ᱫᱚ ᱤᱛᱤᱦᱟᱥᱤᱠ ᱫᱤᱱ ᱠᱟᱱᱟ᱾ ᱟᱫᱚ ᱤᱧ ᱦᱟᱸᱜ ᱤᱧ ᱠᱩᱨᱩᱢᱩᱴᱩᱭᱟ, ᱡᱟᱦᱟᱸᱭ ᱵᱟᱝ ᱡᱟᱦᱟᱸᱭ ᱤᱧ ᱟᱹᱜᱩ ᱠᱤᱱ ᱜᱮᱭᱟ᱾ ᱟᱨ ᱱᱩᱠᱤᱱᱟᱜ ᱠᱟᱛᱷᱟ ᱢᱟ ᱯᱮᱯᱟᱨ ᱠᱚᱨᱮ ᱯᱮ ᱧᱮᱞᱮᱫ ᱜᱮᱭᱟ, ᱫᱤᱱ ᱜᱮ ᱟᱹᱫᱤᱵᱟᱹᱥᱤ ᱨᱮᱭᱟᱜ ᱠᱟᱛᱷᱟ ᱨᱟᱠᱟᱵ ᱠᱟᱱᱟ᱾ ᱴᱷᱤᱠ ᱜᱮᱭᱟ, ᱢᱟ ᱟᱹᱰᱤ ᱥᱟᱨᱦᱟᱣ ᱛᱟᱵᱚᱱ᱾ ᱜᱚᱢᱠᱮ, ᱢᱩᱪᱟᱹᱫ ᱨᱮ ᱠᱟᱹᱴᱤᱡ ᱞᱤᱧ ᱠᱩᱞᱤ ᱵᱮᱱᱟ, ᱟᱭᱢᱟ ᱜᱟᱱ ᱦᱚᱲ ᱟᱵᱮᱱ ᱡᱤᱣᱮᱫ ᱵᱚᱸᱜᱟ ᱢᱮᱱᱛᱮ ᱠᱚ ᱪᱷᱟᱹᱴᱭᱟᱹᱨ ᱟᱠᱟᱫ ᱵᱮᱱᱟ, ᱛᱚ ᱟᱵᱮᱱ ᱚᱠᱟ ᱞᱮᱠᱟ ᱵᱮᱱ ᱯᱷᱤᱞᱮᱜᱼᱟ? ᱫᱮᱠᱷᱚ, ᱤᱧ ᱠᱳᱞᱠᱟᱛᱟ ᱨᱮᱭᱟᱜ ᱢᱤᱴᱤᱝ ᱨᱤᱧ ᱢᱮᱱ ᱠᱮᱜᱼᱟ, ᱥᱟᱞᱠᱷᱟᱱ ᱢᱩᱨᱢᱩ, ᱟᱯᱮ ᱜᱮᱯᱮ ᱪᱷᱟᱹᱴᱭᱟᱹᱨ ᱠᱤᱫᱤᱧᱟ ᱡᱤᱣᱤᱫ ᱵᱚᱸᱜᱟ, ᱤᱧ ᱟᱯᱮ ᱦᱚᱸᱧ ᱪᱷᱟᱹᱴᱭᱟᱹᱨᱮᱫ ᱯᱮᱭᱟ, ᱡᱤᱣᱤᱫ ᱵᱚᱸᱜᱟ ᱠᱟᱱ ᱜᱮᱭᱟ ᱯᱮ᱾ ᱡᱟᱦᱟᱸᱭ ᱟᱹᱫᱤᱵᱟᱹᱥᱤ ᱦᱟᱥᱟ ᱵᱷᱟᱥᱟ ᱡᱟᱹᱛᱤ ᱫᱷᱚᱨᱚᱢ ᱨᱮᱭᱟᱜ ᱵᱟᱧᱪᱟᱣ ᱨᱮᱭᱟᱜ ᱠᱟᱹᱢᱤ ᱠᱟᱱᱟ, ᱢᱟᱱᱮ ᱟᱹᱫᱤᱵᱟᱹᱥᱤ ᱥᱚᱢᱟᱡᱽ ᱮ ᱡᱤᱣᱤᱫ ᱨᱩᱣᱟᱹᱲᱮᱜᱼᱟ᱾ ᱢᱤᱫᱴᱟᱝ ᱰᱟᱠᱛᱚᱨ ᱦᱚᱲᱮ ᱡᱤᱣᱤᱫ ᱨᱩᱣᱟᱹᱲ ᱞᱮᱠᱷᱟᱱ ᱦᱚᱲ ᱪᱮᱫ ᱠᱚ ᱢᱮᱱᱟ? ᱱᱩᱭ ᱫᱚ ᱵᱚᱸᱜᱟ ᱠᱟᱱ ᱜᱮᱭᱟ᱾ ᱛᱚ ᱛᱮᱦᱮᱧ ᱥᱟᱞᱠᱷᱟᱱ ᱢᱩᱨᱢᱩ ᱜᱮ ᱜᱚᱴᱟ ᱵᱷᱟᱨᱚᱛ ᱟᱡ ᱵᱟᱹᱦᱩ ᱥᱟᱞᱟᱜ ᱫᱟᱬᱟ ᱫᱟᱬᱟ ᱠᱟᱛᱮ ᱥᱤᱧ ᱧᱤᱫᱟᱹ ᱱᱚᱣᱟ ᱜᱮ ᱞᱟᱹᱭᱮᱜᱼᱟ, ᱦᱟᱥᱟ ᱵᱷᱟᱥᱟ ᱡᱟᱹᱛᱤ ᱫᱷᱚᱨᱚᱢ ᱵᱚ ᱵᱟᱧᱪᱟᱣᱟ᱾ ᱤᱱᱟᱹ ᱛᱟᱭᱚᱢ ᱡᱟᱦᱟᱸ ᱵᱟᱝᱜᱟᱞ ᱨᱮᱭᱟᱜ ᱯᱩᱨᱩᱞᱤᱭᱟᱹ ᱡᱤᱞᱟᱹ ᱨᱮᱭᱟᱜ ᱥᱟᱞᱰᱤᱭᱟᱹ ᱟᱹᱛᱩ, ᱚᱸᱰᱮᱱ ᱢᱟᱹᱡᱷᱤ ᱠᱚ, ᱱᱟᱭᱠᱮ ᱠᱚ, ᱟᱹᱛᱩ ᱨᱤᱱ ᱦᱚᱲ ᱡᱟᱦᱮᱨ ᱨᱮ ᱤᱧᱟᱹᱜ ᱯᱷᱳᱴᱳ ᱠᱚ ᱞᱟᱜᱟᱣ ᱠᱮᱜᱼᱟ᱾ ᱥᱚᱢᱵᱟᱫᱤᱠ ᱠᱚ ᱩᱱᱠᱩ ᱠᱚ ᱠᱩᱞᱤ ᱠᱮᱫ ᱠᱚᱣᱟ, "কেন তোমরা ᱥᱟᱞᱠᱷᱟᱱ ᱢᱩᱨᱢᱩকে দেবী দেবতা রকমে মানছ?" ᱱᱩᱠᱩ ᱠᱚ ᱢᱮᱱ ᱠᱮᱜᱼᱟ, "ᱟᱨᱮ, ᱟᱹᱰᱤ ᱫᱤᱱ ᱠᱷᱚᱱ ᱱᱩᱠᱩ ᱟᱞᱮ ᱨᱮᱱ ᱫᱮᱵᱤ ᱫᱮᱣᱛᱟ ᱦᱟᱺᱰᱤ ᱯᱟᱹᱣᱨᱟᱹ ᱞᱮ ᱪᱚᱰᱚᱨ ᱟᱠᱚ ᱠᱟᱱᱟ, ᱞᱮ ᱵᱚᱸᱜᱟ ᱟᱠᱚ ᱠᱟᱱᱟ, ᱞᱮᱠᱤᱱ ᱟᱹᱫᱤᱵᱟᱹᱥᱤ ᱡᱩᱢᱤᱫᱚᱜ ᱯᱮ, ᱦᱟᱥᱟ ᱵᱷᱟᱥᱟ ᱡᱟᱹᱛᱤ ᱫᱷᱚᱨᱚᱢ ᱵᱟᱧᱪᱟᱣ ᱯᱮ, ᱟᱞᱚᱯᱮ ᱵᱩᱞᱩᱜᱼᱟ", ᱱᱚᱣᱟ ᱠᱚ ᱵᱟᱠᱚ ᱨᱚᱲ ᱞᱟᱜᱼᱟ᱾ ᱥᱟᱞᱠᱷᱟᱱ ᱢᱩᱨᱢᱩᱣᱟᱜ ᱯᱷᱳᱴᱳ ᱞᱮ ᱧᱮᱞ ᱞᱮᱠᱷᱟᱱ ᱜᱮ ᱦᱟᱥᱟ ᱵᱷᱟᱥᱟ ᱞᱮ ᱩᱭᱦᱟᱹᱨ ᱧᱟᱢᱟ᱾ ᱤᱱᱟᱹᱠᱷᱟᱱ ᱱᱩᱭᱟᱜ ᱯᱷᱳᱴᱳ ᱞᱟᱜᱟᱣ ᱛᱮᱜᱮ ᱠᱟᱹᱢᱤ ᱢᱟ ᱦᱩᱭᱩᱜ ᱠᱟᱱᱟ᱾ ᱤᱧ ᱦᱚᱸ ᱚᱱᱟᱜᱤᱧ ᱢᱮᱱᱮᱜᱼᱟ, ᱡᱮᱛᱮ ᱦᱚᱲ ᱤᱧᱟᱹᱜ ᱯᱷᱳᱴᱳ ᱠᱚ ᱞᱟᱜᱟᱣ ᱞᱮᱠᱷᱟᱱ ᱪᱮᱫ ᱞᱟᱹᱜᱤᱫ ᱭᱟ ᱱᱩᱭᱟᱜ ᱯᱷᱳᱴᱳ? ᱵᱟᱝᱜᱮ, ᱟᱹᱫᱤᱵᱟᱹᱥᱤ ᱡᱩᱢᱤᱫᱚᱜ ᱞᱟᱹᱜᱤᱫ, ᱦᱟᱥᱟ ᱵᱷᱟᱥᱟ ᱡᱟᱹᱛᱤ ᱫᱷᱚᱨᱚᱢ ᱵᱟᱧᱪᱟᱣ ᱞᱟᱹᱜᱤᱫ, ᱟᱨ ᱱᱚᱣᱟ ᱱᱤᱥᱟᱹ ᱠᱚᱵᱚ ᱵᱟᱹᱜᱤᱭᱟ, ᱰᱟᱸᱰᱚᱢ ᱵᱟᱨᱚᱱ ᱰᱟᱹᱱ ᱯᱟᱱᱛᱮ ᱠᱚᱵᱚ ᱵᱟᱹᱜᱤᱭᱟ᱾ ᱛᱚ ᱚᱱᱟ ᱞᱟᱹᱜᱤᱫ ᱛᱮᱜᱮ ᱦᱚᱲ ᱡᱩᱫᱤ ᱱᱚᱣᱟ ᱠᱚ ᱠᱩᱥᱤᱭᱟᱜ ᱠᱟᱱᱟ, ᱤᱧ ᱪᱮᱫ ᱞᱮᱠᱟᱨᱤᱧ ᱢᱟᱱᱟ ᱠᱚᱣᱟ? ᱤᱧᱟᱹᱜ ᱠᱟᱹᱢᱤ ᱡᱩᱫᱤ ᱟᱠᱚ ᱛᱮᱜᱮ ᱠᱚ ᱠᱟᱹᱢᱤᱭᱮᱫᱼᱟ, ᱱᱩᱭ ᱯᱷᱳᱴᱳ ᱜᱮ ᱠᱟᱹᱢᱤᱭᱮᱫᱼᱟᱭ, ᱤᱱᱟᱹᱠᱷᱟᱱ ᱢᱟ ᱠᱟᱹᱢᱤ ᱛᱷᱚᱲᱟ ᱥᱯᱤᱰᱚᱜ ᱠᱟᱱᱟ᱾ ᱛᱚ ᱚᱱᱟ ᱢᱮᱱᱛᱮ ᱥᱮᱸᱜᱮᱞ, ᱢᱟᱱᱮ ᱡᱤᱣᱤᱫ ᱵᱚᱸᱜᱟ ᱨᱮᱭᱟᱜ ᱠᱚᱱᱥᱮᱯᱴ ᱫᱚ ᱤᱧ ᱫᱚ ᱵᱟᱹᱧ ᱢᱮᱱ ᱟᱠᱟᱫ ᱠᱚᱣᱟ ᱢᱤᱛᱟᱹᱧ ᱯᱮ ᱡᱤᱣᱤᱫ ᱵᱚᱸᱜᱟ᱾ ᱚᱱᱟ ᱥᱟᱞᱰᱤᱭᱟ ᱟᱹᱛᱩ ᱨᱮᱱ ᱜᱮ ᱱᱚᱣᱟ ᱫᱚᱠᱚ ᱮᱦᱚᱵ ᱠᱮᱜᱼᱟ᱾ ᱟᱨ ᱱᱤᱛ ᱫᱚ ᱜᱚᱴᱟ ᱠᱚ ᱵᱟᱰᱟᱭ ᱠᱮᱜᱼᱟ᱾ ᱟᱫᱚ ᱟᱹᱰᱤ ᱜᱟᱱ ᱦᱚᱲ ᱫᱚ ᱞᱟᱡ ᱦᱟᱹᱥᱩᱭᱮᱫ ᱠᱚᱣᱟ, "ᱟᱨᱮ, ᱱᱩᱭ ᱡᱤᱣᱤᱫ ᱵᱚᱸᱜᱟ ᱠᱮᱫᱮᱭᱟ ᱠᱚ᱾" ᱟᱨᱮ, ᱱᱩᱭ ᱜᱮ ᱦᱚᱲᱮ ᱡᱤᱣᱤᱫ ᱠᱚ ᱠᱷᱟᱱ ᱫᱚ ᱵᱚᱸᱜᱟᱢ ᱢᱮᱛᱟᱭᱟ ᱪᱮ ᱪᱮᱫᱟᱜ ᱵᱟᱢ ᱢᱮᱛᱟᱭᱟ? ᱞᱟᱡ ᱪᱮᱫᱟᱜ ᱦᱟᱹᱥᱩᱭᱮᱫ ᱢᱮᱭᱟ? ᱟᱢ ᱦᱚᱸ ᱦᱚᱲ ᱜᱚᱲᱚ ᱟᱠᱚ ᱢᱮ, ᱟᱢ ᱦᱚᱸ ᱡᱤᱣᱤᱫ ᱵᱚᱸᱜᱟᱢ ᱵᱮᱱᱟᱜᱼᱟ᱾ ᱡᱮᱭᱥᱮ ᱱᱩᱠᱩ ᱤᱧ ᱥᱮᱫ ᱠᱷᱚᱱ ᱫᱚ ᱱᱩᱠᱩ ᱡᱤᱣᱤᱫ ᱵᱚᱸᱜᱟ ᱠᱟᱱᱟ ᱠᱚ᱾ ᱥᱮᱸᱜᱮᱞ ᱚᱵᱷᱤᱭᱟᱱ ᱨᱮᱱ ᱟᱹᱭᱩᱨᱤᱭᱟᱹ ᱟᱨ ᱠᱟᱨᱡᱽᱠᱚᱨᱛᱟ ᱠᱚᱫᱚ ᱡᱤᱣᱤᱫ ᱵᱚᱸᱜᱟ ᱠᱟᱱ ᱜᱮᱭᱟ ᱠᱚ᱾ ᱱᱩᱠᱩ ᱢᱮᱱᱟᱜ ᱠᱚᱛᱮ ᱱᱤᱛ ᱯᱟᱸᱪ ᱨᱟᱡᱽ ᱨᱮ ᱚᱱᱛᱚᱛᱚ ᱥᱟᱞᱠᱷᱟᱱ ᱢᱩᱨᱢᱩ ᱟᱹᱫᱤᱵᱟᱹᱥᱤ ᱥᱮᱸᱜᱮᱞ ᱚᱵᱷᱤᱭᱟᱱ ᱫᱚᱠᱚ ᱴᱷᱤᱠᱟᱹ ᱠᱮᱫᱮᱭᱟ᱾ ᱴᱷᱤᱠᱟᱹ ᱠᱮᱫᱮᱭᱟ ᱠᱚ, ᱥᱚᱨᱠᱟᱨ ᱦᱚᱸᱭ ᱴᱷᱤᱠᱟᱹ ᱠᱮᱜᱼᱟ᱾ ᱟᱨ ᱛᱮᱦᱮᱧ ᱱᱟᱦᱟᱜ ᱱᱩᱭ ᱟᱥᱟᱢ ᱥᱚᱨᱠᱟᱨ ᱡᱟᱦᱟᱸ ᱞᱮᱠᱟᱧ ᱨᱩᱠᱩ ᱟᱠᱟᱫᱮᱭᱟ ᱥᱮ, ᱩᱱᱠᱩ ᱱᱟᱦᱟᱜ ᱠᱚ ᱵᱤᱪᱟᱹᱨᱟ, "ये खतरनाक नेता है, ये छोड़ेगा नहीं हम लोग को, ये द्रौपदी मुर्मू को तुम लोग बदनाम करेगा, संविधान को बदनाम करेगा, दो प्रकार का पुलिस व्यवस्था चलाएगा, आदिवासी को तुम लोग अपमानित करेगा, बदनाम करेगा, बेइज्जत करेगा", ᱛᱚ ᱱᱚᱣᱟ ᱫᱚ ᱵᱟᱭ ᱦᱩᱭ ᱫᱟᱲᱮᱭᱟᱜᱼᱟ᱾ ᱴᱷᱤᱠ ᱜᱮᱭᱟ, ᱢᱟ ᱡᱚᱦᱟᱨ᱾ ᱦᱳᱭ ᱜᱚᱢᱠᱮ, ᱢᱟ ᱡᱚᱦᱟᱨ᱾ ᱡᱚᱦᱟᱨ, ᱡᱚᱦᱟᱨ᱾ ᱟᱯᱮ ᱦᱚᱸ ᱛᱟᱵᱚ ᱢᱟ, ᱟᱯᱮ ᱦᱚᱸ ᱡᱤᱣᱤᱫ ᱵᱚᱸᱜᱟ ᱠᱟᱱᱟ ᱯᱮ, ᱤᱧ ᱜᱮ ᱟᱞᱚᱯᱮ ᱠᱩᱞᱤᱧ᱾ ᱢᱟ᱾ ᱥᱟᱹᱨᱤ ᱜᱮ, ᱟᱯᱮ ᱴᱷᱤᱠ ᱡᱤᱱᱤᱥ ᱯᱮ ᱯᱨᱚᱪᱟᱨᱮᱜᱼᱟ, ᱢᱟᱱᱮ ᱦᱚᱲ ᱡᱤᱣᱤᱫ ᱞᱟᱹᱜᱤᱫ ᱯᱮ ᱯᱨᱚᱪᱟᱨᱮᱜᱼᱟ᱾ ᱱᱚᱣᱟ ᱨᱮ ᱟᱯᱮᱭᱟᱜ ᱴᱟᱭᱤᱢ ᱞᱟᱜᱟᱜ ᱠᱟᱱᱟ, ᱟᱹᱰᱤ ᱞᱮᱠᱟᱱᱟᱜ ᱯᱚᱨᱤᱥᱨᱚᱢ, ᱠᱷᱚᱨᱪᱟ ᱢᱮᱱᱟᱜᱼᱟ, ᱟᱹᱰᱤ ᱞᱮᱠᱟᱱᱟᱜ ᱵᱤᱨᱳᱫᱷ ᱦᱚᱸ ᱢᱮᱱᱟᱜᱼᱟ᱾ ᱟᱯᱮ ᱵᱮᱥ ᱵᱮᱥ ᱛᱷᱚᱲᱟ᱾